ᱥᱮᱨᱣᱟ ᱟᱨ ᱟᱹᱨᱤᱪᱟᱹᱞᱤ ᱛᱤᱱᱟᱹᱜ ᱞᱟᱹᱠᱛᱤᱭᱟ ᱟᱹᱫᱤᱵᱟᱹᱥᱤ ᱠᱚ ᱞᱟᱹᱜᱤᱫ? ᱥᱮᱨᱣᱟ ᱟᱹᱨᱤᱪᱟᱹᱞᱤ ᱵᱮᱜᱚᱨ ᱛᱮ ᱡᱩᱫᱤ ᱚᱱᱠᱟᱱᱟᱜ ᱜᱮ ᱦᱚᱨᱚᱜ ᱵᱟᱸᱫᱮ ᱛᱟᱦᱮᱱᱟ ᱟᱨ ᱚᱱᱟ ᱯᱟᱹᱨᱥᱤ ᱜᱮ ᱛᱟᱦᱮᱱᱟ ᱟᱨ ᱚᱱᱠᱟ ᱜᱮᱠᱚ ᱨᱚᱲᱮᱜᱼᱟ, ᱮᱱᱠᱷᱟᱱ ᱪᱮᱫ ᱟᱹᱫᱤᱵᱟᱹᱥᱤ ᱠᱚᱣᱟᱜ ᱩᱯᱨᱩᱢ ᱡᱤᱣᱤᱫ ᱛᱟᱦᱮᱱᱟ? ᱱᱚᱣᱟ ᱠᱚ ᱵᱟᱵᱚᱫ ᱛᱮᱜᱮ ᱛᱮᱦᱮᱧᱟᱜ ᱫᱚᱨᱵᱟᱨ ᱦᱩᱭᱩᱜᱼᱟ᱾ ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱯᱟᱨᱟᱵᱽ ᱯᱩᱱᱟᱹᱭ ᱦᱚᱸ ᱵᱷᱮᱜᱟᱨ ᱜᱮᱭᱟ ᱟᱹᱫᱤᱵᱟᱹᱥᱤ ᱠᱚᱣᱟᱜ, ᱮᱱᱮᱡ ᱥᱮᱨᱮᱧ ᱦᱚᱸ ᱵᱷᱮᱜᱟᱨ ᱜᱮᱭᱟ, ᱵᱤᱦᱟ ᱵᱟᱯᱞᱟ ᱨᱮᱱᱟᱜ ᱨᱟᱭᱨᱤᱛ ᱦᱚᱸ ᱵᱷᱮᱜᱟᱨ ᱜᱮᱭᱟ, ᱜᱩᱡᱩᱜ ᱵᱩᱨᱩᱜ ᱨᱮᱱᱟᱜ ᱨᱟᱭᱨᱤᱛ ᱦᱚᱸ ᱵᱷᱮᱜᱟᱨ ᱜᱮᱭᱟ᱾ ᱥᱟᱱᱟᱢᱟᱜ ᱵᱷᱮᱜᱟᱨ ᱢᱮᱱᱟᱜᱼᱟ, ᱟᱯᱱᱟᱨᱟᱜ ᱢᱮᱱᱟᱜᱼᱟ, ᱟᱯᱱᱟᱛᱟᱜ ᱡᱟᱦᱟᱸ ᱞᱮᱠᱟ ᱟᱹᱨᱤᱪᱟᱹᱞᱤ ᱢᱮᱱᱟᱜᱼᱟ, ᱚᱱᱟ ᱦᱤᱥᱟᱹᱵ ᱛᱮ ᱱᱤᱛᱚᱜ ᱫᱷᱟᱹᱵᱤᱡ ᱛᱮ ᱵᱷᱮᱜᱟᱨ ᱩᱯᱨᱩᱢ ᱵᱮᱱᱟᱣ ᱠᱟᱛᱮᱱ ᱠᱚ ᱫᱚᱦᱚ ᱟᱠᱟᱫ ᱟᱹᱫᱤᱵᱟᱹᱥᱤ ᱠᱚ᱾ ᱱᱚᱣᱟ ᱵᱷᱤᱛᱤᱨ ᱨᱮ ᱡᱩᱫᱤ ᱥᱟᱱᱛᱟᱲ ᱢᱮᱱᱛᱮ ᱞᱟᱹᱭ ᱦᱩᱭᱩᱜᱼᱟ, ᱥᱟᱱᱛᱟᱲ ᱜᱟᱛᱟᱠ ᱨᱮᱱ ᱦᱚᱲ ᱠᱚ ᱱᱤᱛᱚᱜ ᱫᱷᱟᱹᱵᱤᱡ ᱛᱮ ᱡᱷᱚᱛᱚ ᱠᱷᱚᱱ ᱠᱮᱴᱮᱡ ᱢᱮᱴᱮᱡ ᱥᱟᱺᱦᱤᱡ ᱛᱮ ᱟᱹᱨᱤᱪᱟᱹᱞᱤ ᱥᱟᱵ ᱠᱟᱛᱮᱱ ᱠᱚ ᱫᱚᱦᱚ ᱟᱠᱟᱫᱼᱟ᱾ ᱟᱨ ᱱᱚᱣᱟ ᱨᱮ ᱡᱩᱫᱤ ᱱᱤᱛᱚᱜ ᱡᱷᱚᱛᱚ ᱠᱷᱚᱱ ᱡᱟᱹᱥᱛᱤ ᱧᱮᱞ ᱦᱩᱭᱩᱜᱼᱟ, ᱟᱫᱷᱟᱱ ᱟᱹᱫᱤᱵᱟᱹᱥᱤ ᱜᱟᱛᱟᱠ ᱨᱮᱱ ᱦᱚᱲ ᱠᱚ ᱢᱤᱫᱴᱟᱝ ᱡᱟᱹᱥᱛᱤ ᱦᱚᱲ ᱡᱟᱦᱟᱸ ᱫᱷᱚᱨᱚᱢ ᱠᱚ ᱢᱟᱱᱟᱣᱮᱫᱼᱟ, ᱚᱱᱟ ᱫᱷᱚᱨᱚᱢ ᱥᱮᱱ ᱠᱟᱹᱡ ᱛᱟᱞᱟᱝ ᱠᱚ ᱞᱤᱰᱩᱨ ᱧᱚᱜᱚᱜ ᱠᱟᱱᱟ᱾ ᱛᱚ ᱚᱱᱟ ᱚᱠᱛᱚ ᱨᱮ ᱪᱮᱫ ᱪᱤᱠᱟᱹ ᱞᱟᱹᱠᱛᱤ ᱠᱟᱱᱟ? ᱪᱮᱫ ᱞᱮᱠᱟᱨᱮ ᱱᱚᱝᱠᱟᱱᱟᱜ ᱥᱮᱨᱣᱟ ᱢᱮᱱᱟᱜᱼᱟ, ᱟᱹᱨᱤᱪᱟᱹᱞᱤ ᱢᱮᱱᱟᱜᱼᱟ, ᱮᱱᱮᱡ ᱥᱮᱨᱮᱧ ᱢᱮᱱᱟᱜᱼᱟ, ᱯᱟᱨᱟᱵᱽ ᱯᱩᱱᱟᱹᱭ ᱢᱮᱱᱟᱜᱼᱟ, ᱥᱟᱱᱟᱢ ᱞᱮᱠᱟᱱᱟᱜ ᱠᱚᱜᱮ ᱱᱤᱛᱚᱜ ᱫᱷᱟᱹᱵᱤᱡ ᱛᱮ ᱡᱤᱣᱤᱫ ᱫᱚᱦᱚ ᱨᱮ ᱥᱟᱱᱛᱟᱲ ᱟᱹᱰᱤ ᱞᱟᱦᱟ ᱨᱮ ᱢᱮᱱᱟᱭᱟ᱾ ᱢᱮᱱᱠᱷᱟᱱ ᱢᱤᱢᱤᱫ ᱫᱷᱟᱣ ᱱᱚᱝᱠᱟ ᱦᱚᱸ ᱟᱹᱭᱠᱟᱹᱜ ᱠᱟᱱᱟ, ᱱᱤᱛᱚᱜ ᱵᱟᱹᱭ ᱵᱟᱹᱭ ᱛᱮ ᱛᱤᱱᱟᱹᱜ ᱥᱤᱠᱷᱱᱟᱹᱛᱚᱜ ᱠᱟᱱᱟᱭ, ᱛᱤᱱᱟᱹᱜ ᱮ ᱚᱞ ᱯᱟᱲᱦᱟᱜ ᱠᱟᱱᱟ, ᱚᱱᱠᱟ ᱛᱮᱜᱮ ᱢᱤᱢᱤᱫ ᱫᱷᱟᱣ ᱚᱠᱛᱚ ᱨᱮ ᱧᱮᱞᱚᱜ ᱠᱟᱱᱟ, ᱚᱱᱟ ᱠᱚᱫᱚ ᱟᱹᱛᱩ ᱫᱤᱥᱚᱢ ᱨᱮᱱᱟᱜ ᱥᱟᱱᱟᱢ ᱞᱮᱠᱟᱱᱟᱜ ᱯᱟᱨᱟᱵᱽ ᱯᱩᱱᱟᱹᱭ ᱠᱚᱦᱚᱸᱭ ᱦᱤᱲᱤᱧ ᱤᱫᱤᱭᱮᱫᱼᱟ, ᱟᱨ ᱵᱟᱝ ᱯᱟᱞᱮᱱ ᱢᱚᱱᱮ ᱨᱮ ᱟᱡ ᱞᱟᱡᱟᱣ ᱮ ᱵᱩᱡᱷᱟᱹᱣᱮᱫᱼᱟ, ᱟᱨ ᱯᱟᱞᱮᱱ ᱵᱟᱦᱨᱮ ᱫᱤᱥᱚᱢ ᱪᱟᱞᱟᱣ ᱞᱮᱱᱠᱷᱟᱱ ᱵᱟᱦᱨᱮ ᱫᱤᱥᱚᱢ ᱦᱚᱲ ᱥᱟᱞᱟᱜ ᱟᱡᱟᱜ ᱟᱹᱨᱤᱪᱟᱹᱞᱤ ᱥᱚᱫᱚᱨ ᱞᱟᱹᱜᱤᱫ ᱚᱯᱢᱟᱱᱮ ᱵᱩᱡᱷᱟᱹᱣᱮᱫᱼᱟ᱾ ᱢᱮᱱᱠᱷᱟᱱ ᱪᱮᱫᱟᱜ ᱱᱚᱝᱠᱟ ᱦᱩᱭᱩᱜ ᱠᱟᱱᱟ? ᱚᱞ ᱯᱟᱲᱦᱟᱣ ᱵᱟᱝ ᱚᱞ ᱯᱟᱲᱦᱟᱣ ᱤᱫᱤ ᱠᱟᱛᱮᱱ ᱪᱮᱫᱟᱜ ᱱᱤᱛᱚᱜ ᱫᱚ ᱛᱩᱞᱟᱹᱡᱚᱠᱷᱟ ᱞᱟᱹᱠᱛᱤᱜ ᱠᱟᱱᱟ? ᱚᱞ ᱯᱟᱲᱦᱟᱣ ᱦᱚᱲ ᱱᱚᱝᱠᱟᱱ ᱠᱚ ᱢᱮᱱᱟᱜ ᱠᱚᱣᱟ, ᱡᱟᱦᱟᱸᱭ ᱠᱚ ᱟᱹᱰᱤᱜᱟᱱ ᱥᱟᱶᱛᱟ ᱫᱚᱨᱚᱫᱤᱭᱟᱹ ᱠᱟᱱᱟ ᱠᱚ, ᱡᱟᱦᱟᱸ ᱦᱤᱥᱟᱹᱵ ᱛᱮ ᱢᱟᱨᱟᱝ ᱢᱟᱨᱟᱝ ᱥᱮᱨᱮᱧ ᱥᱤᱠᱟᱹᱨᱤᱭᱟᱹ ᱠᱚ ᱦᱩᱭ ᱫᱟᱲᱮᱭᱟᱜᱼᱟ, ᱢᱟᱹᱫᱟᱹᱲᱤᱭᱟᱹ ᱠᱚ ᱦᱩᱭ ᱫᱟᱲᱮᱭᱟᱜᱼᱟ, ᱟᱹᱰᱤ ᱞᱮᱠᱟᱱᱟᱜ ᱮᱱᱮᱢ ᱢᱮᱱᱟᱜ ᱛᱟᱠᱚᱣᱟ᱾ ᱮᱱᱛᱮ ᱨᱮᱦᱚᱸ ᱚᱱᱟ ᱮᱱᱮᱢ ᱱᱤᱛᱚᱜ ᱫᱷᱟᱹᱵᱤᱡ ᱛᱮ ᱱᱟᱣᱟ ᱯᱤᱲᱦᱤ ᱨᱤᱱ ᱡᱟᱦᱟᱸ ᱛᱤᱱᱟᱹᱜ ᱜᱮ ᱡᱩᱣᱟᱹᱱ ᱢᱮᱱᱟᱜ ᱠᱚᱣᱟ, ᱩᱱᱠᱩ ᱴᱷᱮᱱ ᱵᱟᱝ ᱥᱮᱴᱮᱨ ᱫᱟᱲᱮᱭᱟᱜ ᱠᱟᱱᱟ᱾ ᱦᱚᱨ ᱠᱚ ᱟᱫᱚᱜ ᱠᱟᱱᱟ᱾ ᱚᱱᱟ ᱦᱤᱥᱟᱹᱵ ᱛᱮ ᱛᱤᱱᱟᱹᱜ ᱢᱚᱦᱚᱛ ᱢᱮᱱᱟᱜᱼᱟ ᱟᱹᱨᱤᱪᱟᱹᱞᱤ ᱨᱮᱱᱟᱜ, ᱥᱮᱨᱣᱟ ᱨᱮᱱᱟᱜ, ᱥᱟᱱᱟᱢ ᱞᱮᱠᱟᱱᱟᱜ ᱠᱟᱹᱢᱤ ᱦᱚᱨᱟ ᱨᱮᱱᱟᱜ ᱥᱟᱱᱛᱟᱲ ᱠᱚᱣᱟᱜ, ᱚᱱᱟ ᱠᱚ ᱵᱟᱵᱚᱫ ᱛᱮ ᱪᱟᱨᱪᱟ ᱦᱩᱭᱩᱜᱼᱟ᱾ ᱟᱨ ᱥᱟᱱᱟᱢ ᱠᱚᱜᱮ ᱫᱟᱸᱥᱟᱭ ᱨᱮᱱᱟᱜ ᱱᱤᱛᱚᱜ ᱡᱟᱦᱟᱸ ᱵᱮᱣᱨᱟ ᱢᱮᱱᱟᱜᱼᱟ, ᱤᱧ ᱯᱟᱥᱴᱟ ᱥᱮᱱ ᱠᱷᱚᱱ ᱢᱮᱱᱟᱜ ᱜᱮᱭᱟ ᱥᱟᱹᱜᱩᱱ ᱵᱮᱣᱨᱟ ᱥᱟᱱᱟᱢ ᱠᱚᱜᱮ᱾ ᱢᱮᱱᱠᱷᱟᱱ ᱡᱟᱦᱟᱸ ᱦᱤᱥᱟᱹᱵ ᱛᱮ ᱫᱟᱸᱥᱟᱭ ᱠᱚ ᱢᱮᱱᱟ, ᱱᱚᱣᱟ ᱫᱚ ᱥᱩᱠ ᱨᱮᱱᱟᱜ ᱥᱮ ᱫᱩᱠ ᱨᱮᱱᱟᱜ, ᱢᱮᱱᱠᱷᱟᱱ ᱛᱩᱞᱟᱹᱡᱚᱠᱷᱟ ᱦᱤᱥᱟᱹᱵ ᱛᱮ ᱡᱟᱦᱟᱸ ᱛᱤᱱᱟᱹᱜ ᱤᱧᱤᱧ ᱵᱟᱲᱟᱭᱟ, ᱚᱱᱟ ᱦᱤᱥᱟᱹᱵ ᱛᱮ ᱱᱚᱣᱟ ᱫᱚ ᱫᱩᱠ ᱨᱮᱱᱟᱜ ᱠᱟᱱ ᱜᱮᱭᱟ᱾ ᱮᱱᱛᱮ ᱨᱮᱦᱚᱸ ᱢᱤᱫ ᱞᱮᱠᱟᱛᱮ ᱢᱤᱫᱴᱟᱝ ᱱᱚᱣᱟ ᱡᱟᱦᱟᱸ ᱦᱤᱥᱟᱹᱵ ᱛᱮ ᱱᱤᱛᱚᱜ ᱢᱟᱱᱟᱣ ᱠᱟᱛᱮᱱ ᱵᱚᱱ ᱟᱹᱜᱩ ᱟᱠᱟᱫ, ᱱᱚᱣᱟ ᱢᱤᱫᱴᱟᱝ ᱯᱟᱹᱨᱛᱩᱲ ᱢᱮᱱᱟᱜᱼᱟ, ᱱᱚᱣᱟ ᱡᱤᱣᱤᱫ ᱛᱟᱦᱮᱱ ᱞᱟᱹᱠᱛᱤ ᱠᱟᱱᱟ᱾ ᱱᱚᱣᱟ ᱠᱚ ᱵᱟᱵᱚᱫ ᱛᱮ ᱥᱟᱱᱟᱢ ᱞᱮᱠᱟᱱᱟᱜ ᱜᱟᱯᱟᱞᱢᱟᱨᱟᱣ ᱦᱩᱭᱩᱜᱼᱟ ᱛᱮᱦᱮᱧᱟᱜ ᱱᱚᱣᱟ ᱫᱚᱨᱵᱟᱨ ᱨᱮ᱾ ᱤᱧ ᱥᱟᱞᱟᱜ ᱛᱮ ᱡᱚᱯᱲᱟᱣ ᱠᱟᱱᱟᱭ ᱯᱷᱚᱠᱤᱨ ᱥᱚᱨᱮᱱ ᱜᱚᱢᱠᱮ, ᱡᱟᱦᱟᱸᱭ ᱫᱚ ᱵᱷᱟᱨᱚᱛ ᱫᱤᱥᱚᱢ ᱥᱟᱱᱛᱟᱲ ᱢᱚᱦᱚᱞ ᱨᱤᱱᱤᱡ ᱯᱟᱨᱥᱮᱛ ᱠᱟᱱᱟᱭ᱾ ᱡᱚᱦᱟᱨ ᱜᱮ ᱯᱷᱚᱠᱤᱨ ᱥᱚᱨᱮᱱ ᱜᱚᱢᱠᱮ᱾ ᱟᱹᱰᱤ ᱱᱟᱯᱟᱭ᱾ ᱛᱚ, ᱠᱟᱛᱷᱟ ᱦᱩᱭᱩᱜ ᱠᱟᱱᱟ, ᱱᱤᱛᱚᱝᱟᱜ ᱚᱠᱛᱚ ᱨᱮ ᱜᱚᱢᱠᱮ, ᱢᱮᱱᱮᱧ ᱥᱟᱹᱜᱩᱱ ᱡᱚᱦᱟᱨ᱾ ᱟᱨ ᱱᱚᱣᱟ ᱥᱟᱶᱛᱮ ᱤᱧᱟᱹᱜ ᱚᱱᱮ ᱚᱱᱟ ᱡᱟᱦᱟᱸ ᱠᱟᱛᱷᱟ ᱠᱚᱜᱮᱧ ᱜᱟᱞᱚᱪᱮᱫ ᱛᱟᱦᱮᱱ, ᱚᱱᱟ ᱨᱮᱱᱟᱜ ᱜᱮ ᱠᱩᱠᱞᱤ ᱟᱢ ᱴᱷᱮᱱ ᱢᱮᱱᱟᱜᱼᱟ᱾ ᱡᱟᱦᱟᱸ ᱞᱮᱠᱟ ᱦᱤᱥᱟᱹᱵ ᱛᱮ ᱞᱟᱹᱭᱮᱫ ᱛᱟᱦᱮᱱᱤᱧ, ᱯᱟᱹᱨᱥᱤ ᱛᱟᱦᱮᱱᱟ ᱟᱨ ᱚᱱᱟ ᱦᱤᱥᱟᱹᱵ ᱛᱮ ᱡᱟᱦᱟᱸ ᱦᱚᱨᱚᱜ ᱵᱟᱸᱫᱮ ᱦᱚᱸ ᱢᱮᱱᱟᱜᱼᱟ, ᱚᱱᱟ ᱜᱮ ᱛᱟᱦᱮᱱᱟ᱾ ᱢᱮᱱᱠᱷᱟᱱ ᱡᱩᱫᱤ ᱥᱮᱨᱣᱟ ᱟᱹᱨᱤᱪᱟᱹᱞᱤ ᱦᱤᱲᱤᱧᱚᱜᱼᱟ, ᱪᱮᱫ ᱡᱤᱣᱤᱫ ᱛᱟᱦᱮᱱᱟ? ᱟᱹᱫᱤᱵᱟᱹᱥᱤ ᱦᱩᱭᱮᱱ ᱟᱨ ᱵᱟᱝ ᱥᱟᱱᱛᱟᱲ ᱠᱚᱣᱟᱜ ᱡᱟᱦᱟᱸ ᱞᱮᱠᱟᱛᱮ ᱩᱯᱨᱩᱢ ᱢᱮᱱᱟᱜᱼᱟ, ᱚᱱᱟ ᱡᱤᱣᱤᱫ ᱛᱟᱦᱮᱸ ᱫᱟᱲᱮᱭᱟᱜᱼᱟ? ᱡᱚᱛᱚ ᱠᱷᱚᱱ ᱢᱟᱲᱟᱝ ᱨᱮ ᱥᱟᱱᱛᱟᱲᱤ ᱴᱤᱵᱷᱤ ᱨᱤᱱᱤᱡ ᱥᱟᱱᱟᱢ ᱠᱚᱜᱮ ᱡᱚᱦᱟᱨ᱾ ᱟᱫᱚ ᱡᱚᱠᱷᱚᱱ ᱜᱮ ᱟᱵᱚ ᱥᱟᱶᱛᱟ ᱥᱚᱢᱟᱡᱽ ᱨᱮᱱᱟᱜ ᱵᱚᱱ ᱜᱟᱞᱢᱟᱨᱟᱣᱟ, ᱤᱱᱟᱹᱠᱷᱟᱱ ᱥᱚᱢᱟᱡᱽ ᱨᱮᱱᱟᱜ ᱮᱠᱟᱞ ᱜᱚᱢᱠᱮ, ᱟᱸᱡᱚᱢᱚᱜ ᱠᱟᱱᱟ᱾ ᱟᱸᱡᱚᱢᱚᱜ ᱠᱟᱱᱟ ᱛᱚ? ᱮᱠᱟᱞ ᱜᱚᱢᱠᱮ, ᱟᱸᱡᱚᱢᱚᱜ ᱠᱟᱱᱟ᱾ ᱵᱟᱭ ᱟᱸᱡᱚᱢᱚᱜ ᱠᱟᱱᱟ? ᱜᱚᱢᱠᱮ, ᱟᱸᱡᱚᱢᱚᱜ ᱠᱟᱱᱟ, ᱜᱚᱢᱠᱮ, ᱟᱸᱡᱚᱢᱚᱜ ᱠᱟᱱᱟ᱾ ᱟᱢᱟᱜ ᱠᱟᱛᱷᱟ ᱞᱟᱹᱭ ᱫᱟᱲᱮᱭᱟᱜ ᱟᱢ, ᱮᱠᱟᱞ ᱜᱮ ᱟᱸᱡᱚᱢᱚᱜ ᱠᱟᱱᱟ᱾ ᱱᱚᱣᱟ ᱨᱮ ᱪᱮᱫ ᱞᱮᱠᱟᱱᱟᱜ ᱮᱴᱠᱮᱴᱚᱬᱮ ᱵᱟᱹᱱᱩᱜᱼᱟ᱾ ᱟᱢᱟᱜ ᱠᱟᱛᱷᱟ ᱡᱟᱦᱟᱸᱢ ᱞᱟᱹᱭᱮᱜᱼᱟ, ᱚᱱᱟ ᱥᱚᱡᱷᱮ ᱥᱚᱡᱷᱮ ᱟᱨ ᱥᱟᱯᱷᱟ ᱥᱟᱯᱷᱟ, ᱯᱩᱥᱴᱟᱹ ᱥᱟᱺᱦᱤᱡ ᱜᱮ ᱟᱸᱡᱚᱢᱚᱜ ᱠᱟᱱᱟ᱾ ᱟᱪᱪᱷᱟ, ᱮᱱᱠᱷᱟᱱ ᱟᱵᱚᱣᱟᱜ ᱥᱟᱶᱛᱟ ᱥᱚᱢᱟᱡᱽ ᱨᱮᱱᱟᱜ ᱥᱮᱨᱣᱟ, ᱡᱟᱦᱟᱸ ᱫᱚ ᱦᱟᱯᱲᱟᱢ ᱠᱚᱠᱚ ᱛᱚᱞ ᱦᱚᱴᱚ ᱟᱠᱟᱫ ᱫᱚ, ᱟᱫᱚ ᱚᱱᱟ ᱦᱤᱥᱟᱹᱵ ᱛᱮ ᱡᱩᱫᱤ ᱥᱚᱢᱟᱡᱽ ᱨᱮᱱᱟᱜ ᱟᱹᱨᱤᱪᱟᱹᱞᱤ, ᱞᱟᱭᱼᱞᱟᱠᱪᱟᱨ ᱨᱮᱱᱟᱜ ᱵᱮᱵᱚᱥᱛᱷᱟ ᱥᱚᱢᱟᱡᱽ ᱞᱮᱠᱟᱛᱮ ᱡᱩᱫᱤ ᱴᱷᱤᱠ ᱴᱷᱤᱠ ᱵᱚᱱ ᱛᱟᱲᱟᱢᱟ, ᱟᱨ ᱡᱩᱫᱤ ᱵᱚᱱ ᱵᱩᱡᱷᱟᱹᱣ ᱧᱟᱢᱟ, ᱮᱱᱠᱷᱟᱱ ᱫᱚ ᱵᱩᱡᱷᱟᱹᱜᱼᱟ ᱡᱮ ᱵᱟᱝ, ᱟᱵᱚᱣᱟᱜ ᱥᱟᱶᱛᱟ ᱥᱚᱢᱟᱡᱽ ᱫᱚ ᱵᱟᱝᱜᱮ ᱦᱟᱞᱮ ᱰᱟᱞᱮᱜᱼᱟ᱾ ᱢᱮᱱᱠᱷᱟᱱ ᱚᱱᱟ ᱨᱮᱭᱟᱜ ᱵᱮᱥ ᱴᱷᱤᱠ ᱵᱟᱝ ᱵᱟᱲᱟᱭ ᱠᱟᱛᱮ ᱜᱮ ᱟᱵᱚᱣᱟᱜ ᱥᱚᱢᱟᱡᱽ ᱨᱮᱱᱟᱜ ᱡᱟᱦᱟᱸ ᱫᱩᱨᱫᱚᱥᱟ ᱱᱤᱛᱚᱝ ᱫᱚ ᱧᱮᱞᱚᱜ ᱠᱟᱱᱟ ᱦᱟᱞᱮ ᱰᱟᱞᱮ, ᱚᱱᱟ ᱫᱚ ᱟᱹᱰᱤ ᱜᱮ ᱫᱩᱠ ᱨᱮᱱᱟᱜ ᱵᱤᱥᱚᱭ ᱠᱟᱱ ᱜᱮᱭᱟ᱾ ᱡᱚᱛᱚ ᱠᱷᱚᱱ ᱡᱚᱠᱷᱚᱱ ᱥᱟᱶᱛᱟ ᱨᱮᱱᱟᱜ ᱟᱹᱨᱤᱪᱟᱹᱞᱤ ᱤᱫᱤ ᱵᱚᱱ ᱤᱫᱤᱭᱟ, ᱥᱮᱨᱣᱟ ᱵᱚᱱ ᱯᱟᱸᱡᱟᱭᱟ, ᱮᱱᱠᱷᱟᱱ ᱫᱚ ᱢᱟᱲᱟᱝ ᱫᱚ ᱟᱹᱛᱩ ᱚᱲᱟᱜ ᱯᱟᱸᱡᱟ ᱦᱩᱭᱩᱜᱼᱟ᱾ ᱟᱹᱛᱩ ᱨᱮᱱᱟᱜ ᱥᱤᱥᱴᱮᱢ ᱵᱚᱱ ᱧᱮᱞᱟ᱾ ᱟᱹᱛᱩ ᱨᱮᱱᱟᱜ ᱥᱤᱥᱴᱮᱢ ᱞᱮᱠᱟᱛᱮ ᱟᱹᱛᱩ ᱨᱮ ᱢᱟᱹᱡᱷᱤ ᱢᱚᱬᱮ ᱠᱚ ᱢᱮᱱᱟᱜ ᱠᱚᱣᱟ᱾ ᱢᱟᱹᱡᱷᱤ ᱢᱚᱬᱮ ᱠᱚ ᱥᱟᱶ ᱥᱟᱶᱛᱮ ᱯᱟᱨᱜᱟᱱᱟ ᱠᱚ ᱢᱮᱱᱟᱜ ᱠᱚ ᱛᱟᱵᱚᱱᱟ᱾ ᱟᱪᱪᱷᱟ, ᱱᱚᱜᱼᱚᱭ ᱡᱮ ᱢᱟᱹᱡᱷᱤ ᱯᱟᱨᱜᱟᱱᱟ ᱨᱮᱱᱟᱜ ᱢᱤᱫᱴᱟᱝ ᱵᱮᱵᱚᱥᱛᱷᱟ ᱪᱟᱞᱟᱜ ᱠᱟᱱᱟ, ᱟᱫᱚ ᱚᱠᱟ ᱵᱮᱵᱚᱥᱛᱷᱟ ᱚᱠᱟ ᱞᱮᱠᱟ ᱵᱚᱱ ᱞᱟᱲᱟᱣᱮᱜᱼᱟ, ᱱᱚᱣᱟ ᱫᱚ ᱢᱤᱫ ᱥᱟᱶᱛᱮ ᱢᱟᱹᱡᱷᱤ ᱯᱟᱨᱜᱟᱱᱟ ᱢᱮᱱᱠᱷᱟᱱ ᱫᱚ ᱢᱤᱫᱴᱟᱝ ᱢᱚᱦᱚᱞ ᱞᱮᱠᱟᱛᱮ ᱵᱚᱱ ᱠᱟᱨᱵᱟᱨ ᱠᱟᱱᱟ ᱱᱤᱛᱚᱝ ᱫᱚ, ᱵᱟᱠᱷᱟᱱ ᱵᱟᱱᱟᱨ ᱨᱮᱱᱟᱜ ᱵᱮᱵᱚᱥᱛᱷᱟ ᱡᱟᱦᱟᱸ ᱠᱟᱱᱟ, ᱚᱱᱟ ᱫᱚ ᱵᱷᱮᱜᱟᱨ ᱵᱷᱮᱜᱟᱨ ᱜᱮᱭᱟ᱾ ᱢᱟᱹᱡᱷᱤ ᱠᱚᱣᱟᱜ ᱫᱚ ᱦᱩᱭᱩᱜ ᱠᱟᱱᱟ ᱥᱚᱥᱟᱥᱚᱱ ᱵᱮᱵᱚᱥᱛᱷᱟ ᱤᱫᱤ ᱠᱟᱛᱮ ᱵᱚᱱ ᱠᱟᱹᱢᱤ ᱠᱟᱱᱟ᱾ ᱧᱮᱞᱚᱜ ᱠᱟᱱᱟ, ᱡᱟᱦᱟᱸ ᱞᱮᱠᱟ ᱦᱤᱥᱟᱹᱵ ᱛᱮ ᱚᱞ ᱯᱟᱲᱦᱟᱣ ᱦᱩᱭᱩᱜ ᱠᱟᱱᱟ, ᱚᱱᱟ ᱦᱚᱛᱮᱡ ᱛᱮ ᱱᱤᱛᱚᱜ ᱢᱤᱫ ᱞᱮᱠᱟᱛᱮ ᱠᱩᱨᱩᱢᱩᱴᱩ ᱦᱩᱭᱩᱜ ᱠᱟᱱᱟ, ᱦᱚᱲ ᱠᱚ ᱥᱤᱠᱷᱱᱟᱹᱛᱚᱜ ᱞᱟᱹᱠᱛᱤ ᱠᱟᱱᱟ᱾ ᱱᱚᱣᱟ ᱠᱟᱹᱢᱤ ᱦᱚᱨᱟ ᱦᱚᱸ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱫ ᱜᱮᱭᱟ᱾ ᱟᱨ ᱱᱚᱣᱟ ᱤᱫᱤ ᱠᱟᱛᱮ ᱱᱟᱦᱟᱜ ᱡᱟᱦᱟᱸ ᱞᱮᱠᱟ ᱱᱤᱛᱚᱜ ᱢᱤᱫ ᱧᱮᱞ ᱦᱩᱭᱩᱜᱼᱟ, ᱪᱮᱫ ᱞᱮᱠᱟᱛᱮ ᱱᱚᱣᱟ ᱟᱹᱨᱤᱪᱟᱹᱞᱤ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱠᱚᱦᱚᱸ ᱞᱟᱦᱟ ᱥᱮᱱ ᱤᱫᱤ ᱦᱩᱭᱩᱜᱼᱟ᱾ ᱢᱮᱱᱠᱷᱟᱱ ᱢᱤᱢᱤᱫ ᱫᱷᱟᱣ ᱱᱚᱝᱠᱟ ᱦᱚᱸ ᱵᱩᱡᱷᱟᱹᱜ ᱠᱟᱱᱟ, ᱛᱤᱧ ᱡᱚᱠᱷᱚᱱ ᱚᱞ ᱯᱟᱲᱦᱟᱣ ᱦᱩᱭᱩᱜ ᱠᱟᱱᱟ ᱟᱨ ᱵᱟᱝ ᱜᱤᱫᱽᱨᱟᱹ ᱠᱚ ᱢᱤᱢᱤᱫ ᱫᱷᱟᱣ ᱥᱠᱩᱞ ᱠᱚᱞᱮᱡᱽ ᱥᱮᱱᱚᱜ ᱠᱚ ᱮᱛᱚᱦᱚᱵᱮᱫ ᱠᱷᱟᱱ, ᱱᱟᱣᱟ ᱯᱤᱲᱦᱤ ᱡᱟᱦᱟᱸ ᱢᱮᱱᱟᱜᱼᱟ, ᱩᱱᱫᱤᱱᱟᱜ ᱯᱤᱲᱦᱤ ᱡᱟᱦᱟᱸ ᱞᱮᱠᱟ ᱦᱤᱥᱟᱹᱵ ᱛᱮ ᱢᱤᱢᱤᱫᱴᱤᱡ ᱛᱟᱭᱚᱢ ᱢᱤᱢᱤᱫᱴᱤᱡ ᱪᱮᱫ ᱠᱟᱛᱮ ᱦᱮᱡ ᱞᱮᱱ ᱛᱟᱦᱮᱸᱫ, ᱡᱟᱦᱟᱸ ᱞᱮᱠᱟ ᱜᱮ ᱮᱱᱮᱡ ᱥᱮᱨᱮᱧ ᱦᱩᱭᱮᱱ, ᱵᱤᱦᱟ ᱵᱟᱯᱞᱟ ᱨᱮᱱᱟᱜ ᱠᱟᱹᱢᱤ ᱦᱚᱨᱟ ᱦᱩᱭᱮᱱ, ᱯᱟᱨᱟᱵᱽ ᱯᱩᱱᱟᱹᱭ ᱦᱩᱭᱮᱱ, ᱱᱤᱛᱚᱜ ᱚᱱᱟ ᱠᱟᱹᱡ ᱛᱟᱞᱟᱝ ᱠᱚᱢ ᱤᱫᱤ ᱟᱠᱟᱱᱟ᱾ ᱱᱤᱛᱚᱜ ᱪᱮᱫ ᱞᱮᱠᱟᱨᱮ ᱚᱱᱟ ᱠᱚ ᱟᱨ ᱢᱤᱫ ᱫᱷᱟᱣ ᱛᱮ ᱡᱷᱚᱛᱚ ᱦᱚᱲ ᱠᱚ ᱥᱟᱵ ᱠᱮᱴᱮᱡ ᱫᱟᱲᱮᱭᱟᱜᱼᱟ? ᱛᱚ ᱜᱚᱢᱠᱮ, ᱱᱚᱣᱟ ᱫᱚ ᱱᱚᱝᱠᱟ ᱦᱩᱭᱩᱜ ᱠᱟᱱᱟ, ᱱᱤᱛᱚᱝᱟᱜ ᱡᱟᱦᱟᱸ ᱥᱚᱢᱚᱭ ᱪᱟᱞᱟᱜ ᱠᱟᱱᱟ, ᱛᱚ ᱱᱚᱜᱼᱚᱭ ᱡᱮ ᱢᱮᱱ ᱠᱮᱫ ᱢᱟᱨᱮ ᱨᱮᱱᱟᱜ ᱯᱚᱨᱚᱢᱯᱚᱨᱟ, ᱱᱤᱛᱚᱝ ᱡᱟᱦᱟᱸ ᱞᱮᱠᱟ ᱱᱤᱛᱚᱝ ᱡᱟᱦᱟᱸ ᱜᱮ ᱵᱟᱦᱟ ᱥᱚᱦᱨᱟᱭ ᱯᱚᱨᱚᱵᱽ ᱯᱩᱱᱟᱹᱭ ᱠᱚ ᱢᱮᱱᱟᱜᱼᱟ, ᱛᱚ ᱱᱚᱜᱼᱚ ᱱᱚᱣᱟ ᱠᱚᱨᱮᱱᱟᱜ ᱡᱟᱦᱟᱸ ᱞᱟᱠᱪᱟᱨ ᱠᱟᱹᱢᱤ ᱦᱚᱨᱟ ᱠᱚ ᱛᱟᱦᱮᱸ ᱞᱮᱱᱟ ᱟᱹᱛᱩ ᱠᱚᱨᱮ, ᱟᱠᱷᱲᱟ ᱠᱚ ᱛᱟᱦᱮᱸ ᱞᱮᱱᱟ, ᱚᱱᱟ ᱟᱠᱷᱲᱟ ᱠᱚ ᱱᱤᱛᱚᱝ ᱫᱚ ᱢᱟᱞᱚᱴ ᱪᱟᱵᱟ ᱟᱠᱟᱱᱟ᱾ ᱟᱨ ᱢᱟᱞᱚᱴ ᱪᱟᱵᱟ ᱤᱫᱤᱜ ᱠᱟᱱᱛᱮ ᱟᱵᱚᱣᱟᱜ ᱚᱱᱟ ᱯᱟᱨᱚᱢᱯᱚᱨᱤᱠ ᱡᱟᱦᱟᱸ ᱵᱮᱵᱚᱥᱛᱷᱟ ᱞᱟᱭᱼᱞᱟᱠᱪᱟᱨ ᱛᱟᱦᱮᱸ ᱞᱮᱱᱟ, ᱚᱱᱟ ᱫᱚ ᱵᱟᱝ ᱵᱚᱱ ᱥᱟᱵ ᱫᱚᱦᱚ ᱫᱟᱲᱮᱭᱟᱜ ᱠᱟᱱᱟ᱾ ᱪᱮᱫ ᱞᱮᱠᱟᱨᱮ ᱱᱤᱛᱚᱝ ᱜᱮ ᱡᱟᱦᱟᱸ ᱞᱮᱠᱟ ᱥᱚᱢᱚᱭ ᱡᱟᱦᱟᱸ ᱪᱟᱞᱟᱜ ᱠᱟᱱᱟ, ᱱᱤᱛᱚᱝ ᱚᱱᱟ ᱫᱟᱸᱥᱟᱭ ᱨᱮᱱᱟᱜ ᱡᱟᱦᱟᱸ ᱞᱮᱠᱟ, ᱱᱤᱛᱚᱝ ᱫᱟᱸᱥᱟᱭ ᱵᱚᱸᱜᱟ ᱨᱮ ᱱᱤᱛ ᱡᱟᱦᱟᱸ ᱱᱤᱛᱚᱝ ᱚᱱᱟ ᱵᱚᱸᱜᱟ ᱡᱮ ᱪᱟᱹᱞᱩᱭᱮᱱᱟ, ᱱᱚᱜᱼᱚᱭ ᱫᱩᱨᱜᱟ ᱯᱩᱡᱟᱹ ᱧᱩᱛᱩᱢ ᱛᱮ ᱡᱟᱦᱟᱸ ᱪᱟᱞᱟᱜ ᱠᱟᱱᱟ, ᱱᱚᱣᱟ ᱦᱚᱸ ᱟᱵᱚᱣᱟᱜ ᱢᱤᱫᱴᱟᱝ ᱞᱟᱠᱪᱟᱨ ᱠᱟᱱᱟ ᱛᱚ᱾ ᱮᱱᱠᱷᱟᱱ ᱱᱚᱣᱟ ᱞᱟᱠᱪᱟᱨ ᱦᱚᱸ ᱱᱤᱛᱚᱝ ᱡᱟᱦᱟᱸ ᱞᱮᱠᱟ ᱵᱚ ᱰᱟᱭᱵᱷᱟᱨᱴ ᱤᱫᱤᱜ ᱠᱟᱱᱟ ᱵᱚᱱ, ᱮᱱᱠᱷᱟᱱ ᱚᱠᱟ ᱠᱷᱚᱱ ᱱᱚᱣᱟ ᱫᱚ ᱦᱮᱡ ᱞᱮᱱᱟ, ᱱᱚᱣᱟ ᱫᱟᱸᱥᱟᱭ, ᱟᱨ ᱫᱟᱸᱥᱟᱭ ᱥᱟᱶᱛᱮ ᱟᱵᱚᱣᱟᱜ ᱱᱚᱜᱼᱚᱭ ᱡᱮ ᱯᱟᱛᱟ ᱯᱟᱨᱵᱚᱱ ᱠᱚ ᱚᱠᱟ ᱞᱮᱠᱟᱛᱮ ᱡᱚᱲᱟᱣ ᱞᱮᱱᱟ, ᱱᱚᱣᱟ ᱨᱮᱱᱟᱜ ᱵᱩᱴᱟᱹ ᱵᱩᱴᱟᱹ ᱡᱤᱱᱤᱥ ᱟᱵᱚᱨᱮᱱ ᱟᱹᱛᱩ ᱢᱟᱹᱡᱷᱤ ᱢᱚᱬᱮ ᱠᱚ ᱦᱚᱸ ᱵᱟᱝ ᱠᱚ ᱞᱟᱹᱭ ᱫᱟᱲᱮᱭᱟᱜ ᱠᱟᱱᱟ᱾ ᱟᱨ ᱟᱵᱚᱨᱮᱱ ᱡᱟᱦᱟᱸ ᱚᱱᱚᱞᱤᱭᱟᱹ ᱡᱟᱦᱟᱸ ᱠᱚᱠᱚ ᱦᱤᱡᱩᱜ ᱠᱟᱱᱟ, ᱩᱱᱠᱩ ᱦᱚᱸ ᱯᱩᱥᱴᱟᱹᱣ ᱥᱟᱺᱦᱤᱡ ᱵᱟᱝ ᱵᱚᱱ ᱞᱟᱹᱭ ᱟᱠᱚ ᱠᱟᱱᱟ᱾ ᱛᱚ ᱚᱱᱟ ᱨᱮᱱᱟᱜ ᱪᱮᱫ ᱦᱩᱭ ᱠᱟᱱᱟ, ᱱᱤᱛᱚᱜ ᱨᱮ ᱡᱟᱦᱟᱸ ᱠᱚ ᱚᱞᱚᱜ ᱯᱟᱲᱦᱟᱣ ᱠᱟᱱᱟ, ᱡᱟᱦᱟᱸ ᱥᱚᱢᱟᱡᱽ ᱥᱟᱶ ᱡᱟᱦᱟᱸ ᱡᱚᱯᱲᱟᱣ ᱡᱤᱱᱤᱥ ᱠᱚ ᱢᱮᱱᱟᱜᱼᱟ, ᱚᱱᱟ ᱵᱮᱥ ᱴᱷᱤᱠ ᱛᱮ ᱵᱟᱝ ᱵᱚᱱ ᱠᱷᱚᱡᱽ ᱯᱟᱪ ᱤᱫᱤᱭᱟ, ᱵᱟᱝ ᱵᱚᱱ ᱨᱤᱥᱟᱨᱪ ᱤᱫᱤᱭᱟ, ᱛᱚ ᱮᱱᱠᱷᱟᱱ ᱱᱚᱰᱮ ᱫᱚ ᱪᱮᱫ ᱦᱩᱭᱩᱜ ᱠᱟᱱᱟ? ᱮᱱᱠᱷᱟᱱ ᱱᱚᱜᱼᱚᱭ ᱡᱮ ᱮᱱᱠᱷᱟᱱ ᱱᱚᱣᱟ ᱨᱩᱯ ᱛᱮᱵᱚᱱ ᱧᱮᱞᱟ, ᱮᱱᱠᱷᱟᱱ ᱟᱫᱷᱩᱱᱤᱠ ᱥᱚᱢᱚᱭ ᱨᱮᱱᱟᱜ ᱦᱤᱥᱟᱹᱵ ᱛᱮ ᱡᱟᱦᱟᱸ ᱚᱞᱚᱜ ᱯᱟᱲᱦᱟᱣ ᱪᱟᱞᱟᱜ ᱠᱟᱱᱟ, ᱮᱱᱠᱷᱟᱱ ᱟᱵᱚ ᱫᱚ ᱯᱟᱨᱚᱢᱯᱚᱨᱤᱠ ᱡᱟᱦᱟᱸ ᱵᱮᱵᱚᱥᱛᱷᱟ ᱠᱷᱚᱱ ᱫᱚ ᱮᱴᱟᱜ ᱥᱮᱫ ᱵᱚᱱ ᱪᱟᱞᱟᱜ ᱠᱟᱱᱟ᱾ ᱛᱚ ᱯᱟᱨᱚᱢᱯᱚᱨᱤᱠ ᱠᱷᱚᱱ ᱵᱟᱹᱲᱛᱤ ᱡᱚᱠᱷᱚᱱ ᱮᱴᱟᱜ ᱥᱮᱫ ᱪᱟᱞᱟᱜ ᱠᱟᱱᱟ, ᱮᱱᱠᱷᱟᱱ ᱫᱚ ᱡᱟᱦᱟᱸ ᱢᱟᱲᱟᱝ ᱟᱜ ᱮᱱᱮᱡ ᱥᱮᱨᱮᱧ ᱦᱚᱸ ᱵᱟᱝ ᱵᱚᱱ ᱠᱩᱥᱤᱭᱟᱜ ᱠᱟᱱᱟ᱾ ᱮᱱᱠᱷᱟᱱ ᱡᱟᱦᱟᱸ ᱞᱮᱠᱟ ᱱᱤᱛᱚᱝ ᱫᱚᱝ ᱞᱟᱜᱽᱲᱮ ᱛᱟᱦᱮᱸ ᱞᱮᱱᱟ ᱟᱠᱷᱲᱟ ᱨᱮ, ᱱᱤᱛᱚᱜ ᱚᱱᱟ ᱟᱠᱷᱲᱟ ᱨᱮᱱᱟᱜ ᱮᱱᱮᱡ ᱨᱮ ᱛᱩᱢᱫᱟᱜ ᱴᱟᱢᱟᱠ ᱨᱮ ᱡᱟᱦᱟᱸ ᱦᱩᱭᱩᱜ ᱛᱟᱦᱮᱸ ᱞᱮᱱᱟ, ᱚᱱᱟ ᱫᱚ ᱦᱟᱱᱮ ᱰᱤᱡᱮ ᱥᱮᱱ ᱵᱚᱱ ᱪᱟᱞᱟᱣ ᱮᱱᱟ᱾ ᱰᱤᱡᱮ ᱥᱮᱱ ᱡᱚᱠᱷᱚᱱ ᱵᱚᱱ ᱪᱟᱞᱟᱣ ᱮᱱᱟ, ᱮᱱᱠᱷᱟᱱ ᱰᱤᱡᱮ ᱨᱮᱱᱟᱜ ᱡᱟᱦᱟᱸ ᱨᱩ ᱨᱟᱦᱟ ᱟᱲᱟᱝ ᱮᱱᱮᱡ ᱥᱮᱨᱮᱧ ᱢᱮᱱᱟᱜᱼᱟ, ᱮᱱᱠᱷᱟᱱ ᱡᱟᱦᱟᱸ ᱢᱟᱲᱟᱝ ᱨᱮᱱᱟᱜ ᱡᱟᱦᱟᱸ ᱨᱩ ᱛᱟᱞ ᱥᱮᱨᱮᱧ ᱛᱟᱦᱮᱸ ᱞᱮᱱᱟ, ᱚᱱᱟ ᱵᱚᱱ ᱵᱟᱹᱜᱤᱭᱟᱱᱟ᱾ ᱱᱟᱣᱟ ᱞᱮᱠᱟᱛᱮ ᱱᱤᱛᱚᱝ ᱡᱟᱦᱟᱸ ᱵᱚᱱ ᱟᱫᱷᱩᱱᱤᱠ ᱠᱚ ᱥᱟᱶᱛᱮ ᱡᱟᱦᱟᱸ ᱵᱚᱱ ᱡᱚᱯᱲᱟᱣ ᱮᱱᱟ ᱥᱮ, ᱛᱚ ᱱᱚᱜᱼᱚ ᱱᱚᱝᱠᱟ ᱠᱟᱛᱮ ᱟᱵᱚᱣᱟᱜ ᱚᱱᱟ ᱮᱱᱮᱡ ᱥᱮᱨᱮᱧ ᱫᱚ ᱮᱴᱟᱜ ᱥᱮᱱ ᱵᱚᱱ ᱪᱟᱞᱟᱜ ᱠᱟᱱᱟ᱾ ᱛᱚ ᱚᱱᱟ ᱦᱤᱥᱟᱹᱵ ᱛᱮ ᱟᱵᱚᱣᱟᱜ ᱡᱟᱦᱟᱸ ᱦᱚᱨᱚᱜ ᱵᱟᱸᱫᱮ ᱡᱟᱦᱟᱸ ᱛᱟᱦᱮᱸ ᱞᱮᱱᱟ, ᱮᱱᱠᱷᱟᱱ ᱦᱚᱨᱚᱜ ᱵᱟᱸᱫᱮ ᱨᱮᱦᱚᱸ ᱱᱤᱛᱚᱜ ᱫᱚ ᱡᱟᱦᱟᱸ ᱟᱵᱚᱣᱟᱜ ᱫᱷᱩᱛᱤ ᱠᱟᱪᱟ ᱡᱟᱦᱟᱸ ᱛᱟᱦᱮᱸ ᱞᱮᱱᱟ, ᱟᱝᱜᱽᱨᱚᱵ ᱠᱚ ᱛᱟᱦᱮᱸ ᱞᱮᱱᱟ, ᱱᱚᱣᱟ ᱠᱚ ᱵᱟᱹᱜᱤ ᱠᱟᱛᱮ ᱯᱮᱱᱴ ᱥᱟᱨᱴ ᱥᱮᱱ ᱵᱚᱱ ᱦᱮᱡ ᱮᱱᱟ᱾ ᱛᱚ ᱱᱚᱜᱼᱚᱭ ᱡᱮ ᱦᱚᱨᱚᱜ ᱨᱮᱱᱟᱜ ᱢᱤᱫᱴᱮᱱ ᱯᱟᱹᱨᱠᱟᱹᱣ ᱦᱮᱡ ᱮᱱᱟ, ᱮᱱᱠᱷᱟᱱ ᱟᱵᱚᱣᱟᱜ ᱡᱟᱦᱟᱸ ᱡᱮ ᱜᱚᱢᱠᱮ, ᱱᱚᱣᱟ ᱢᱟ ᱱᱟᱯᱟᱭ ᱜᱮᱭᱟ, ᱠᱟᱹᱡ ᱛᱟᱞᱟᱝ ᱦᱤᱥᱟᱹᱵ ᱛᱮ, ᱢᱤᱫ ᱦᱤᱥᱟᱹᱵ ᱛᱮ ᱡᱟᱦᱟᱸ ᱦᱚᱨᱚᱜ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱢᱤᱫ ᱦᱤᱥᱟᱹᱵ ᱛᱮᱢᱟ ᱦᱚᱨᱚᱜ ᱵᱟᱸᱫᱮ ᱢᱟ ᱱᱟᱯᱟᱭ ᱜᱮᱭᱟ, ᱢᱮᱱᱠᱷᱟᱱ ᱛᱮᱦᱮᱧ ᱡᱚᱠᱷᱚᱱ ᱯᱟᱨᱟᱵᱽ ᱯᱩᱱᱟᱹᱭ ᱦᱤᱡᱩᱜ ᱠᱟᱱᱟ, ᱚᱱᱟ ᱦᱚᱛᱮᱡ ᱛᱮ ᱡᱟᱦᱟᱸ ᱞᱮᱠᱟ ᱦᱚᱨᱚᱜ ᱵᱟᱸᱫᱮ ᱞᱟᱹᱠᱛᱤ, ᱩᱱ ᱡᱚᱠᱷᱚᱱ ᱢᱟ ᱦᱚᱨᱚᱜ ᱵᱟᱸᱫᱮ ᱦᱩᱭᱩᱜ ᱠᱟᱱ ᱜᱮᱭᱟ᱾ ᱢᱮᱱᱠᱷᱟᱱ ᱢᱤᱫ ᱦᱤᱥᱟᱹᱵ ᱛᱮ ᱦᱚᱨᱚᱜ ᱵᱟᱸᱫᱮ ᱤᱫᱤ ᱠᱟᱛᱮ ᱡᱟᱦᱟᱸ ᱞᱮᱠᱟᱱ ᱮᱴᱠᱮᱴᱚᱬᱮ ᱥᱤᱨᱡᱟᱹᱜ ᱠᱟᱱ ᱞᱮᱠᱟ ᱟᱢᱟᱜ ᱢᱚᱱᱮ ᱨᱮ ᱟᱹᱭᱠᱟᱹᱣ ᱢᱮᱱᱟᱜᱼᱟ? ᱵᱟᱝᱜᱮ, ᱦᱚᱨᱚᱜ ᱵᱟᱸᱫᱮ ᱢᱮᱱᱛᱮ ᱪᱮᱫ ᱞᱮᱠᱟ? ᱡᱟᱦᱟᱸ ᱞᱮᱠᱟ ᱵᱚᱸᱜᱟ ᱵᱩᱨᱩ ᱛᱷᱟᱱ ᱨᱮᱵᱚᱱ ᱪᱟᱞᱟᱜ ᱠᱷᱟᱱ ᱫᱚ ᱟᱵᱚᱣᱟᱜ ᱫᱚ ᱮᱠᱟᱞ ᱜᱮ, ᱚᱱᱟ ᱠᱟᱛᱷᱟ᱾ ᱚᱠᱛᱚ ᱠᱚ ᱪᱟᱞᱟᱜ ᱫᱚᱨᱠᱟᱨ ᱠᱟᱱᱟ᱾ ᱵᱟᱹᱠᱤ ᱱᱤᱛᱚᱜ ᱚᱸᱰᱮ ᱦᱚᱸ ᱧᱮᱞᱚᱜ ᱠᱟᱱᱟ, ᱱᱚᱜᱼᱚᱭ ᱡᱮ ᱮᱴᱟᱜ ᱮᱴᱟᱜ ᱦᱚᱨᱚᱜ ᱵᱟᱸᱫᱮ ᱠᱟᱛᱮ ᱦᱚᱸ ᱵᱚᱞᱚᱜ ᱠᱟᱱᱟ, ᱡᱟᱦᱟᱸ ᱫᱚ ᱵᱟᱝ ᱩᱪᱤᱛ ᱠᱟᱱᱟ᱾ ᱛᱮᱦᱮᱧ ᱡᱟᱦᱟᱸ ᱞᱮᱠᱟ ᱱᱚᱜᱼᱚᱭ ᱡᱮ ᱫᱟᱸᱥᱟᱭ ᱠᱚᱵᱚᱱ ᱮᱱᱮᱡ ᱠᱟᱱᱟ, ᱱᱚᱣᱟ ᱨᱮᱱᱟᱜ ᱡᱟᱦᱟᱸ ᱦᱚᱨᱚᱜ ᱵᱟᱸᱫᱮ ᱞᱤᱯᱩᱨ ᱠᱚᱞᱜᱟ ᱛᱟᱦᱮᱸ ᱞᱮᱱᱟ, ᱚᱱᱟ ᱠᱚ ᱵᱟᱹᱜᱤ ᱠᱟᱛᱮ ᱱᱤᱛᱚᱝ ᱫᱚ ᱱᱚᱝᱠᱟ ᱜᱮ ᱵᱚᱱ ᱫᱚᱱ ᱦᱚᱪᱚᱭᱮᱫᱼᱟ᱾ ᱱᱤᱛᱚᱝ ᱡᱟᱦᱟᱱᱟᱜ ᱵᱷᱩᱣᱟᱝ ᱠᱚ ᱜᱷᱟᱱᱴᱟ ᱠᱚ ᱵᱟᱝ ᱠᱟᱛᱮ ᱱᱚᱝᱠᱟ ᱜᱮ ᱡᱟᱦᱟᱸ ᱪᱮᱫ ᱞᱮᱠᱟ ᱦᱚᱨᱚᱜ ᱵᱟᱸᱫᱮ ᱞᱟᱹᱠᱛᱤ ᱠᱟᱱᱟ ᱜᱚᱢᱠᱮ? ᱫᱟᱸᱥᱟᱭ ᱨᱮᱱᱟᱜ ᱠᱟᱹᱡ ᱛᱟᱞᱟᱝ ᱧᱮᱧᱮᱞᱤᱭᱟᱹ ᱠᱚᱦᱚᱸ ᱱᱚᱣᱟ ᱟᱸᱡᱚᱢ ᱥᱟᱱᱟ ᱠᱚᱜᱮᱭᱟ ᱮᱠᱟᱞ ᱜᱮ᱾ ᱪᱮᱫ ᱞᱮᱠᱟᱱ ᱦᱚᱨᱚᱜ ᱵᱟᱸᱫᱮ ᱡᱟᱣ ᱫᱚ ᱛᱟᱦᱮᱸ ᱠᱟᱱᱟ, ᱥᱮᱫᱟᱭ ᱫᱚ ᱛᱟᱦᱮᱸ ᱠᱟᱱᱟ, ᱟᱨ ᱪᱮᱫ ᱞᱮᱠᱟᱱᱟᱜ ᱦᱚᱨᱚᱜ ᱵᱟᱸᱫᱮ ᱦᱩᱭᱩᱜ ᱞᱟᱹᱠᱛᱤ ᱠᱟᱱᱟ ᱫᱟᱸᱥᱟᱭ ᱵᱮᱲᱟ ᱨᱮ? ᱡᱟᱦᱟᱸ ᱞᱮᱠᱟ ᱱᱤᱛᱚᱝ ᱡᱟᱦᱟᱸ ᱧᱮᱞᱚᱜ ᱠᱟᱱᱟ, ᱱᱚᱜᱼᱚᱭ ᱡᱟᱦᱟᱸ ᱱᱤᱛᱚᱝ ᱡᱟᱦᱟᱸ ᱮᱱᱮᱡ ᱥᱮᱨᱮᱧ ᱱᱚᱝᱠᱟ ᱫᱷᱩᱛᱤ ᱟᱨ ᱠᱟᱪᱟ ᱠᱚ ᱦᱚᱨᱚᱜ ᱴᱷᱤᱠ ᱠᱟᱱᱟ, ᱜᱟᱸᱡᱤ ᱠᱚᱠᱚ ᱦᱚᱨᱚᱜ ᱠᱟᱱᱟ᱾ ᱵᱟᱹᱠᱤ ᱡᱟᱣ ᱫᱚ ᱪᱮᱫ ᱛᱟᱦᱮᱸ ᱠᱟᱱᱟ? ᱱᱩᱠᱩᱣᱟᱜ ᱦᱚᱨᱚᱜ ᱵᱟᱸᱫᱮ ᱫᱚ ᱢᱤᱫᱴᱟᱝ ᱮᱴᱟᱜ ᱫᱷᱚᱨᱚᱱ ᱛᱟᱦᱮᱸ ᱠᱟᱱᱟ, ᱢᱟᱲᱟᱝ ᱢᱟᱲᱟᱝ ᱡᱮᱴᱟ ᱥᱟᱹᱲᱤ ᱞᱮᱠᱟᱱᱟᱜ ᱡᱷᱤᱞ ᱡᱷᱚᱞ ᱰᱨᱮᱥ ᱠᱚ ᱛᱟᱦᱮᱸ ᱞᱮᱱᱟ᱾ ᱯᱟᱹᱲᱭᱟᱹ ᱠᱚ ᱛᱚᱞᱚᱜ ᱠᱟᱱ ᱛᱟᱦᱮᱱᱟ, ᱟᱹᱰᱤ ᱡᱮᱞᱮᱧ ᱡᱮᱞᱮᱧ ᱠᱚ ᱛᱟᱦᱮᱸ ᱞᱮᱱᱟ᱾ ᱩᱱᱠᱩ ᱠᱚᱨᱮ ᱚᱱᱟ ᱫᱚ ᱠᱩᱸᱰᱤ ᱠᱚᱠᱚ ᱦᱟᱛᱟᱣ ᱛᱟᱦᱮᱱᱟ, ᱡᱟᱸᱜᱟ ᱠᱚᱨᱮ ᱞᱤᱯᱩᱨ ᱠᱚ ᱛᱟᱦᱮᱱ ᱠᱟᱱ ᱛᱟᱦᱮᱱᱟ, ᱛᱤ ᱨᱮ ᱰᱷᱚᱱᱰᱟ ᱛᱟᱦᱮᱱ ᱠᱟᱱ ᱛᱟᱦᱮᱱᱟ, ᱵᱷᱩᱣᱟᱝ ᱛᱟᱦᱮᱱ ᱠᱟᱱ ᱛᱟᱦᱮᱱᱟ᱾ ᱟᱹᱰᱤ ᱱᱤᱛᱚᱜᱟᱜ ᱢᱟ ᱱᱚᱣᱟ ᱠᱚ ᱵᱟᱹᱱᱩᱜ, ᱵᱟᱭ ᱧᱮᱞᱚᱜ ᱠᱟᱱᱟ᱾ ᱮᱱᱠᱷᱟᱱ ᱱᱚᱜᱼᱚᱭ ᱡᱮ ᱯᱷᱮᱥᱮᱱ ᱨᱮ ᱱᱤᱛᱚᱝ ᱫᱚ ᱠᱟᱪᱟ ᱜᱟᱢᱪᱷᱟ ᱦᱟᱛᱟᱣ ᱠᱮᱫ, ᱫᱚᱛᱚ ᱦᱚᱨᱚᱜ ᱠᱮᱫ᱾ ᱱᱤᱛᱚᱝ ᱡᱟᱦᱟᱸ ᱞᱮᱠᱟ ᱱᱚᱜᱼᱚᱭ ᱡᱟᱦᱟᱸ ᱚᱱᱮ ᱫᱤᱠᱩ ᱠᱚᱣᱟᱜ ᱵᱟᱡᱽᱱᱟ ᱛᱮ ᱡᱟᱦᱟᱸ ᱞᱮᱠᱟ ᱵᱚᱱ ᱫᱟᱸᱥᱟᱭᱚᱜ ᱠᱟᱱᱟ, ᱱᱚᱣᱟ ᱛᱚ ᱟᱵᱚ ᱥᱮᱨᱣᱟ ᱫᱚ ᱵᱟᱝ ᱠᱟᱱᱟ᱾ ᱛᱚ ᱮᱱᱠᱷᱟᱱ ᱟᱵᱚᱣᱟᱜ ᱥᱮᱨᱣᱟ ᱨᱮ ᱱᱚᱜᱼᱚ ᱱᱚᱝᱠᱟ ᱵᱚᱞᱚᱜ ᱠᱟᱱᱟ, ᱮᱱᱠᱷᱟᱱ ᱟᱵᱚᱣᱟᱜ ᱡᱟᱦᱟᱸ ᱚᱨᱤᱡᱤᱱᱟᱞᱤᱴᱤ ᱡᱟᱦᱟᱸ ᱛᱟᱦᱮᱸ ᱞᱮᱱᱟ, ᱚᱱᱟ ᱢᱟᱵᱚᱱ ᱟᱫ ᱤᱫᱤᱭᱟ ᱥᱮ᱾ ᱮᱱᱠᱷᱟᱱ ᱱᱚᱜᱼᱚᱭ ᱡᱮ ᱦᱤᱡᱩᱜ ᱠᱟᱱ ᱯᱤᱲᱦᱤ ᱨᱮ ᱟᱵᱚ ᱪᱮᱫ ᱠᱚ ᱢᱮᱱᱟ, ᱱᱚᱝᱠᱟ ᱜᱮ ᱯᱟᱪᱮᱫ ᱟᱵᱚᱣᱟᱜ ᱦᱩᱭ ᱦᱮᱡ ᱟᱠᱟᱱᱟ᱾ ᱛᱚ ᱚᱱᱟᱛᱮ ᱱᱚᱣᱟ ᱠᱚᱦᱚᱸ ᱚᱠᱛᱚ ᱡᱟᱹᱱᱤᱡ ᱡᱟᱦᱟᱸ ᱛᱟᱦᱮᱸ ᱞᱮᱱᱟ, ᱚᱱᱟ ᱦᱤᱥᱟᱹᱵ ᱛᱮ ᱥᱟᱡᱟᱣ ᱠᱟᱛᱮ ᱡᱩᱫᱤ ᱪᱟᱞᱟᱜᱼᱟ, ᱮᱱᱠᱷᱟᱱ ᱫᱚ ᱱᱟᱯᱟᱭᱚᱜᱼᱟ ᱥᱮ᱾ ᱮᱠᱟᱞ ᱜᱮ ᱜᱚᱢᱠᱮ, ᱟᱢ ᱡᱟᱦᱟᱸ ᱞᱮᱠᱟᱢ ᱢᱮᱱᱮᱫ ᱛᱟᱦᱮᱱ ᱵᱷᱩᱣᱟᱹᱝ ᱨᱮᱱᱟᱜ ᱠᱟᱛᱷᱟ, ᱚᱱᱟ ᱢᱟ ᱥᱮᱨᱮᱧ ᱨᱮᱦᱚᱸ ᱚᱱᱟ ᱨᱮᱱᱟᱜ ᱪᱟᱨᱪᱟ ᱢᱮᱱᱟᱜᱼᱟ᱾ ᱛᱤᱱ ᱡᱚᱠᱷᱚᱱ ᱚᱱᱟ ᱥᱮᱨᱮᱧ ᱨᱮᱦᱚᱸ ᱞᱟᱹᱭᱚᱜ ᱠᱟᱱ ᱛᱟᱦᱮᱱ, "ᱛᱤᱢᱤᱱ ᱥᱟᱺᱜᱤᱧ ᱨᱮ ᱜᱩᱨᱩ ᱦᱚᱸ ᱵᱷᱩᱣᱟᱹᱝ ᱥᱟᱰᱮ ᱠᱟᱱ", ᱱᱚᱝᱠᱟᱱᱟᱜ, ᱟᱨ ᱚᱱᱟᱨᱮ ᱠᱟᱸᱥᱟ ᱛᱷᱟᱹᱨᱤ ᱨᱮᱱᱟᱜ ᱪᱟᱨᱪᱟ ᱢᱮᱱᱟᱜᱼᱟ᱾ ᱱᱚᱣᱟ ᱠᱚ ᱵᱟᱵᱚᱫ ᱛᱮ ᱟᱨ ᱠᱟᱹᱴᱤᱡ ᱪᱟᱨᱪᱟ ᱦᱩᱭᱩᱜᱼᱟ, ᱡᱟᱦᱟᱸ ᱛᱤᱱᱟᱹᱜ ᱱᱚᱣᱟ ᱪᱟᱨᱪᱟ ᱟᱠᱷᱲᱟ ᱟᱨᱦᱚᱸ ᱞᱟᱦᱟ ᱥᱮᱱ ᱪᱟᱞᱟᱜ ᱠᱟᱱᱟ᱾ ᱟᱨ ᱠᱟᱹᱴᱤᱡ ᱱᱟᱯᱟᱭ ᱱᱚᱝᱠᱟ ᱟᱹᱭᱠᱟᱹᱜ ᱠᱟᱱᱟ, ᱱᱚᱣᱟ ᱵᱟᱵᱚᱫ ᱛᱮ ᱟᱹᱰᱤ ᱜᱟᱱ ᱪᱟᱨᱪᱟ ᱦᱩᱭ ᱫᱟᱲᱮᱭᱟᱜᱼᱟ᱾ ᱛᱤᱦᱤᱧ ᱡᱚᱠᱷᱚᱱ ᱟᱭᱢᱟ ᱦᱚᱲ ᱱᱤᱛᱚᱜ ᱰᱟᱦᱟᱨ ᱠᱚ ᱩᱭᱦᱟᱹᱨᱮᱫ, ᱟᱫᱚ ᱢᱟ ᱚᱠᱟ ᱰᱟᱦᱟᱨ ᱛᱮ ᱪᱟᱞᱟᱣ ᱦᱩᱭᱩᱜᱼᱟ, ᱞᱮᱸᱜᱟ ᱥᱮ ᱡᱚᱡᱚᱢ, ᱛᱚ ᱚᱱᱟ ᱚᱠᱛᱚ ᱨᱮ ᱱᱤᱛᱚᱜ ᱱᱚᱣᱟ ᱵᱟᱵᱚᱫ ᱛᱮ ᱜᱟᱯᱟᱞᱢᱟᱨᱟᱣ ᱦᱚᱸ ᱟᱸᱡᱚᱢ ᱞᱟᱹᱠᱛᱤ ᱠᱟᱱᱟ ᱟᱨ ᱚᱱᱟ ᱛᱟᱭᱚᱢ ᱛᱮ ᱚᱱᱟ ᱴᱷᱟᱹᱣᱠᱟᱹ ᱞᱟᱹᱠᱛᱤ ᱠᱟᱱᱟ, ᱛᱤᱱᱟᱹᱜ ᱥᱚᱨᱮᱥᱟ ᱟᱨ ᱛᱤᱱᱟᱹᱜ ᱠᱤᱥᱟᱹᱬᱟ ᱟᱵᱚᱣᱟᱜ ᱥᱮᱨᱣᱟ, ᱟᱵᱚᱣᱟᱜ ᱟᱹᱨᱤᱪᱟᱹᱞᱤ, ᱟᱵᱚᱣᱟᱜ ᱥᱟᱱᱟᱢ ᱞᱮᱠᱟᱱᱟᱜ ᱜᱮ ᱠᱟᱹᱢᱤ ᱦᱚᱨᱟ᱾ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱜᱮ ᱱᱚᱣᱟ ᱜᱟᱞᱚᱪ ᱟᱠᱷᱲᱟ ᱱᱚᱝᱠᱟ ᱛᱚᱸᱜᱮ ᱛᱟᱦᱮᱱᱟ᱾ ᱠᱩᱠᱞᱤ ᱛᱟᱦᱮᱸ ᱠᱟᱱᱟ, ᱱᱚᱣᱟ ᱞᱟᱦᱟᱨᱤᱧ ᱢᱮᱱᱮᱫ ᱛᱟᱦᱮᱱ, ᱱᱟᱜᱟᱢ ᱤᱫᱤ ᱠᱟᱛᱮᱱ ᱠᱟᱹᱡ ᱛᱟᱞᱟᱝ ᱱᱤᱛᱚᱜ ᱠᱟᱛᱷᱟ ᱨᱟᱠᱟᱵᱼᱟ, ᱪᱮᱫ ᱞᱮᱠᱟ ᱢᱮᱱᱟᱜᱼᱟ ᱫᱟᱸᱥᱟᱭ ᱨᱮᱱᱟᱜ ᱱᱟᱜᱟᱢ, ᱪᱮᱫ ᱞᱮᱠᱟ ᱯᱷᱚᱠᱤᱨ ᱥᱚᱨᱮᱱ ᱜᱚᱢᱠᱮ ᱩᱭᱦᱟᱹᱨ ᱢᱮᱱᱟᱜ ᱛᱟᱭᱟ ᱟᱨ ᱪᱮᱫ ᱞᱮᱠᱟ ᱱᱟᱜᱟᱢ ᱠᱚ ᱱᱤᱛᱚᱜ ᱥᱟᱱᱟᱢ ᱦᱚᱲ ᱦᱚᱸ ᱵᱟᱲᱟᱭ ᱞᱟᱹᱠᱛᱤᱜ ᱠᱟᱱᱟ᱾ ᱢᱮᱱᱠᱷᱟᱱ ᱪᱟᱨᱪᱟ ᱨᱮ ᱱᱚᱣᱟ ᱵᱟᱝ ᱛᱟᱦᱮᱸ ᱠᱟᱱᱟ, ᱛᱤᱦᱤᱧ ᱡᱚᱠᱷᱚᱱ ᱫᱟᱸᱥᱟᱭ ᱨᱮᱱᱟᱜ ᱠᱟᱛᱷᱟ ᱜᱮ ᱮᱛᱚᱦᱚᱵ ᱩᱛᱟᱹᱨ ᱟᱠᱟᱱᱟ, ᱮᱱᱠᱷᱟᱱ ᱱᱟᱜᱟᱢ ᱦᱚᱸ ᱥᱟᱱᱟᱢ ᱦᱚᱲ ᱵᱟᱲᱟᱭ ᱥᱟᱱᱟᱭᱮᱫ ᱠᱚᱣᱟ᱾ ᱤᱧ ᱦᱚᱸ ᱟᱨ ᱢᱤᱫ ᱫᱷᱟᱣ ᱛᱮ ᱵᱟᱲᱟᱭ ᱥᱟᱱᱟᱧ ᱠᱟᱱᱟ, ᱡᱟᱦᱟᱸ ᱱᱟᱜᱟᱢ ᱠᱚ ᱤᱧ ᱦᱚᱸᱧ ᱵᱟᱲᱟᱭ ᱟᱠᱟᱫᱼᱟ, ᱚᱱᱟ ᱠᱚ ᱛᱤᱱᱟᱹᱜ ᱡᱚᱛᱷᱟᱛᱟ, ᱛᱤᱱᱟᱹᱜ ᱥᱟᱹᱨᱤᱦᱟ ᱥᱮ ᱵᱟᱝᱟ᱾ ᱜᱚᱢᱠᱮ, ᱠᱟᱹᱡ ᱛᱟᱞᱟᱝ ᱱᱟᱜᱟᱢ ᱵᱟᱲᱟᱭ ᱥᱟᱱᱟ, ᱱᱚᱣᱟ ᱫᱟᱸᱥᱟᱭ ᱨᱮᱱᱟᱜ ᱪᱮᱫ ᱞᱮᱠᱟ ᱱᱟᱜᱟᱢ ᱢᱮᱱᱟᱜᱼᱟ? ᱡᱩᱫᱤ ᱟᱵᱚ ᱥᱟᱱᱛᱟᱲ ᱥᱚᱢᱟᱡᱽ ᱨᱮᱱᱟᱜ ᱱᱟᱜᱟᱢ ᱞᱮᱠᱟᱛᱮᱵᱚ ᱧᱟᱢᱟ, ᱧᱮᱞᱟ, ᱮᱱᱠᱷᱟᱱ ᱱᱚᱣᱟ ᱫᱟᱸᱥᱟᱭ ᱨᱮᱱᱟᱜ ᱱᱚᱣᱟ ᱡᱮ ᱫᱩᱨᱜᱟᱹ ᱯᱩᱡᱟᱹ ᱪᱟᱞᱟᱜ ᱠᱟᱱᱟ, ᱢᱤᱫ ᱥᱟᱶᱛᱮ ᱠᱚᱭᱮᱠ ᱜᱚᱴᱟᱝ ᱜᱷᱚᱴᱚᱱᱟ ᱠᱨᱚᱢ ᱱᱚᱣᱟ ᱨᱮ ᱥᱚᱜᱮ ᱧᱚᱜ ᱟᱠᱟᱱᱟ᱾ ᱫᱤᱠᱩ ᱠᱚᱣᱟᱜ ᱦᱚᱸ ᱠᱤᱪᱷᱩ ᱵᱚᱞᱚ ᱧᱚᱜ ᱟᱠᱟᱱᱟ ᱟᱨ ᱟᱵᱚ ᱛᱟᱞᱟ ᱨᱮᱦᱚᱸ, ᱢᱟᱱᱮ, ᱚᱠᱟ ᱚᱠᱛᱚ ᱚᱠᱟ ᱜᱷᱚᱴᱟᱣ ᱞᱮᱱᱟ, ᱚᱠᱟ ᱚᱠᱛᱚ ᱫᱚ ᱵᱟᱝ, ᱟᱫᱚ ᱡᱚᱛᱚ ᱜᱮ ᱢᱤᱫ ᱥᱟᱶᱛᱮ ᱥᱚᱲᱮ ᱴᱷᱤᱠ ᱠᱟᱛᱮ ᱱᱟᱦᱟᱜ ᱫᱟᱸᱥᱟᱭ ᱨᱮᱫᱚ ᱢᱤᱫ ᱟᱠᱟᱱᱟ᱾ ᱟᱫᱚ ᱚᱱᱟ ᱫᱚ ᱪᱮᱫ ᱞᱮᱠᱟᱧ ᱞᱟᱹᱭᱟ, ᱢᱤᱫᱴᱮᱱ ᱫᱚ ᱫᱟᱸᱥᱟᱭ ᱨᱮᱫᱚ ᱡᱚᱛᱚ ᱠᱷᱚᱱ ᱢᱟᱲᱟᱝ ᱫᱚ ᱦᱩᱭᱩᱜ ᱠᱟᱱᱟ ᱜᱩᱨᱩ ᱟᱨ ᱪᱮᱞᱟ ᱤᱫᱤ ᱠᱟᱛᱮ ᱜᱮ ᱱᱚᱣᱟ ᱫᱚ ᱫᱟᱸᱥᱟᱭ ᱫᱚ᱾ ᱡᱟᱦᱟᱸ ᱫᱚ ᱜᱩᱨᱩ ᱪᱮᱞᱟ ᱮᱱᱮᱡ ᱠᱚ ᱥᱮᱨᱮᱧ ᱠᱚ ᱢᱮᱱᱮᱜᱼᱟ᱾ ᱟᱨ ᱱᱚᱣᱟ ᱫᱚ ᱪᱮᱫ ᱦᱩᱭᱱᱟ, ᱱᱚᱜᱼᱚᱭ ᱡᱮ ᱪᱟᱹᱛ ᱥᱟᱠᱨᱟᱛ ᱨᱳᱦᱤᱱᱤ ᱯᱟᱛᱟ ᱠᱚ ᱢᱮᱛᱟᱜ ᱠᱟᱱᱟ ᱪᱟᱹᱛ ᱨᱮ᱾ ᱟᱫᱚ ᱪᱟᱹᱛ ᱨᱮᱱᱟᱜ ᱨᱳᱦᱤᱱ ᱨᱮ ᱟᱵᱚᱨᱮᱱ ᱢᱟᱲᱟᱝ ᱡᱟᱦᱟᱸ ᱜᱩᱨᱩ ᱠᱚᱠᱚ ᱛᱟᱦᱮᱸ ᱞᱮᱱᱟ, ᱡᱟᱦᱟᱸ ᱜᱩᱱ ᱵᱤᱨᱫᱟ ᱠᱚ ᱪᱮᱫ ᱟᱠᱚ ᱠᱟᱱ ᱛᱟᱦᱮᱱᱟ, ᱢᱟᱱᱮ ᱟᱹᱛᱩ ᱚᱲᱟᱜ ᱨᱮᱱᱟᱜ ᱢᱟᱹᱱᱢᱤ ᱠᱚ ᱱᱟᱯᱟᱭ ᱛᱮ ᱛᱟᱦᱮᱱ ᱠᱚ ᱤᱫᱤ ᱠᱟᱛᱮ, ᱨᱳᱜᱽ ᱟᱡᱟᱨ ᱠᱚ ᱥᱟᱦᱟ ᱞᱟᱹᱜᱤᱫ ᱛᱮ ᱨᱟᱱ ᱢᱩᱨᱜᱟᱹᱱ ᱠᱚ ᱯᱟᱱᱛᱮᱭᱮᱫ ᱛᱟᱦᱮᱱᱟ᱾ ᱟᱫᱚ ᱚᱱᱟ ᱠᱚ ᱤᱫᱤ ᱠᱟᱛᱮ ᱠᱚ ᱠᱟᱹᱢᱤ ᱠᱟᱱ ᱛᱟᱦᱮᱱᱟ᱾ ᱩᱱ ᱚᱠᱛᱚ ᱨᱮ ᱟᱵᱚᱨᱮᱱ ᱜᱩᱨᱩ ᱠᱚ ᱟᱹᱛᱩ ᱟᱹᱛᱩ ᱪᱮᱞᱟ ᱠᱚ ᱫᱩᱲᱩᱵ ᱠᱮᱫ ᱠᱚᱣᱟ᱾ ᱟᱫᱚ ᱡᱚᱠᱷᱚᱱ ᱪᱮᱞᱟ ᱠᱚ ᱫᱩᱲᱩᱵ ᱠᱮᱫ ᱠᱚᱣᱟ, ᱮᱱᱠᱷᱟᱱ ᱩᱱᱠᱩ ᱪᱮᱞᱟ ᱠᱚ ᱚᱱᱮ ᱡᱮ ᱜᱩᱱ ᱛᱤᱱᱟᱹᱜ ᱜᱮᱢ ᱪᱮᱫ ᱟᱠᱚᱣᱟ, ᱛᱤᱱᱟᱹᱜ ᱮᱢ ᱥᱮᱬᱟ ᱟᱠᱟᱫ ᱠᱚᱣᱟ, ᱚᱱᱟ ᱩᱫᱩᱜ ᱥᱚᱫᱚᱨ ᱞᱟᱹᱜᱤᱫ ᱛᱮ ᱫᱤᱥᱚᱢ ᱛᱟᱞᱟᱨᱮ ᱟᱯᱟᱱ ᱟᱹᱯᱤᱱ ᱜᱩᱨᱩ ᱪᱮᱞᱟ ᱠᱚᱛᱮ ᱠᱚ ᱚᱰᱚᱠ ᱠᱮᱫ ᱠᱚᱣᱟ᱾ ᱚᱱᱟ ᱛᱮᱠᱚ ᱢᱮᱱᱟ ᱡᱷᱤᱞᱤ ᱵᱤᱞᱤ ᱪᱮᱞᱟ ᱠᱚ ᱫᱟᱨᱟᱭ ᱠᱟᱱᱟ ᱦᱳ᱾ ᱦᱮᱸ, ᱚᱠᱚᱭ ᱜᱩᱨᱩ ᱨᱮᱱ ᱪᱮᱞᱟ ᱠᱚ ᱫᱟᱨᱟᱭ ᱠᱟᱱᱟ, ᱱᱚᱜᱼᱚ ᱱᱚᱝᱠᱟ ᱡᱟ ᱛᱟᱦᱮᱸ ᱞᱮᱱᱟ᱾ ᱛᱚ ᱱᱚᱜᱼᱚᱭ ᱡᱮ ᱪᱮᱞᱟ ᱠᱚ ᱦᱤᱡᱩᱜ ᱠᱟᱱᱟ, ᱮᱱᱠᱷᱟᱱ ᱚᱠᱚᱭ ᱜᱩᱨᱩ ᱨᱮᱱ ᱦᱤᱡᱩᱜ ᱠᱟᱱᱟ ᱠᱚ? ᱛᱚ ᱱᱚᱣᱟ ᱦᱚᱸᱛᱚ ᱢᱤᱫᱴᱟᱝ ᱡᱚᱠᱷᱚᱱ ᱚᱰᱚᱠ ᱨᱮᱱᱟᱜ ᱢᱤᱫᱴᱟᱝ ᱯᱨᱚᱛᱷᱟ ᱢᱮᱱᱟᱜᱼᱟ, ᱚᱠᱟ ᱠᱷᱚᱱ ᱚᱰᱚᱠᱟ? ᱢᱟᱱᱮ ᱜᱩᱨᱩᱣᱟᱜ ᱚᱲᱟᱜ ᱠᱷᱚᱱ ᱜᱮ ᱵᱚᱸᱜᱟ ᱵᱩᱨᱩ ᱠᱟᱛᱮ, ᱚᱱᱟ ᱦᱚᱸ ᱚᱠᱟ ᱢᱚᱦᱟᱞᱚᱭᱟ ᱨᱮᱱᱟᱜ ᱫᱚᱥᱟᱨ ᱦᱤᱞᱳᱜ, ᱡᱟᱦᱟᱸ ᱯᱨᱚᱛᱤᱯᱚᱫ ᱡᱟᱦᱟᱸ ᱠᱚ ᱢᱮᱛᱟᱜ ᱠᱟᱱᱟ᱾ ᱟᱫᱚ ᱯᱨᱚᱛᱤᱯᱚᱫ ᱠᱷᱚᱱ ᱛᱮᱦᱮᱧ ᱫᱷᱟᱹᱵᱤᱡ, ᱡᱟᱦᱟᱸ ᱫᱚ ᱛᱮᱦᱮᱧ ᱫᱚᱠᱚ ᱢᱮᱛᱟᱜ ᱠᱟᱱᱟ ᱴᱷᱟᱹᱠᱨᱟᱹᱱᱮ ᱵᱚᱞᱚᱭᱮᱱᱟ᱾ ᱟᱫᱚ ᱴᱷᱟᱹᱠᱨᱟᱹᱱᱮ ᱵᱚᱞᱚᱭᱮᱱ ᱠᱷᱟᱱ ᱛᱮᱦᱮᱧ ᱫᱷᱟᱹᱵᱤᱡ ᱜᱮ ᱵᱟᱦᱨᱮ ᱫᱚᱠᱚ ᱮᱱᱮᱡᱟ, ᱱᱤᱛᱚᱝ ᱫᱚ ᱟᱹᱭᱩᱵ ᱛᱮ ᱜᱩᱨᱩ ᱫᱚᱠᱚ ᱚᱲᱟᱜ ᱠᱚ ᱤᱫᱤ ᱠᱮᱫᱮᱭᱟ᱾ ᱱᱚᱣᱟ ᱫᱚ ᱜᱩᱨᱩ ᱟᱨ ᱪᱮᱞᱟ ᱠᱚᱣᱟᱜ ᱤᱫᱤ ᱠᱟᱛᱮ ᱱᱚᱣᱟ ᱫᱚ ᱪᱟᱞᱟᱜ ᱠᱟᱱᱟ ᱢᱤᱫᱴᱮᱱ᱾ ᱫᱚᱥᱟᱨ ᱫᱚ ᱦᱩᱭᱩᱜ ᱠᱟᱱᱟ ᱱᱤᱭᱟᱹ ᱢᱤᱫᱴᱮᱱ ᱯᱟᱹᱛᱭᱟᱹᱣ ᱠᱟᱱᱟ, ᱡᱟᱣ ᱥᱤᱨᱡᱚᱱ ᱵᱮᱲᱟ ᱨᱮ ᱟᱵᱚ ᱟᱹᱛᱩ ᱫᱤᱥᱚᱢ ᱛᱮ ᱥᱮᱨᱢᱟ ᱪᱚᱴ ᱠᱷᱚᱱ ᱚᱱᱮ ᱡᱮ ᱫᱮᱵᱤ ᱫᱩᱨᱜᱟ ᱢᱮᱱᱛᱮ ᱢᱤᱫᱴᱟᱝ ᱠᱚ ᱢᱮᱱᱮᱜᱼᱟ᱾ ᱟᱫᱚ ᱫᱮᱵᱤ ᱫᱩᱨᱜᱟ ᱫᱚ ᱵᱟᱝ ᱜᱮ, ᱟᱵᱚ ᱫᱚ ᱴᱷᱟᱹᱠᱨᱟᱹᱱ ᱠᱚ ᱢᱮᱱ ᱠᱮᱜᱼᱟ᱾ ᱛᱮᱦᱮᱧ ᱩᱱᱤ ᱴᱷᱟᱹᱠᱨᱟᱹᱱ ᱫᱚ ᱟᱵᱚ ᱢᱟᱹᱱᱢᱤ ᱛᱟᱞᱟᱨᱮ ᱚᱲᱟᱜ ᱚᱲᱟᱜ ᱛᱮ ᱟᱛᱟᱝ ᱫᱟᱨᱟᱢᱮ ᱠᱟᱱᱟ ᱤᱫᱤ ᱠᱟᱛᱮ ᱢᱤᱫᱴᱟᱝ ᱯᱨᱚᱪᱚᱞᱚᱱ ᱢᱮᱱᱟᱜᱼᱟ᱾ ᱚᱱᱟ ᱪᱮᱫ ᱞᱮᱠᱟ ᱛᱮᱵᱚ ᱟᱛᱟᱝ ᱮᱫ ᱠᱟᱱᱟ? ᱥᱮᱛᱟᱜ ᱨᱮ ᱚᱲᱟᱜ ᱨᱤᱱ ᱟᱭᱳ ᱦᱚᱲ ᱠᱚ ᱚᱲᱟᱜ ᱨᱮᱱᱟᱜ ᱨᱟᱪᱟ ᱠᱚ ᱮᱢᱟᱱ ᱠᱚ ᱜᱩᱨᱤᱡ ᱴᱷᱤᱠ ᱵᱟᱲᱟ ᱠᱟᱛᱮ ᱟᱨ ᱱᱟᱹᱭ ᱜᱷᱟᱴ ᱠᱷᱚᱱ ᱜᱤᱨᱩ ᱦᱟᱸᱜ ᱠᱚ ᱟᱹᱜᱩ ᱧᱚᱜᱟ᱾ ᱟᱨ ᱜᱤᱨᱩ ᱫᱚ ᱟᱨᱟᱜᱼᱟ᱾ ᱟᱨ ᱚᱱᱟ ᱩᱨᱩᱫ ᱠᱟᱛᱮ ᱢᱟᱱᱮ ᱠᱩᱞᱦᱤ ᱚᱱᱟ ᱨᱟᱪᱟ ᱠᱷᱚᱱ ᱚᱲᱟᱜ ᱥᱮᱱ ᱠᱚ ᱴᱤᱰᱟᱹᱜ ᱟᱹᱜᱩᱭᱟ᱾ ᱟᱨ ᱚᱲᱟᱜ ᱨᱮᱱᱟᱜ ᱪᱳᱣᱠᱟᱴᱷᱟ ᱠᱚᱨᱮ, ᱫᱩᱣᱟᱹᱨ ᱠᱚᱨᱮ ᱚᱱᱟ ᱫᱚ ᱯᱩᱴᱠᱤ ᱯᱩᱴᱠᱤ ᱠᱚ ᱮᱢ ᱠᱟᱛᱮ ᱚᱱᱟ ᱫᱚᱠᱚ ᱮᱢ ᱧᱚᱜ ᱠᱟᱜᱼᱟ ᱠᱟᱹᱴᱤᱡ᱾ ᱛᱚ ᱱᱚᱣᱟ ᱨᱮ ᱱᱚᱣᱟ ᱡᱤᱱᱤᱥ ᱢᱤᱫᱴᱟᱝ ᱢᱮᱱᱟᱜᱼᱟ ᱡᱮ ᱵᱟᱝᱜᱮ, ᱛᱮᱦᱮᱧᱟᱜ ᱱᱚᱣᱟ ᱫᱚ ᱫᱤᱱ ᱨᱮ ᱥᱮᱨᱢᱟ ᱯᱩᱨᱤ ᱠᱷᱚᱱ ᱟᱵᱚ ᱫᱷᱟᱹᱨᱛᱤ ᱯᱩᱨᱤ ᱛᱮ ᱢᱟᱹᱱᱢᱤᱭᱟᱜ ᱚᱲᱟᱜ ᱛᱮ ᱴᱷᱟᱹᱠᱨᱟᱱ ᱫᱚᱵᱚᱱ ᱟᱛᱟᱝ ᱫᱟᱨᱮ ᱠᱮᱫᱮᱭᱟ᱾ ᱟᱨ ᱚᱱᱟ ᱫᱚᱠᱚ ᱢᱮᱱ ᱠᱮᱫᱟ ᱛᱮᱦᱮᱧ ᱱᱚᱜᱼᱚᱭ ᱡᱮ ᱵᱤᱡᱚᱭᱟ ᱥᱮᱱ ᱥᱟᱶᱛᱮ ᱠᱤᱪᱷᱩ ᱠᱟᱛᱷᱟ ᱪᱟᱞᱟᱜ ᱠᱟᱱᱟ, ᱟᱵᱚ ᱢᱟᱹᱱᱢᱤ ᱛᱟᱞᱟᱨᱮ ᱯᱮ ᱢᱟᱦᱟ ᱛᱟᱦᱮᱸᱭᱮᱱᱟ᱾ ᱟᱨ ᱡᱟᱦᱟᱸ ᱦᱤᱞᱳᱜ ᱵᱷᱟᱥᱟᱱ ᱠᱚ ᱢᱮᱱᱟ, ᱮᱴᱟᱜ ᱠᱚᱫᱚ, ᱟᱵᱚᱣᱟᱜ ᱫᱚ ᱵᱷᱟᱥᱟᱱ ᱫᱚ ᱵᱟᱝ ᱠᱟᱱᱟ᱾ ᱤᱱᱟᱹ ᱦᱤᱞᱳᱜ ᱫᱚ ᱟᱵᱚ ᱛᱟᱞᱟ ᱴᱷᱮᱱ ᱩᱱᱤ ᱡᱮ ᱴᱷᱟᱹᱠᱨᱟᱹᱱᱮ ᱦᱮᱡ ᱞᱮᱱᱟ, ᱩᱱᱤ ᱫᱚ ᱟᱭᱟᱜ ᱚᱲᱟᱜ ᱛᱮ ᱨᱩᱣᱟᱹᱲ ᱪᱟᱞᱟᱜ ᱠᱟᱱᱟ᱾ ᱱᱚᱣᱟ ᱢᱤᱫᱴᱟᱝ, ᱱᱚᱣᱟ ᱥᱟᱶᱛᱮ ᱡᱩᱠᱛᱤ ᱢᱮᱱᱟᱜᱼᱟ᱾ ᱫᱚᱥᱟᱨ ᱢᱤᱫᱴᱟᱝ ᱪᱮᱫ, ᱫᱚᱥᱟᱨ ᱟᱨ ᱢᱤᱫᱴᱟᱝ ᱪᱟᱞᱟᱜ ᱠᱟᱱᱟ ᱱᱚᱣᱟ ᱥᱟᱶᱛᱮ, ᱡᱮ ᱵᱟᱝᱜᱮ, ᱟᱨᱡᱚ ᱟᱨ ᱚᱱᱟᱨᱡᱚ ᱨᱮᱱᱟᱜ ᱢᱤᱫᱴᱟᱝ ᱠᱟᱛᱷᱟ ᱠᱚ ᱞᱟᱹᱭ ᱛᱟᱵᱚᱱᱟ᱾ ᱟᱫᱚ ᱟᱨ ᱢᱤᱫᱴᱟᱝ ᱠᱟᱛᱷᱟ ᱚᱸᱰᱮ ᱦᱤᱲᱤᱧ ᱧᱚᱜ ᱠᱟᱜ ᱠᱟᱱᱟ, ᱚᱱᱟ ᱡᱮ ᱚᱸᱰᱮ ᱡᱮ ᱜᱩᱨᱩ ᱠᱚ ᱪᱟᱞᱟᱜ ᱠᱟᱱᱟ, ᱩᱱᱠᱩ ᱫᱚ ᱫᱮᱥ ᱟᱨ ᱫᱤᱥᱚᱢ ᱞᱟᱹᱜᱤᱫ ᱛᱮ ᱚᱸᱰᱮ ᱥᱤᱸᱫᱩᱨ ᱠᱚ ᱴᱤᱠᱟᱹᱜ ᱠᱮᱭᱟ᱾ ᱚᱱᱟᱛᱮ ᱢᱮᱱᱮᱜᱼᱟ ᱡᱮ ᱡᱟᱦᱟᱸ ᱨᱮᱜᱮ ᱠᱚ ᱪᱟᱞᱟᱜᱼᱟ, ᱩᱱᱠᱩ ᱫᱚ ᱥᱩᱱᱩᱢ ᱥᱤᱸᱫᱩᱨ ᱟᱨ ᱠᱟᱡᱚᱞ ᱫᱚᱠᱚ ᱴᱤᱰᱟᱹᱜ ᱠᱟᱜᱼᱟ᱾ ᱚᱱᱟ ᱫᱚ ᱚᱱᱟ ᱩᱫᱽᱫᱮᱥ ᱛᱮ ᱡᱮ ᱛᱮᱦᱮᱧ ᱫᱚᱵᱚᱱ ᱫᱮᱵᱤ ᱦᱟᱸᱜ ᱵᱚᱱ ᱟᱛᱟᱝ ᱫᱟᱨᱟᱢᱮ ᱠᱟᱱ ᱤᱫᱤ ᱠᱟᱛᱮ ᱚᱱᱟ ᱫᱚᱠᱚ ᱮᱢ ᱧᱚᱜ ᱠᱮᱭᱟ ᱦᱟᱸᱜ᱾ ᱛᱚ ᱚᱱᱠᱟ ᱜᱮ ᱱᱚᱜᱼᱚᱭ ᱟᱨᱡᱚ ᱟᱨ ᱚᱱᱟᱨᱡᱚ ᱨᱮᱱᱟᱜ ᱢᱤᱫᱴᱟᱝ ᱪᱚᱞ ᱢᱮᱱᱟᱜᱼᱟ, ᱡᱮ ᱠᱚ ᱡᱟᱣ ᱥᱮᱫᱟᱭ ᱠᱚ ᱛᱟᱯᱟᱢ ᱞᱮᱱᱟ ᱠᱚ ᱟᱨᱡᱚ ᱟᱨ ᱚᱱᱟᱨᱡᱚ ᱤᱫᱤ ᱠᱟᱛᱮ᱾ ᱩᱱ ᱚᱠᱛᱚ ᱡᱟᱦᱟᱸ ᱠᱚ ᱱᱮᱭᱟᱣ ᱛᱟᱯᱟᱢ ᱞᱮᱱᱟ, ᱡᱟᱦᱟᱸ ᱫᱤᱥᱚᱢ ᱥᱟᱸᱜᱷᱟᱨ ᱨᱮᱱᱟᱜ ᱠᱟᱛᱷᱟ ᱠᱟᱱᱟ, ᱚᱱᱟ ᱢᱤᱫᱴᱟᱝ ᱪᱟᱞᱟᱜ ᱠᱟᱱᱟ᱾ ᱮᱱᱠᱷᱟᱱ ᱡᱟᱦᱟᱸ ᱥᱟᱸᱜᱷᱟᱨ ᱨᱮᱱᱟᱜ ᱠᱟᱛᱷᱟ ᱦᱩᱭᱩᱜ ᱠᱟᱱᱟ, ᱚᱱᱟ ᱫᱚ ᱱᱚᱜᱼᱚᱭ ᱡᱮ ᱛᱮᱦᱮᱧ ᱠᱷᱚᱱᱟᱜ ᱡᱟᱦᱟᱸ ᱮᱦᱚᱵ ᱮᱱᱟ, ᱚᱱᱟ ᱫᱚ ᱵᱤᱡᱚᱭᱟ ᱫᱚᱥᱚᱢᱤ ᱫᱷᱟᱹᱵᱤᱡ ᱱᱚᱣᱟ ᱥᱟᱸᱜᱷᱟᱨ ᱨᱮᱱᱟᱜ ᱠᱟᱛᱷᱟ ᱫᱚ ᱪᱟᱞᱟᱣ ᱮᱱᱟ᱾ ᱡᱟᱦᱟᱸ ᱫᱚ ᱱᱤᱛᱚᱝ ᱱᱚᱣᱟ ᱮᱴᱟᱜ ᱠᱚ ᱱᱚᱣᱟ ᱠᱚ ᱞᱟᱹᱭᱮᱜᱼᱟ, ᱵᱟᱝᱜᱮ ᱚᱱᱟ ᱦᱩᱫᱩᱲ ᱫᱩᱨᱜᱟ ᱥᱟᱶ ᱫᱩᱨᱜᱟ ᱦᱟᱜ ᱱᱮᱭᱟᱣ ᱛᱟᱯᱟᱢ ᱦᱩᱭᱮᱱ ᱠᱷᱟᱹᱛᱤᱨ ᱛᱮ ᱱᱚᱣᱟ ᱥᱟᱸᱜᱷᱟᱨ ᱫᱚ ᱪᱟᱞᱟᱣᱱᱟ᱾ ᱛᱚ ᱫᱩᱨᱜᱟᱹ ᱫᱚ ᱱᱚᱣᱟ ᱚᱱᱟᱨᱡᱚ ᱠᱟᱱᱟᱭ, ᱱᱚᱜᱼᱚ ᱱᱚᱝᱠᱟ ᱠᱚ ᱢᱮᱱ ᱦᱚᱪᱚᱭᱮᱫ ᱛᱟᱵᱚᱱᱟ᱾ ᱟᱨ ᱦᱮᱸ, ᱛᱚ ᱫᱚᱥᱟᱨ ᱦᱩᱭ ᱠᱟᱱᱟ ᱱᱚᱜᱼᱚᱭ ᱥᱩᱨ ᱟᱨ ᱚᱥᱩᱨ ᱨᱮᱱᱟᱜ ᱡᱟᱦᱟᱸ ᱪᱮᱫ ᱢᱚᱦᱤᱥᱟᱥᱩᱨ ᱟᱨ ᱫᱩᱨᱜᱟ ᱨᱮᱱᱟᱜ ᱠᱟᱛᱷᱟ ᱢᱤᱫᱴᱟᱝ ᱠᱚ ᱟᱹᱜᱩ ᱠᱮᱫᱮᱭᱟ, ᱡᱟᱦᱟᱸᱭ ᱠᱚ ᱢᱮᱛᱟᱭ ᱠᱟᱱᱟ ᱱᱩᱭ ᱫᱚ ᱵᱤᱰᱜᱤ ᱨᱟᱹᱱᱤ ᱛᱟᱦᱮᱸ ᱞᱮᱱᱟ ᱠᱚ ᱢᱮᱱᱟ ᱟᱵᱚ ᱫᱚ᱾ ᱟᱫᱚ ᱠᱟᱹᱡ ᱛᱟᱞᱟᱝ ᱱᱤᱛᱚᱜ ᱜᱚᱢᱠᱮ ᱥᱟᱞᱟᱜ ᱜᱟᱯᱟᱞᱢᱟᱨᱟᱣ ᱦᱩᱭᱩᱜ ᱠᱟᱱ ᱛᱟᱦᱮᱸᱫ, ᱡᱟᱦᱟᱸ ᱚᱱᱟ ᱵᱷᱤᱛᱨᱤ ᱨᱮ ᱠᱟᱹᱡ ᱛᱟᱞᱟᱝ ᱴᱮᱠᱱᱤᱠᱮᱞ ᱮᱴᱠᱮᱴᱚᱬᱮ ᱥᱤᱨᱡᱟᱹᱣ ᱠᱟᱱ ᱛᱟᱦᱮᱸᱫ᱾ ᱮᱠᱟᱞ ᱜᱚᱢᱠᱮ᱾ ᱜᱚᱢᱠᱮ, ᱟᱨ ᱢᱤᱫ ᱫᱷᱟᱣ ᱠᱷᱚᱡᱚᱜ ᱟᱹᱧ ᱡᱚᱠᱷᱚᱱ ᱦᱩᱫᱩᱲ ᱫᱩᱨᱜᱟᱹ ᱨᱮᱱᱟᱜ ᱠᱟᱛᱷᱟ, ᱤᱱᱟᱹ ᱛᱟᱭᱚᱢ ᱛᱮ ᱱᱟᱦᱟᱜ ᱟᱨ ᱪᱮᱫ ᱠᱩᱠᱞᱤ ᱠᱚ ᱢᱮᱱᱟᱜᱼᱟ, ᱚᱱᱟ ᱞᱟᱦᱟ ᱥᱮᱱ ᱤᱧ ᱤᱫᱤᱭᱟ᱾ ᱢᱮᱱᱠᱷᱟᱱ ᱱᱤᱛᱚᱜ ᱯᱷᱚᱠᱤᱨ ᱪᱚᱱᱫᱨᱚ ᱢᱟᱹᱡᱷᱤ ᱜᱚᱢᱠᱮ ᱴᱷᱮᱱ ᱟᱨ ᱢᱤᱫ ᱫᱷᱟᱣ ᱤᱧ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱟᱨ ᱢᱤᱫ ᱫᱷᱟᱣ ᱢᱮᱛᱟ ᱠᱚᱣᱟᱧ, ᱡᱟᱦᱟᱸ ᱞᱮᱠᱟ ᱦᱤᱥᱟᱹᱵ ᱛᱮ ᱮᱴᱠᱮᱴᱚᱬᱮ ᱦᱩᱭ ᱠᱟᱱᱟ, ᱴᱮᱠᱱᱤᱠᱮᱞ ᱤᱥᱩ ᱦᱩᱭ ᱠᱟᱱᱟ, ᱚᱱᱟ ᱠᱚ ᱞᱚᱜᱚᱱ ᱥᱚᱞᱦᱮ ᱠᱟᱛᱮᱱ ᱜᱮ ᱟᱨ ᱢᱤᱫ ᱫᱷᱟᱣ ᱛᱮ ᱱᱚᱣᱟ ᱵᱟᱵᱚᱫ ᱛᱮ ᱜᱟᱞᱢᱟᱨᱟᱣ ᱮᱠᱟᱞ ᱜᱮ ᱦᱩᱭᱩᱜᱼᱟ᱾ ᱱᱤᱛᱚᱜ ᱟᱨ ᱢᱤᱫ ᱫᱷᱟᱣ ᱡᱚᱯᱲᱟᱣ ᱠᱟᱱᱟᱭ ᱯᱷᱚᱠᱤᱨ ᱪᱚᱱᱫᱨᱚ ᱢᱟᱹᱡᱷᱤ ᱜᱚᱢᱠᱮ᱾ ᱜᱚᱢᱠᱮ, ᱡᱟᱦᱟᱸ ᱠᱟᱛᱷᱟ ᱦᱩᱫᱩᱲ ᱫᱩᱨᱜᱟᱹ ᱨᱮᱱᱟᱜ ᱮᱢ ᱞᱟᱹᱭᱮᱫ ᱛᱟᱦᱮᱸᱫ, ᱱᱤᱛᱚᱜ ᱚᱱᱟ ᱵᱟᱵᱚᱫ ᱛᱮ ᱪᱮᱫ ᱞᱮᱠᱟ ᱟᱢᱟᱜ ᱩᱭᱦᱟᱹᱨ ᱢᱮᱱᱟᱜᱼᱟ, ᱪᱮᱫ ᱞᱮᱠᱟ ᱱᱟᱜᱟᱢ ᱢᱮᱱᱟᱜᱼᱟ, ᱚᱱᱟ ᱵᱟᱵᱚᱫ ᱛᱮ ᱤᱧ ᱥᱟᱶᱛᱮ ᱥᱟᱱᱟᱢ ᱡᱟᱦᱟᱸ ᱛᱤᱱᱟᱹᱜ ᱜᱮ ᱴᱨᱟᱭᱤᱵᱽ ᱴᱤᱵᱷᱤ ᱨᱮᱱ ᱧᱮᱧᱮᱞᱤᱭᱟᱹ ᱠᱚ ᱢᱮᱱᱟᱜ ᱠᱚᱣᱟ, ᱩᱱᱠᱩ ᱦᱚᱸ ᱵᱟᱲᱟᱭ ᱥᱟᱱᱟ ᱠᱚᱣᱟ᱾ ᱜᱚᱢᱠᱮ, ᱤᱧᱟᱹᱜ ᱠᱩᱠᱞᱤ ᱫᱚ ᱛᱟᱦᱮᱸ ᱠᱟᱱᱟ, ᱦᱩᱫᱩᱲ ᱫᱩᱨᱜᱟᱹ ᱨᱮᱱᱟᱜ ᱡᱟᱦᱟᱸ ᱱᱟᱜᱟᱢ ᱠᱟᱛᱷᱟᱢ ᱞᱟᱹᱭᱮᱫ ᱛᱟᱦᱮᱸᱫ, ᱚᱱᱟ ᱱᱟᱜᱟᱢ ᱠᱟᱛᱷᱟ ᱡᱟᱦᱟᱸ ᱦᱤᱥᱟᱹᱵ ᱛᱮ ᱞᱟᱹᱭᱮᱫ ᱛᱟᱦᱮᱱᱟ, ᱚᱱᱟ ᱠᱟᱹᱡ ᱛᱟᱞᱟᱝ ᱵᱟᱝ ᱟᱸᱡᱚᱢ ᱯᱩᱨᱟᱹᱣ ᱞᱮᱱ ᱛᱟᱦᱮᱸᱫ᱾ ᱚᱱᱟ ᱮᱛᱚᱦᱚᱵ ᱠᱷᱚᱱ ᱠᱟᱹᱡ ᱛᱟᱞᱟᱝ ᱦᱩᱫᱩᱲ ᱫᱩᱨᱜᱟᱹ ᱨᱮᱱᱟᱜ ᱠᱟᱛᱷᱟ, ᱱᱟᱜᱟᱢ ᱪᱮᱫ ᱞᱮᱠᱟ ᱢᱮᱱᱟᱜᱼᱟ ᱚᱱᱟ ᱥᱟᱞᱟᱜ ᱱᱤᱭᱟᱹ ᱫᱟᱸᱥᱟᱭ ᱨᱮᱱᱟᱜ, ᱚᱱᱟ ᱵᱟᱵᱚᱫ ᱛᱮᱢ ᱞᱟᱹᱭᱮᱫ ᱛᱟᱦᱮᱸᱫ, ᱚᱱᱮ ᱚᱱᱟ ᱡᱟᱦᱟᱸ ᱠᱟᱛᱷᱟ ᱠᱟᱱᱟ, ᱚᱱᱟ ᱟᱢᱟᱜ ᱱᱤᱛᱚᱜ ᱞᱟᱹᱭ ᱯᱩᱨᱟᱹᱣ ᱢᱮ᱾ ᱛᱚ, ᱦᱩᱫᱩᱲ ᱫᱩᱨᱜᱟ ᱫᱚ ᱢᱮᱱᱟᱠᱚ, ᱱᱩᱭ ᱫᱚ ᱟᱵᱚᱭᱤᱡ ᱠᱷᱮᱨᱣᱟᱲ ᱠᱚ ᱨᱤᱱᱤᱡ ᱨᱟᱡᱽ ᱛᱟᱦᱮᱸ ᱞᱮᱱᱟ ᱠᱚ ᱞᱟᱹᱭᱟ᱾ ᱟᱨ ᱱᱚᱣᱟ ᱡᱮ ᱡᱟᱦᱟᱸ ᱢᱮᱱᱮᱫ ᱚᱱᱟᱨᱡᱚ ᱨᱤᱱᱤᱡ ᱡᱟᱦᱟᱸᱭ ᱛᱟᱦᱮᱸ ᱞᱮᱱᱟ ᱠᱚ ᱢᱮᱱᱮᱫᱼᱟ, ᱩᱱᱤ ᱫᱚ ᱟᱵᱚᱨᱮᱱ ᱦᱩᱫᱩᱲ ᱫᱩᱨᱜᱟ ᱠᱟᱱᱟ᱾ ᱟᱨ ᱡᱟᱦᱟᱸ ᱟᱨᱡᱚ ᱠᱚ ᱢᱮᱱᱮᱫᱼᱟ, ᱩᱱᱠᱩ ᱨᱮᱱ ᱫᱚ ᱠᱚ ᱢᱮᱱᱮᱫᱼᱟ, ᱩᱱᱤ ᱫᱚ ᱟᱵᱚ ᱛᱮᱫᱚ ᱠᱚ ᱢᱮᱱ ᱠᱟᱱᱟ, ᱩᱱᱤ ᱫᱚ ᱵᱤᱲᱜᱤ ᱨᱟᱱᱤ ᱛᱟᱦᱮᱸ ᱞᱮᱱᱟᱭ᱾ ᱟᱨ ᱩᱱᱠᱩ ᱫᱚᱠᱚ ᱢᱮᱛᱟᱜ ᱛᱟᱦᱮᱸ, ᱱᱩᱭ ᱫᱚ ᱫᱩᱨᱜᱟᱹ ᱠᱟᱱᱟᱭ ᱦᱟᱸᱜ᱾ ᱮᱴᱟᱜ ᱠᱚᱣᱟᱜ ᱨᱮ ᱛᱮ᱾ ᱮᱱᱠᱷᱟᱱ ᱱᱚᱜᱼᱚᱭ ᱡᱮ ᱱᱩᱠᱩ ᱟᱵᱚᱨᱮᱱ ᱨᱟᱡᱽ ᱜᱚᱡ ᱞᱟᱹᱜᱤᱫ ᱛᱮ ᱢᱤᱫᱴᱟᱝ ᱠᱚ ᱯᱷᱚᱱᱫᱤ ᱠᱚ ᱞᱟᱜᱟᱣ ᱞᱮᱜᱼᱟ ᱡᱮ ᱵᱟᱝᱜᱮ ᱱᱩᱠᱩ ᱟᱹᱰᱤ ᱥᱚᱠᱛᱤᱥᱟᱞᱤ ᱨᱟᱡᱽ ᱠᱟᱱᱟ ᱠᱚ, ᱟᱫᱚ ᱱᱚᱣᱟ ᱨᱟᱡᱽ ᱛᱟᱞᱟᱨᱮ ᱟᱵᱚᱣᱟᱜ ᱢᱟᱱᱮ ᱨᱟᱡᱽ ᱪᱮᱫ ᱞᱮᱠᱟ ᱛᱮᱵᱚᱱ ᱦᱟᱢᱮᱴᱟ, ᱪᱮᱫ ᱞᱮᱠᱟ ᱱᱚᱣᱟ ᱫᱤᱥᱚᱢ ᱟᱵᱚ ᱵᱚᱱ ᱟᱯᱱᱟᱨ ᱫᱟᱲᱮᱭᱟᱜᱼᱟ, ᱚᱱᱟ ᱨᱮᱱᱟᱜ ᱚᱱᱟ ᱠᱚ ᱪᱮᱥᱴᱟ ᱠᱮᱭᱟ᱾ ᱟᱫᱚ ᱩᱱ ᱡᱚᱠᱷᱚᱱ ᱟᱵᱚᱨᱮᱱ ᱢᱟ ᱟᱹᱰᱤ ᱠᱮᱴᱮᱡ ᱜᱮᱭᱟ ᱠᱚ, ᱮᱱᱠᱷᱟᱱ ᱪᱤᱠᱟ ᱛᱮᱠᱚ ᱜᱚᱡᱮᱭᱟ? ᱵᱟᱝ ᱜᱚᱡ ᱞᱮᱠᱷᱟᱱ ᱢᱟ ᱨᱟᱡᱽᱯᱟᱴ ᱵᱟᱝ ᱦᱟᱢᱮᱴ ᱫᱟᱲᱮᱭᱟᱜᱼᱟ᱾ ᱟᱫᱚ ᱮᱱᱠᱷᱟᱱ ᱛᱤᱨᱞᱟᱹ ᱠᱚ ᱵᱷᱮᱡᱟ ᱠᱮᱫᱮᱭᱟ ᱡᱮ ᱵᱟᱝ ᱜᱮ, ᱡᱟᱦᱟᱸ ᱜᱮ ᱦᱩᱭᱩᱜ, ᱪᱷᱚᱞᱮ ᱵᱚᱞᱮ ᱠᱚᱣᱥᱚᱞ ᱨᱮ ᱱᱚᱣᱟ ᱫᱚ ᱟᱵᱚ ᱨᱟᱡᱽᱯᱟᱴ ᱵᱚᱱ ᱦᱟᱢᱮᱴ ᱡᱚᱝᱟ᱾ ᱟᱫᱚ ᱚᱱᱟ ᱤᱫᱤ ᱠᱟᱛᱮ ᱩᱱᱤ ᱫᱚᱠᱚ ᱵᱷᱮᱡᱟ ᱞᱮᱫᱮᱭᱟ᱾ ᱟᱫᱚ ᱚᱱᱟ ᱠᱚ ᱡᱚᱠᱷᱚᱱ ᱠᱚ ᱵᱷᱮᱡᱟ ᱠᱮᱫᱮᱭᱟ, ᱮᱱᱠᱷᱟᱱ ᱚᱱᱟ ᱨᱮᱠᱚ ᱞᱟᱹᱭ ᱠᱮᱭᱟ, ᱵᱟᱝᱜᱮ, ᱚᱱᱟ ᱡᱮ ᱟᱢᱟᱥ ᱨᱮᱱᱟᱜ ᱧᱤᱫᱟᱹ ᱫᱚ ᱟᱹᱰᱤ ᱥᱩᱵᱷᱚ ᱠᱟᱱᱟ, ᱟᱫᱚ ᱱᱤᱭᱟᱹ ᱦᱤᱞᱳᱜ ᱜᱮ ᱱᱩᱭ ᱫᱚ ᱟᱵᱚ ᱩᱱᱤ ᱨᱟᱡᱽ ᱴᱷᱮᱱ ᱠᱚ ᱵᱷᱮᱡᱟ ᱠᱮᱫᱮᱭᱟ᱾ ᱟᱫᱚ ᱩᱱᱤ ᱫᱚ ᱟᱵᱚ ᱛᱟᱞᱟᱨᱮ ᱩᱱᱤ ᱡᱚᱠᱷᱚᱱ ᱦᱩᱫᱩᱲ ᱫᱩᱨᱜᱟᱹ ᱛᱟᱦᱮᱸᱭᱮᱱᱟ, ᱟᱡ ᱥᱟᱶᱛᱮ ᱩᱱᱤ ᱟᱹᱰᱤ ᱞᱮᱠᱟ ᱪᱚᱱᱰᱚ ᱯᱷᱚᱱᱰᱚ ᱠᱟᱛᱮ, ᱢᱟᱱᱮ, ᱪᱮᱫ ᱞᱮᱠᱟᱛᱮ ᱩᱱᱤ ᱵᱩᱫᱽᱫᱷᱤ ᱞᱟᱜᱟᱣᱮᱫᱼᱟ ᱡᱮ ᱱᱩᱭ ᱵᱚᱱ ᱜᱚᱡᱮᱭᱟ᱾ ᱟᱫᱚ ᱚᱱᱟ ᱨᱮ ᱛᱟᱠ ᱠᱚᱭ ᱯᱟᱱᱛᱮ ᱵᱟᱲᱟᱭᱮᱫ ᱛᱟᱦᱮᱱᱟ᱾ ᱟᱫᱚ ᱡᱚᱠᱷᱚᱱ ᱩᱱᱤ ᱫᱚ ᱪᱤᱠᱟᱹᱭ ᱜᱚᱡᱮᱭᱟ, ᱮᱱᱠᱷᱟᱱ ᱫᱚ ᱡᱟᱦᱟᱱᱟᱜ ᱚᱱᱠᱟ ᱩᱯᱟᱹᱭ ᱞᱟᱜᱟᱣ ᱦᱩᱭᱩᱜᱼᱟ᱾ ᱛᱚ ᱚᱱᱮ ᱩᱱ ᱡᱚᱠᱷᱚᱱ ᱜᱮ ᱵᱟᱹᱭ ᱵᱟᱹᱭᱛᱮ, ᱵᱟᱹᱭ ᱵᱟᱹᱭᱛᱮ ᱚᱱᱟ ᱦᱚᱲᱢᱚ ᱦᱚᱲᱢᱚ ᱠᱤᱱ ᱢᱤᱞᱟᱹᱣ ᱨᱮᱱᱟᱜ ᱡᱟᱦᱟᱸ ᱠᱤᱱ ᱪᱮᱥᱴᱟ ᱠᱮᱜᱼᱟ, ᱟᱫᱚ ᱡᱚᱠᱷᱚᱱ ᱢᱮᱱᱟ ᱵᱟᱝ ᱜᱮ ᱱᱩᱭ ᱢᱟ ᱟᱡ ᱥᱮᱱ ᱢᱟᱱᱮ ᱚᱱᱟ ᱵᱟᱭ ᱤᱭᱟᱹᱭᱟ, ᱮᱱᱠᱷᱟᱱ ᱚᱱᱟ ᱡᱚᱠᱷᱚᱱ ᱜᱮ ᱱᱚᱣᱟ ᱫᱚᱠᱚ, ᱚᱱᱟ ᱢᱤᱫᱴᱮᱱ ᱯᱩᱴᱤ ᱠᱚ ᱛᱚᱞ ᱟᱫᱮ ᱫᱚ, ᱢᱮᱫ ᱨᱮ ᱡᱟᱦᱟᱸ ᱞᱮᱠᱟ ᱧᱮᱞᱚᱜᱼᱟ, ᱟᱫᱚ ᱚᱱᱟ ᱢᱤᱫᱴᱮᱱ ᱤᱝᱜᱤᱛ ᱠᱟᱛᱮ ᱠᱚ ᱞᱟᱹᱭ ᱟᱫᱮ, ᱛᱚᱞ ᱠᱮᱫᱮ ᱡᱮ ᱱᱚᱜᱼᱚᱭ ᱱᱤᱛᱚᱜ ᱟᱢ ᱡᱟᱦᱟᱸ ᱠᱟᱹᱢᱤ ᱞᱮᱢ ᱛᱚᱞ ᱠᱟᱫᱮ, ᱟᱢ ᱫᱚ ᱟᱸᱫᱷᱟ ᱜᱮᱫᱚᱢ, ᱡᱟᱦᱟᱸ ᱠᱟᱹᱢᱤᱢ ᱵᱷᱮᱡᱟ ᱠᱟᱫᱟ ᱚᱱᱟ ᱫᱚ ᱵᱟᱢ ᱠᱚᱨᱟᱣᱮᱜᱼᱟ᱾ ᱮᱱᱠᱷᱟᱱ ᱚᱱᱟ ᱫᱚᱠᱚ, ᱚᱱᱟ ᱩᱱᱤ ᱫᱚ ᱴᱷᱤᱠᱟᱹ ᱠᱮᱫ, ᱚᱦᱚ, ᱤᱧ ᱢᱟ ᱟᱭᱟᱜ ᱫᱩᱞᱟᱹᱲ ᱨᱤᱧ ᱯᱷᱟᱥᱟᱣ ᱠᱟᱱᱟ, ᱢᱮᱱᱠᱷᱟᱱ ᱚᱱᱟᱭ ᱵᱩᱡᱷᱟᱹᱣ ᱴᱷᱤᱠ ᱠᱮᱫ, ᱚᱱᱟ ᱤᱥᱟᱹᱨᱟ, ᱮᱱᱠᱷᱟᱱ ᱚᱱᱟ ᱫᱚ ᱚᱪᱚᱜ ᱠᱮᱜᱼᱟᱭ᱾ ᱟᱨ ᱤᱱᱟᱹ ᱯᱚᱨᱮ ᱩᱱᱤ ᱫᱚ ᱱᱚᱜᱼᱚᱭ ᱡᱮ ᱵᱟᱨ ᱯᱮ ᱧᱤᱫᱟᱹ ᱟᱡ ᱥᱟᱶ ᱛᱟᱦᱮᱸ ᱠᱟᱛᱮ ᱵᱤᱡᱚᱭᱟ ᱡᱟᱦᱟᱸ ᱫᱤᱱ ᱠᱟᱱᱟ, ᱤᱱᱟᱹ ᱦᱤᱞᱳᱜ ᱫᱚ, ᱢᱟᱱᱮ, ᱚᱠᱚᱭ ᱫᱚᱠᱚ ᱢᱮᱱᱮᱜᱼᱟ ᱛᱮᱦᱮᱧᱟᱜ ᱯᱚᱨᱮ ᱜᱮ ᱚᱱᱟ ᱫᱚ ᱩᱱᱤ ᱫᱚ ᱦᱟᱸᱜ ᱠᱚ ᱥᱚᱵᱚᱜ ᱜᱚᱡ ᱞᱮᱫᱮᱭᱟ, ᱟᱨ ᱟᱫᱚᱢ ᱠᱚᱫᱚ ᱠᱚ ᱢᱮᱱᱟ ᱵᱟᱝᱢᱟ ᱵᱤᱡᱚᱭᱟ ᱫᱤᱱ ᱦᱟᱸᱜ ᱠᱚ ᱥᱚᱵᱚᱜ ᱜᱚᱡ ᱠᱮᱫᱟ᱾ ᱢᱮᱱᱠᱷᱟᱱ ᱵᱤᱥᱮᱥ ᱠᱟᱛᱮ ᱫᱚ ᱧᱮᱞᱚᱜ ᱠᱟᱱᱟ ᱛᱮᱦᱮᱧᱟᱜ ᱫᱤᱱ ᱨᱮᱜᱮ ᱚᱱᱟ ᱜᱷᱚᱴᱚᱱᱟ ᱦᱩᱭ ᱞᱮᱱᱟ᱾ ᱩᱱ ᱚᱠᱛᱚ ᱜᱮ ᱟᱵᱚᱨᱮᱱ ᱠᱷᱮᱨᱣᱟᱲ ᱠᱚ ᱦᱟᱭ ᱦᱟᱭ ᱠᱟᱛᱮ ᱢᱚᱱᱮ ᱠᱚ ᱨᱟᱠᱟᱵ ᱮᱱᱟ, ᱦᱟᱭ ᱨᱮ ᱟᱵᱚᱨᱮᱱ ᱨᱟᱡᱽ ᱱᱚᱝᱠᱟ ᱛᱮᱦᱮᱧ ᱫᱩᱨᱫᱚᱥᱟ ᱦᱩᱭᱱᱟ, ᱡᱟᱦᱟᱸᱭ ᱢᱤᱫᱴᱮᱱ ᱠᱩᱲᱤ ᱦᱚᱯᱚᱱᱟᱜ ᱱᱚᱣᱟ ᱪᱷᱚᱞᱮ ᱵᱚᱞᱮ ᱤᱭᱟᱹ ᱨᱮ ᱯᱷᱟᱥᱟᱣ ᱠᱟᱛᱮ ᱟᱵᱚ ᱠᱚ ᱜᱚᱡ ᱠᱮᱫᱮᱭᱟ, ᱚᱱᱟ ᱛᱮᱠᱚ ᱦᱟᱭ ᱦᱟᱭ ᱠᱟᱛᱮ ᱠᱚ ᱨᱟᱠᱟᱵ ᱠᱮᱜᱼᱟ᱾ ᱟᱨ ᱩᱱᱠᱩ ᱫᱚ ᱚᱱᱟ ᱫᱤᱱ ᱡᱤᱣᱮᱫ ᱫᱚᱦᱚᱭ ᱞᱟᱹᱜᱤᱫ ᱛᱮ ᱛᱮᱦᱮᱧᱟᱜ ᱠᱷᱚᱱ ᱚᱱᱟ ᱵᱚᱸᱜᱟ ᱵᱩᱨᱩ ᱠᱚ ᱮᱦᱚᱵ ᱠᱮᱜᱼᱟ ᱯᱮ ᱢᱟᱦᱟ, ᱟᱨ ᱢᱚᱬᱮ ᱢᱟᱦᱟ ᱨᱮᱱᱟᱜ ᱫᱤᱱ ᱨᱮᱫᱚ ᱚᱱᱟ ᱫᱚ ᱟᱹᱰᱤ ᱢᱟᱨᱟᱝ ᱩᱛᱥᱚᱵ ᱞᱮᱠᱟ ᱠᱚ ᱯᱟᱞᱟᱣ ᱠᱮᱜᱼᱟ᱾ ᱱᱚᱝᱠᱟ ᱦᱚᱸᱠᱚ ᱞᱟᱹᱭᱟ᱾ ᱱᱚᱝᱠᱟ ᱦᱚᱸ ᱱᱟᱜᱟᱢ ᱨᱮ ᱢᱮᱱᱟᱜ ᱟᱠᱟᱫ᱾ ᱢᱮᱱᱠᱷᱟᱱ ᱢᱤᱢᱤᱫ ᱫᱷᱟᱣ ᱱᱚᱝᱠᱟᱜ ᱠᱟᱱᱟ ᱜᱚᱢᱠᱮ, ᱱᱚᱣᱟ ᱞᱮᱠᱟ ᱡᱟᱦᱟᱸ ᱞᱮᱠᱟ ᱢᱮᱱᱟᱜᱼᱟ, ᱵᱟᱨᱭᱟ ᱯᱮᱭᱟ ᱱᱟᱜᱟᱢ ᱢᱮᱱᱟᱜᱼᱟ, ᱵᱟᱨᱭᱟ ᱯᱮᱭᱟ ᱠᱟᱛᱷᱟ ᱥᱟᱞᱟᱜ ᱡᱚᱯᱲᱟᱣ ᱢᱮᱱᱟᱜᱼᱟ᱾ ᱱᱚᱣᱟ ᱵᱟᱨᱭᱟ ᱯᱮᱭᱟ ᱠᱟᱛᱷᱟ ᱵᱷᱤᱛᱤᱨ ᱨᱮ ᱡᱟᱦᱟᱸ ᱚᱠᱟ ᱛᱤᱱᱟᱹᱜ ᱩᱛᱟᱹᱨ ᱥᱟᱹᱨᱤᱭᱟ, ᱡᱷᱚᱛᱚ ᱜᱮ ᱥᱟᱹᱨᱤ ᱞᱮᱠᱟ ᱟᱹᱭᱠᱟᱹᱜᱼᱟ, ᱢᱮᱱᱠᱷᱟᱱ ᱚᱠᱟ ᱛᱤᱱᱟᱹᱜ ᱩᱛᱟᱹᱨ ᱥᱟᱹᱨᱤᱭᱟ, ᱚᱱᱟ ᱨᱮᱱᱟᱜ ᱢᱤᱫᱴᱟᱝ ᱚᱞ ᱛᱚᱞ ᱵᱟᱹᱱᱩᱜᱼᱟ᱾ ᱱᱚᱰᱮ ᱢᱤᱫᱴᱟᱝ ᱠᱩᱠᱞᱤ ᱨᱟᱠᱟᱵ ᱠᱟᱱᱟ, ᱟᱵᱚ ᱡᱟᱦᱟᱸ ᱞᱮᱠᱟ ᱢᱮᱱᱟᱜ ᱠᱚᱣᱟ, ᱡᱟᱦᱟᱸ ᱛᱤᱱᱟᱹᱜ ᱟᱹᱫᱤᱵᱟᱹᱥᱤ ᱠᱚ ᱦᱩᱭᱮᱱ ᱠᱤ ᱥᱟᱱᱛᱟᱲ ᱠᱚ ᱦᱩᱭᱮᱱ, ᱩᱱᱠᱩ ᱠᱚᱣᱟᱜ ᱢᱤᱫᱴᱟᱝ ᱛᱟᱦᱮᱸ ᱠᱟᱱᱟ, ᱟᱯᱱᱟᱨᱟᱜ ᱫᱚ ᱱᱚᱣᱟ ᱛᱟᱦᱮᱸ ᱠᱟᱱᱟ ᱞᱟᱹᱭ ᱞᱟᱹᱯᱟᱹᱭ ᱛᱮᱜᱮ, ᱥᱮᱨᱮᱧ ᱫᱩᱨᱟᱹᱝ ᱛᱮᱜᱮ, ᱱᱚᱣᱟ ᱡᱟᱦᱟᱸ ᱛᱤᱱᱟᱹᱜ ᱜᱮ ᱢᱮᱱᱟᱜᱼᱟ, ᱱᱚᱣᱟ ᱦᱚᱛᱮᱡ ᱛᱮᱜᱮ ᱡᱟᱦᱟᱸ ᱛᱤᱱᱟᱹᱜ ᱚᱱᱟ ᱜᱩᱱ ᱵᱤᱨᱫᱟᱹ ᱦᱩᱭᱮᱱ, ᱡᱟᱦᱟᱸ ᱪᱮᱫ ᱟᱹᱨᱤᱪᱟᱹᱞᱤ ᱦᱩᱭᱮᱱ, ᱡᱟᱦᱟᱸ ᱪᱮᱫ ᱞᱟᱭᱼᱞᱟᱠᱪᱟᱨ ᱦᱩᱭᱮᱱ, ᱚᱱᱟ ᱛᱮᱜᱮ ᱮᱢ ᱮᱯᱮᱢ ᱦᱩᱭᱩᱜ ᱠᱟᱱ ᱛᱟᱦᱮᱸᱱ᱾ ᱢᱮᱱᱠᱷᱟᱱ ᱚᱞ ᱛᱚᱞ ᱡᱟᱦᱟᱸ ᱵᱟᱝ ᱛᱟᱦᱮᱸ ᱠᱟᱱᱟ, ᱚᱱᱟ ᱚᱞ ᱛᱚᱞ ᱵᱟᱝ ᱠᱷᱟᱹᱛᱤᱨ ᱛᱮ, ᱡᱟᱦᱟᱸ ᱚᱞ ᱜᱮ ᱵᱟᱝ ᱚᱞ ᱟᱠᱟᱱᱟ, ᱚᱱᱟ ᱠᱷᱟᱹᱛᱤᱨ ᱛᱮ ᱪᱮᱫ ᱱᱤᱛᱚᱜ ᱡᱟᱦᱟᱸ ᱱᱟᱜᱟᱢ ᱨᱮᱱᱟᱜ ᱠᱟᱛᱷᱟ ᱢᱮᱱᱟᱜᱼᱟ, ᱚᱱᱟ ᱦᱚᱸ ᱵᱟᱨᱭᱟ ᱯᱮᱭᱟ ᱱᱟᱜᱟᱢ ᱢᱤᱢᱤᱫ ᱫᱷᱟᱣ ᱟᱸᱡᱚᱢᱚᱜ ᱠᱟᱱᱟ᱾ ᱡᱟᱦᱟᱸ ᱞᱮᱠᱟ ᱦᱤᱥᱟᱹᱵ ᱛᱮ ᱡᱟᱦᱟᱸᱭᱟᱜ ᱞᱟᱹᱭ ᱨᱮᱱᱟᱜ ᱛᱟᱦᱮᱱ ᱠᱟᱱᱟ, ᱚᱱᱠᱟ ᱞᱮᱠᱟ ᱟᱸᱡᱚᱢᱚᱜ ᱠᱟᱱᱟ᱾ ᱦᱟᱹᱱ ᱦᱩᱭ ᱟᱠᱟᱱᱟ ᱠᱤ ᱡᱟᱦᱟᱸ ᱚᱞ ᱛᱚᱞ ᱵᱟᱝ ᱦᱩᱭ ᱟᱠᱟᱱ ᱠᱷᱟᱹᱛᱤᱨ ᱛᱮ ᱟᱹᱫᱤᱵᱟᱹᱥᱤ ᱠᱚᱣᱟᱜ ᱱᱟᱜᱟᱢ ᱨᱮᱱᱟᱜ ᱟᱨ ᱵᱟᱝ ᱥᱟᱱᱛᱟᱲ ᱠᱚᱣᱟᱜ ᱱᱟᱜᱟᱢ ᱨᱮᱱᱟᱜ? ᱜᱚᱢᱠᱮ, ᱱᱚᱝᱠᱟ ᱦᱩᱭᱩᱜ ᱠᱟᱱᱟ, ᱢᱟᱱᱮ, ᱚᱞ ᱫᱚ ᱴᱷᱤᱠ ᱜᱮᱠᱚ ᱚᱞ ᱠᱟᱜᱼᱟ, ᱵᱟᱹᱠᱤ ᱱᱚᱣᱟ ᱨᱮ ᱵᱤᱯᱚᱡᱟᱣ ᱨᱮ ᱟᱵᱚ ᱠᱟᱹᱴᱤᱡ ᱵᱚᱱ ᱦᱮᱨᱯᱷᱮᱨ ᱦᱩᱭᱩᱜ ᱠᱟᱱᱟ᱾ ᱱᱚᱜᱼᱚᱭ ᱡᱮ ᱢᱤᱫ ᱥᱟᱶᱛᱮ ᱯᱮᱭᱟ ᱠᱟᱹᱢᱤ ᱪᱟᱞᱟᱜ ᱠᱟᱱᱟ, ᱢᱤᱫ ᱨᱚᱠᱚᱢ ᱦᱟᱸᱜ ᱞᱟᱭᱼᱞᱟᱠᱪᱟᱨ ᱪᱟᱞᱟᱜ ᱠᱟᱱᱟ᱾ ᱡᱟᱦᱟᱸ ᱢᱤᱫᱴᱮᱱ ᱞᱟᱹᱭ ᱠᱟᱜ, ᱱᱚᱰᱮ ᱫᱚ ᱜᱩᱨᱩ ᱟᱨ ᱪᱮᱞᱟ ᱨᱮᱱᱟᱜ ᱢᱤᱫᱴᱟᱝ ᱪᱟᱞᱟᱜ ᱠᱟᱱᱟ᱾ ᱡᱟᱦᱟᱸ ᱫᱚ ᱪᱮᱞᱟ ᱠᱚ ᱠᱚ ᱟᱥᱮᱱᱮᱫ ᱠᱚᱣᱟ᱾ ᱥᱮ ᱱᱤᱛᱚᱜ ᱦᱚᱸ ᱜᱩᱨᱩ ᱫᱚ ᱚᱱᱮ ᱦᱟᱸᱜ ᱡᱩᱜᱤ ᱡᱷᱚᱞᱟ ᱠᱚ ᱟᱛᱮᱫ ᱟᱹᱛᱩ ᱟᱹᱛᱩ ᱚᱸᱰᱮ ᱥᱩᱱᱩᱢ ᱥᱤᱸᱫᱩᱨ ᱟᱛᱮᱫ ᱠᱚ ᱪᱟᱞᱟᱜ ᱠᱟᱱᱟ᱾ ᱚᱱᱟ ᱫᱚ ᱟᱵᱚᱨᱮᱱ ᱴᱷᱟᱹᱠᱨᱟᱱ ᱠᱚ ᱟᱸᱫᱟᱢᱮ ᱠᱟᱱᱛᱮ᱾ ᱟᱨ ᱫᱚᱥᱟᱨ ᱦᱩᱭᱩᱜ ᱠᱟᱱᱟ ᱚᱱᱟ, ᱪᱮᱫ ᱞᱮᱠᱟ ᱚᱱᱟ ᱫᱤᱥᱚᱢ ᱦᱚᱲ ᱠᱚ ᱛᱟᱞᱟ ᱨᱮᱠᱚ ᱤᱫᱤ ᱠᱮᱫᱟ, ᱚᱱᱟ ᱫᱚ ᱠᱚᱞᱟ ᱚᱱᱟ ᱛᱮᱠᱚ ᱛᱚᱞ ᱠᱮᱜᱼᱟ᱾ ᱡᱮ ᱱᱚᱣᱟ ᱨᱮ ᱟᱵᱚ ᱡᱩᱫᱤ ᱯᱟᱹᱛᱭᱟᱹᱣ ᱛᱟᱦᱮᱱᱟ, ᱱᱚᱣᱟ ᱨᱮ ᱡᱟᱦᱟᱸ ᱢᱮᱱᱟᱜ ᱠᱚᱣᱟ, ᱜᱩᱨᱩ ᱠᱚ ᱢᱮᱱᱟᱜ ᱠᱚᱣᱟ ᱛᱚ᱾ ᱡᱟᱦᱟᱸ ᱞᱮᱠᱟ ᱫᱷᱚᱨᱚᱢ ᱜᱩᱨᱩ, ᱠᱟᱢᱨᱩ ᱜᱩᱨᱩ, ᱫᱚᱱ ᱜᱩᱨᱩ, ᱰᱟᱸᱰᱚ ᱜᱩᱨᱩ, ᱵᱷᱩᱣᱟᱝ ᱜᱩᱨᱩ, ᱨᱚᱲᱟ ᱜᱩᱨᱩ, ᱱᱚᱨᱥᱤᱝ ᱜᱩᱨᱩ᱾ ᱛᱚ ᱱᱚᱜᱼᱚᱭ ᱡᱮ ᱜᱩᱨᱩ ᱠᱚ ᱢᱮᱱᱟᱜ ᱠᱚᱣᱟ, ᱱᱚᱰᱮ ᱫᱚ ᱩᱱᱠᱩ ᱜᱩᱨᱩ ᱠᱚᱣᱟᱜ ᱧᱩᱛᱩᱢ ᱠᱟᱱᱟ, ᱱᱚᱰᱮ ᱫᱚ ᱞᱟᱹᱲᱦᱟᱹᱭ ᱛᱟᱯᱟᱢ ᱨᱮᱱᱟᱜ ᱠᱟᱛᱷᱟ ᱫᱚ ᱵᱟᱝ ᱦᱤᱡᱩᱜ ᱠᱟᱱᱟ᱾ ᱮᱠᱟᱞ ᱜᱮ᱾ ᱛᱚ ᱚᱱᱟ ᱢᱤᱫᱴᱟᱝ ᱫᱟᱸᱥᱟᱭ ᱪᱟᱞᱟᱜ ᱠᱟᱱᱟ᱾ ᱟᱨ ᱫᱚᱥᱟᱨ ᱫᱚ ᱦᱩᱭᱩᱜ ᱠᱟᱱᱟ, ᱚᱱᱟ ᱥᱟᱶᱛᱮ ᱱᱚᱜᱼᱚᱭ ᱡᱮ ᱢᱤᱫᱴᱟᱝ ᱠᱟᱹᱦᱱᱤ ᱠᱚ ᱡᱚᱲᱟᱣ ᱟᱠᱟᱫ ᱫᱚ, ᱚᱱᱟ ᱨᱮᱱᱟᱜ ᱢᱤᱫᱴᱟᱝ ᱪᱟᱞᱟᱜ ᱠᱟᱱᱟ᱾ ᱮᱱᱠᱷᱟᱱ ᱚᱱᱟ ᱠᱟᱹᱦᱱᱤ ᱥᱟᱶᱛᱮ ᱡᱟᱦᱟᱸ ᱠᱤᱪᱷᱩ ᱮᱨᱤᱭᱟ ᱨᱮ ᱡᱟᱦᱟᱸ ᱞᱮᱠᱟ ᱛᱮᱦᱮᱧ ᱠᱷᱚᱱ ᱵᱷᱩᱣᱟᱹᱝ ᱨᱮᱠᱚ ᱚᱰᱚᱠᱚᱜ ᱠᱟᱱᱟ, ᱩᱱᱠᱩ ᱫᱚᱠᱚ ᱢᱮᱱᱟ, "ᱵᱟᱝ ᱜᱮ, ᱟᱵᱚᱨᱮᱱ ᱚᱱᱮ ᱟᱭᱱᱚᱢ ᱟᱨ ᱠᱟᱡᱚᱞ ᱵᱟᱨᱭᱟ ᱠᱤᱱ ᱮᱠᱟᱞ ᱜᱮ, ᱛᱟᱦᱮᱸ ᱞᱮᱱ ᱫᱚ᱾" ᱱᱚᱣᱟ ᱠᱩᱠᱞᱤ ᱛᱤᱧ ᱦᱤᱡᱩᱜᱼᱟ ᱢᱮᱱᱛᱮ, ᱟᱭᱱᱚᱢ ᱠᱟᱡᱚᱞᱟᱜ ᱡᱟᱦᱟᱸ ᱠᱟᱛᱷᱟ ᱠᱟᱱᱟ, ᱱᱚᱣᱟ ᱠᱩᱠᱞᱤ ᱛᱤᱧ ᱦᱤᱡᱩᱜᱼᱟ ᱢᱮᱱᱛᱮ, ᱢᱮᱱᱠᱷᱟᱱ ᱟᱢᱟᱜ ᱛᱮᱞᱟ ᱦᱚᱸ ᱚᱱᱠᱟᱧ ᱟᱸᱡᱚᱢᱮᱫ ᱛᱟᱦᱮᱱ ᱜᱚᱢᱠᱮ, ᱡᱟᱦᱟᱸ ᱟᱭᱱᱚᱢ ᱟᱨ ᱠᱟᱡᱚᱞᱟᱜ ᱡᱟᱦᱟᱸ ᱠᱟᱛᱷᱟ ᱟᱨ ᱡᱟᱦᱟᱸ ᱠᱟᱹᱦᱱᱤ ᱢᱮᱱᱟᱜᱼᱟ ᱱᱤᱛᱚᱜ ᱫᱷᱟᱹᱵᱤᱡ ᱛᱮ ᱱᱟᱜᱟᱢ ᱨᱮ ᱱᱚᱣᱟ ᱦᱩᱭ ᱞᱮᱱ ᱛᱟᱦᱮᱸᱫ, ᱚᱱᱟ ᱦᱚᱛᱮᱡ ᱛᱮ ᱦᱩᱭᱩᱜᱼᱟ, ᱱᱚᱣᱟ ᱵᱟᱵᱚᱫ ᱛᱮᱦᱚᱸ ᱮᱠᱟᱞ ᱜᱮ ᱟᱸᱡᱚᱢ ᱥᱟᱱᱟᱧᱟ, ᱟᱢᱟᱜ ᱠᱟᱛᱷᱟ ᱯᱩᱨᱟᱹᱣ ᱞᱟᱹᱜᱤᱫ ᱦᱚᱸᱧ ᱟᱨᱫᱟᱥ ᱢᱮᱭᱟ ᱜᱚᱢᱠᱮ᱾ ᱟᱪᱪᱷᱟ, ᱱᱚᱣᱟ ᱫᱚ ᱱᱚᱝᱠᱟᱭᱮᱱᱟ, ᱱᱚᱣᱟ ᱫᱚ ᱚᱱᱟ ᱟᱨ ᱢᱤᱫ ᱚᱠᱛᱚ ᱨᱮᱱᱟᱜ ᱜᱷᱚᱴᱚᱱᱟ ᱠᱨᱚᱢ ᱠᱟᱱᱟ ᱱᱚᱣᱟ ᱫᱚ ᱦᱟᱸᱜ᱾ ᱱᱚᱣᱟ ᱫᱚ ᱚᱠᱚᱭ ᱫᱚᱠᱚ ᱢᱮᱱ ᱠᱮᱭᱟ, ᱚᱱᱟ ᱡᱮ ᱢᱮᱱ ᱠᱮᱭᱟ ᱟᱨᱡᱚ ᱟᱨ ᱚᱱᱟᱨᱡᱚ ᱯᱟᱦᱴᱟ ᱠᱚ ᱞᱟᱹᱭ ᱠᱮᱭᱟ, ᱟᱨ ᱚᱠᱚᱭ ᱫᱚᱠᱚ ᱵᱟᱝ ᱜᱮ, ᱱᱚᱣᱟ ᱫᱚ ᱛᱩᱲᱩᱠ ᱨᱟᱡᱽ ᱦᱟᱸᱜ᱾ ᱟᱵᱚᱨᱮᱱ ᱵᱟᱨ ᱠᱩᱲᱤ ᱜᱤᱫᱽᱨᱟᱹ ᱠᱤᱱ ᱛᱟᱦᱮᱸ ᱞᱮᱱᱟ, ᱡᱟᱦᱟᱸᱭ ᱫᱚ ᱟᱭᱱᱚᱢ ᱟᱨ ᱠᱟᱡᱚᱞ᱾ ᱟᱨ ᱵᱟᱹᱠᱤ ᱱᱚᱝᱠᱟ ᱨᱮ ᱡᱩᱫᱤ ᱢᱮᱱᱟ, ᱟᱭᱱᱚᱢ ᱦᱚᱸ ᱚᱱᱟ ᱠᱟᱱ ᱜᱮᱭᱟ, ᱠᱟᱡᱚᱞ ᱦᱚᱸ ᱢᱤᱫᱴᱟᱝ ᱡᱤᱱᱤᱥ ᱠᱟᱱ ᱜᱮᱭᱟ᱾ ᱵᱟᱹᱠᱤ ᱱᱚᱰᱮ ᱫᱚ ᱵᱟᱨ ᱦᱚᱲᱟᱜ ᱧᱩᱛᱩᱢ ᱞᱟᱹᱭᱚᱜ ᱠᱟᱱᱟ, ᱟᱭᱱᱚᱢ ᱧᱩᱛᱩᱢ ᱛᱮ ᱢᱤᱫᱴᱟᱝ ᱧᱩᱛᱩᱢ ᱞᱟᱹᱭᱚᱜ ᱠᱟᱱᱟ, ᱢᱤᱫᱴᱟᱝ ᱫᱚ ᱠᱟᱡᱚᱞ ᱧᱩᱛᱩᱢ ᱞᱮ ᱞᱟᱹᱭᱚᱜ ᱠᱟᱱᱟ᱾ ᱵᱟᱹᱠᱤ ᱱᱩᱠᱤᱱ ᱠᱩᱲᱤ ᱜᱤᱫᱽᱨᱟᱹ ᱟᱹᱰᱤ ᱪᱮᱦᱨᱟ ᱡᱚᱠᱷᱚᱱ ᱠᱤᱱ ᱧᱮᱞᱚᱜ ᱠᱟᱱ ᱛᱟᱦᱮᱱᱟ, ᱦᱟᱨᱟ ᱴᱷᱤᱠ ᱟᱠᱟᱱᱟ ᱠᱚ, ᱩᱱ ᱚᱠᱛᱚ ᱚᱱᱮ ᱡᱮ ᱠᱚ ᱢᱮᱱᱫᱟ ᱛᱩᱲᱩᱠ ᱨᱟᱡᱽ, ᱛᱩᱲᱠᱩ ᱨᱟᱡᱟ, ᱛᱩᱲᱠᱩ ᱨᱟᱡᱟ ᱦᱟᱸᱜ᱾ ᱛᱚ ᱩᱱᱤᱭᱟᱜ ᱢᱮᱫ ᱨᱮ ᱡᱚᱠᱷᱚᱱ ᱚᱱᱟ ᱯᱟᱲᱟᱣ ᱮᱱᱟ, ᱟᱫᱚ ᱩᱱᱤ ᱢᱮᱱ ᱠᱮᱜᱼᱟ, "ᱵᱟᱝᱜᱮ, ᱱᱩᱠᱩ ᱫᱚ ᱡᱟᱦᱟᱸ ᱠᱟᱛᱮ ᱜᱮ ᱪᱷᱚᱞᱮ ᱵᱚᱞᱮ ᱠᱟᱛᱮ ᱱᱩᱠᱩ ᱫᱚ ᱟᱹᱛᱠᱤᱨ ᱠᱚᱣᱟ᱾" ᱟᱫᱚ ᱚᱸᱰᱮ ᱢᱮᱱ ᱮᱫᱟ ᱠᱚ, "ᱵᱟᱝᱜᱮ, ᱱᱩᱠᱩ ᱫᱚ ᱟᱹᱛᱠᱤᱨ ᱦᱩᱭ ᱞᱮᱱᱟ" ᱢᱮᱱᱛᱮ᱾ ᱟᱫᱚ ᱡᱚᱠᱷᱚᱱ ᱠᱚ ᱟᱹᱛᱠᱤᱨ ᱠᱮᱫ ᱠᱚᱣᱟ, ᱮᱱᱠᱷᱟᱱ ᱟᱵᱚᱨᱮᱱ ᱦᱚᱲ ᱩᱱᱠᱩ ᱯᱟᱸᱡᱟ ᱚᱰᱚᱠ ᱠᱚ ᱢᱮᱱ ᱠᱮᱜᱼᱟ, ᱮᱱᱠᱷᱟᱱ ᱢᱮᱱᱮᱜᱼᱟ ᱠᱚ, "ᱵᱟᱝᱜᱮ, ᱩᱱ ᱡᱚᱠᱷᱚᱱ ᱫᱚ ᱫᱟᱜ ᱨᱮᱱᱟᱜ ᱥᱚᱢᱚᱭ ᱛᱟᱦᱮᱸ ᱞᱮᱱᱟ, ᱟᱹᱰᱤ ᱡᱟᱨᱜᱮ ᱡᱟᱹᱯᱩᱫ ᱫᱟᱜᱮᱫ ᱛᱟᱦᱮᱱᱟ, ᱮᱱᱠᱷᱟᱱ ᱪᱤᱠᱟ ᱵᱚᱱ ᱪᱟᱞᱟᱜᱼᱟ?" ᱚᱱᱟ ᱛᱟᱺᱜᱤ ᱛᱟᱲᱟᱜ ᱠᱚ ᱛᱟᱦᱮᱸ ᱞᱮᱱᱟ᱾ ᱟᱫᱚ ᱠᱚ ᱢᱮᱱᱟ, "ᱵᱟᱝᱜᱮ, ᱠᱟᱹᱴᱤᱡ ᱦᱟᱹᱥᱩᱨ ᱦᱚᱪᱚᱣᱟᱜ᱾" ᱟᱫᱚ ᱡᱟᱦᱟᱸ ᱵᱟᱯᱞᱟ ᱫᱚ ᱟᱹᱰᱤ ᱰᱷᱮᱨ ᱮ ᱡᱟᱹᱲᱤᱭᱟ᱾ ᱟᱫᱚ ᱡᱟᱹᱲᱤ ᱠᱷᱟᱱ ᱟᱹᱰᱤ ᱜᱟᱰᱟ ᱰᱷᱚᱰᱟ ᱡᱮᱛᱮ ᱯᱮᱨᱮᱡ ᱠᱚᱜᱼᱟ, ᱮᱱᱠᱷᱟᱱ ᱫᱚ ᱵᱟᱵᱚᱱ ᱦᱮᱡ ᱫᱟᱲᱮᱭᱟᱜᱼᱟ᱾ ᱮᱱᱠᱷᱟᱱ ᱱᱤᱛᱚᱝ ᱫᱚ ᱪᱮᱫ ᱞᱮᱠᱟ, ᱱᱤᱛᱚᱝ ᱫᱚ ᱞᱮᱜᱮᱢ ᱞᱮᱜᱮᱢ ᱫᱟᱜ ᱞᱤᱸᱜᱤᱭᱟ ᱟᱨ ᱛᱚᱸᱵᱟ ᱫᱟᱜ ᱠᱚᱜᱼᱟ᱾ ᱚᱱᱟ ᱫᱚ ᱡᱟᱦᱟᱱᱟᱜ ᱚᱥᱩᱵᱤᱫᱷᱟ ᱫᱚ ᱵᱟᱝ ᱦᱩᱭᱩᱜᱼᱟ᱾ ᱛᱚ ᱚᱱᱟ ᱤᱫᱤ ᱠᱟᱛᱮ ᱚᱱᱟ ᱫᱟᱜ ᱡᱚᱠᱷᱚᱱ ᱠᱟᱹᱴᱤᱡ ᱵᱮᱥ ᱫᱷᱟᱨᱟ ᱠᱚᱢ ᱮᱱᱟ, ᱩᱱ ᱚᱠᱛᱚ ᱟᱵᱚᱨᱮᱱ ᱠᱷᱮᱨᱣᱟᱲ ᱠᱚᱫᱚ ᱠᱚ ᱯᱟᱱᱛᱮ ᱢᱮᱱᱛᱮ ᱠᱚ ᱚᱰᱚᱠ ᱮᱱᱟ᱾ ᱟᱫᱚ ᱢᱮᱱ ᱠᱮᱭᱟ ᱠᱚ ᱵᱟᱝᱜᱮ ᱚᱱᱟ ᱵᱷᱩᱣᱟᱹᱝ ᱵᱷᱤᱛᱤᱨ ᱨᱮ ᱟᱵᱚᱣᱟᱜ ᱟᱜᱼᱥᱟᱨ ᱠᱚᱫᱚ ᱠᱚ ᱫᱚᱦᱚ ᱠᱮᱭᱟ᱾ ᱱᱚᱣᱟ ᱵᱷᱩᱣᱟᱹᱝ ᱫᱚ ᱢᱤᱫᱴᱟᱝ ᱟᱜᱼᱥᱟᱨ ᱰᱟᱹᱦᱤ ᱠᱟᱱᱟ᱾ ᱟᱨ ᱵᱷᱩᱣᱟᱹᱝ ᱵᱷᱤᱛᱤᱨ ᱨᱮ ᱥᱟᱨ ᱠᱚ ᱫᱚᱦᱚ ᱠᱮᱭᱟ᱾ ᱟᱨ ᱡᱟᱛᱮ ᱟᱵᱚ ᱟᱞᱚ ᱠᱚ ᱩᱨᱩᱢ ᱫᱟᱲᱮᱭᱟᱵᱚᱱ ᱢᱟ ᱠᱷᱮᱨᱣᱟᱲ ᱠᱟᱱᱟ ᱠᱚ ᱢᱮᱱᱛᱮ, ᱚᱱᱟᱛᱮ ᱟᱹᱛᱩ ᱟᱹᱛᱩ, ᱚᱲᱟᱜ ᱚᱲᱟᱜ ᱪᱤᱠᱟᱹ ᱵᱚᱱ ᱯᱟᱱᱛᱮ ᱠᱚᱣᱟ, ᱚᱱᱟ ᱤᱫᱤ ᱠᱟᱛᱮ ᱢᱤᱫᱴᱟᱝ ᱚᱱᱟ ᱵᱚᱦᱚᱜ ᱨᱮᱠᱚ ᱛᱚᱞᱮᱱᱟ, ᱯᱷᱤᱧᱪᱟᱨ ᱠᱚ ᱛᱚᱞᱮᱱᱟ, ᱡᱟᱦᱟᱱᱟᱜ ᱢᱤᱫᱴᱟᱝ ᱵᱟᱝ ᱵᱷᱮᱫ ᱵᱮᱱᱟᱣ ᱞᱮᱠᱷᱟᱱ ᱢᱟ ᱵᱟᱵᱚᱱ ᱪᱟᱞᱟᱣ ᱫᱟᱲᱮ ᱠᱚᱣᱟ ᱛᱚ ᱫᱤᱠᱩ ᱯᱩᱥᱤ ᱚᱲᱟᱜ ᱨᱮ᱾ ᱟᱫᱚ ᱮᱠᱟᱞ, ᱚᱱᱟ ᱛᱮᱠᱚ ᱜᱚᱝᱠᱮ, ᱪᱟᱞᱟᱣ ᱠᱟᱹᱡ ᱮᱱᱟ᱾ ᱛᱟᱞᱟᱝ, ᱜᱚᱝᱠᱮ, ᱠᱟᱹᱡ ᱛᱟᱞᱟᱝ ᱠᱷᱟᱹᱞᱤᱧ ᱠᱮᱪᱮᱫ ᱢᱮᱭᱟ, ᱢᱮᱱᱠᱷᱟᱱ ᱱᱚᱜᱼᱚᱭ ᱱᱚᱣᱟ ᱡᱟᱭᱜᱟ ᱨᱮ ᱡᱟᱦᱟᱸ ᱱᱟᱜᱟᱢ ᱢᱮᱱᱟᱜ, ᱤᱧ ᱡᱟᱦᱟᱸ ᱞᱮᱠᱟ ᱦᱤᱥᱟᱹᱵ ᱛᱮ ᱱᱚᱣᱟ ᱨᱮᱱᱟᱜ ᱠᱟᱛᱷᱟ ᱤᱧ ᱱᱤᱛᱚᱜ ᱤᱧ ᱵᱟᱲᱟᱭ ᱧᱟᱢ ᱟᱠᱟᱫ ᱛᱟᱦᱮᱸᱫ, ᱚᱱᱟ ᱵᱟᱵᱚᱛ ᱛᱮ ᱢᱮᱱ ᱞᱮᱠᱷᱟᱱ, ᱱᱚᱣᱟ ᱠᱩᱠᱞᱤ ᱜᱮ ᱱᱟᱦᱟᱜ ᱛᱤᱧ ᱡᱚᱠᱷᱚᱱ ᱡᱤᱨᱟᱹᱣ ᱛᱟᱭᱱᱚᱢ ᱤᱧ ᱨᱩᱣᱟᱹᱲᱟ, ᱩᱱ ᱡᱚᱠᱷᱚᱱ ᱫᱚᱦᱚᱭᱮᱱᱟᱹᱧ᱾ ᱪᱮᱫᱟᱜ ᱥᱮ ᱟᱭᱱᱚᱢ ᱠᱟᱡᱚᱞ ᱨᱮᱱᱟᱜ ᱠᱟᱛᱷᱟ ᱛᱤᱧ ᱡᱚᱠᱷᱚᱱ ᱞᱟᱹᱭᱚᱜᱼᱟ, ᱩᱱ ᱡᱚᱠᱷᱚᱱ ᱫᱚ ᱞᱟᱹᱭᱚᱜᱼᱟ, ᱩᱱᱠᱤᱱ ᱡᱟᱦᱟᱸ ᱥᱟᱵ ᱥᱟᱯᱟᱵ ᱠᱚ ᱛᱟᱦᱮᱸ ᱠᱟᱱᱟ, ᱦᱟᱛ ᱦᱟᱹᱛᱭᱟᱹᱨ ᱛᱟᱦᱮᱸ ᱠᱟᱱᱟ, ᱡᱟᱦᱟᱸ ᱟᱜ ᱥᱟᱨ ᱠᱟᱹᱯᱤ ᱛᱟᱦᱮᱸ ᱠᱟᱱᱟ, ᱚᱱᱟ ᱠᱚᱨᱮ ᱱᱚᱝᱠᱟᱱᱟᱜ ᱫᱟᱲᱮ ᱛᱟᱦᱮᱸ ᱠᱟᱱᱟ ᱡᱮ ᱛᱩᱲᱩᱠ ᱨᱟᱡᱟ ᱵᱟᱭ ᱦᱟᱨᱟᱣ ᱫᱟᱲᱮᱭᱟᱠᱚ ᱠᱟᱱ ᱛᱟᱦᱮᱸᱫ᱾ ᱚᱱᱟ ᱠᱷᱟᱹᱛᱤᱨ ᱛᱮᱦᱚᱸ ᱱᱚᱡᱚᱨ ᱛᱟᱦᱮᱸ ᱠᱟᱱᱟ᱾ ᱟᱭᱢᱟ ᱞᱮᱠᱟᱱᱟᱜ ᱜᱮ ᱠᱟᱹᱦᱱᱤ ᱢᱮᱱᱟᱜᱼᱟ᱾ ᱱᱤᱛᱚᱜ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱠᱚ ᱥᱟᱞᱟᱜ ᱡᱚᱯᱲᱟᱣ ᱠᱟᱱᱟ ᱠᱚ, ᱯᱩᱨᱩᱫᱷᱩᱞ ᱦᱚᱲ ᱢᱮᱱᱟᱜ ᱠᱚᱣᱟ, ᱱᱚᱣᱟ ᱠᱚ ᱵᱟᱵᱚᱛ ᱛᱮ ᱟᱹᱠᱤᱞ ᱜᱮᱭᱟᱱ ᱢᱮᱱᱟᱜᱼᱟ, ᱱᱟᱜᱟᱢ ᱵᱟᱵᱚᱛ ᱛᱮ ᱟᱠᱚᱣᱟᱜ ᱵᱟᱲᱟᱭ ᱢᱮᱱᱟᱜᱼᱟ, ᱩᱱᱠᱩ ᱠᱚᱜᱮ ᱴᱷᱟᱹᱣᱠᱟᱹ ᱥᱟᱺᱦᱤᱡ ᱠᱚ ᱞᱟᱹᱭ ᱫᱟᱲᱮᱭᱟᱜᱼᱟ᱾ ᱢᱮᱱᱠᱷᱟᱱ ᱯᱷᱚᱠᱤᱨ ᱪᱚᱱᱫᱨᱚ ᱢᱟᱹᱡᱷᱤ ᱜᱚᱢᱠᱮ ᱥᱟᱞᱟᱜ ᱦᱚᱸ ᱱᱚᱣᱟ ᱨᱚᱯᱚᱲ ᱛᱚᱝᱜᱮᱧ ᱫᱚᱦᱚᱭᱟ, ᱟᱨ ᱱᱚᱣᱟ ᱨᱮᱱᱟᱜ ᱡᱟᱦᱟᱸ ᱠᱩᱠᱞᱤ ᱢᱮᱱᱟᱜᱼᱟ ᱤᱧᱟᱹᱜ, ᱚᱱᱟ ᱦᱚᱸᱧ ᱫᱚᱦᱚᱭᱟ, ᱚᱠᱟ ᱫᱚ ᱥᱟᱹᱨᱤᱭᱟ, ᱚᱠᱟ ᱫᱚ ᱮᱲᱮᱭᱟ, ᱵᱟᱰᱟᱭ ᱞᱟᱹᱠᱛᱤᱜ ᱠᱟᱱᱟ᱾ ᱱᱚᱣᱟ ᱨᱮᱱᱟᱜ ᱛᱩᱞᱟᱹᱡᱚᱠᱷᱟ ᱢᱤᱫ ᱫᱤᱱ ᱦᱤᱞᱳᱜ ᱛᱤᱧ ᱡᱚᱠᱷᱚᱱ ᱴᱨᱟᱭᱤᱵᱽ ᱴᱤᱵᱷᱤ ᱫᱟᱣ ᱮ ᱧᱟᱢᱟ, ᱱᱤᱭᱟᱹ ᱠᱤᱪᱷᱩ ᱫᱤᱱ ᱞᱟᱦᱟᱨᱮ, ᱩᱱ ᱡᱚᱠᱷᱚᱱ ᱮᱠᱟᱞ ᱜᱮ ᱱᱚᱣᱟ ᱠᱚ ᱵᱟᱵᱚᱛ ᱛᱮ ᱪᱟᱨᱪᱟᱭᱟᱭ, ᱡᱟᱦᱟᱸ ᱛᱤᱱᱟᱹᱜ ᱜᱮ ᱱᱟᱜᱟᱢ ᱨᱮ ᱵᱟᱲᱟᱭ ᱟᱠᱟᱫ ᱟᱹᱠᱤᱞᱟᱱ ᱦᱚᱲ ᱢᱮᱱᱟᱜ ᱠᱚᱣᱟ, ᱩᱱᱠᱩ ᱠᱚ ᱥᱟᱞᱟᱜ ᱛᱮᱦᱚᱸᱭ ᱜᱟᱞᱢᱟᱨᱟᱣᱟ᱾ ᱢᱮᱱᱠᱷᱟᱱ ᱱᱤᱛᱚᱜ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ, ᱡᱤᱨᱟᱹᱣ ᱛᱟᱭᱚᱢ ᱜᱮ ᱱᱚᱣᱟ ᱜᱟᱯᱟᱞᱢᱟᱨᱟᱣ ᱠᱟᱹᱢᱤ ᱦᱚᱨᱟ ᱱᱚᱝᱠᱟ ᱛᱚᱸᱜᱮ ᱛᱟᱦᱮᱱᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱞᱮᱠᱟ ᱦᱤᱥᱟᱹᱵ ᱛᱮ ᱜᱟᱯᱟᱞᱢᱟᱨᱟᱣ ᱟᱠᱷᱲᱟ ᱱᱤᱛᱚᱜ ᱫᱷᱟᱹᱵᱤᱡ ᱦᱚᱸ ᱛᱚᱸᱜᱮ ᱢᱮᱱᱟᱜ ᱜᱮᱭᱟ, ᱟᱨ ᱤᱧ ᱥᱟᱞᱟᱜ ᱛᱮ ᱡᱚᱯᱲᱟᱣ ᱠᱟᱛᱮ ᱢᱮᱱᱟᱜ ᱜᱮᱭᱟ ᱯᱷᱚᱠᱤᱨ ᱪᱚᱱᱫᱨᱚ ᱢᱟᱹᱡᱷᱤ ᱜᱚᱢᱠᱮ᱾ ᱞᱟᱹᱭᱮᱫ ᱛᱟᱦᱮᱱᱟ ᱡᱟᱦᱟᱸ ᱟᱭᱱᱚᱢ ᱠᱟᱡᱚᱞ ᱨᱮᱱᱟᱜ ᱠᱟᱹᱦᱱᱤ, ᱚᱱᱮ ᱚᱱᱟᱨᱮ ᱠᱟᱹᱡ ᱛᱟᱞᱟᱝ ᱱᱟᱜᱟᱢ ᱡᱟᱦᱟᱸ ᱢᱮᱱᱟᱜᱼᱟ, ᱚᱱᱟ ᱤᱫᱤ ᱠᱟᱛᱮ ᱦᱚᱸ ᱤᱧᱟᱹᱜ ᱢᱚᱱᱮ ᱨᱮᱦᱚᱸ ᱠᱩᱠᱞᱤ ᱥᱤᱨᱡᱟᱹᱣ ᱠᱟᱱᱟ᱾ ᱡᱟᱦᱟᱸ ᱞᱮᱠᱟ ᱦᱤᱥᱟᱹᱵ ᱛᱮ ᱤᱧᱟᱹᱜ ᱵᱟᱲᱟᱭ ᱢᱮᱱᱟᱜᱼᱟ ᱠᱤ ᱚᱠᱚᱭ ᱟᱹᱰᱤᱜᱟᱱ ᱦᱚᱲᱟᱜ ᱦᱚᱸ ᱱᱚᱣᱟ ᱵᱟᱲᱟᱭ ᱢᱮᱱᱟᱜᱼᱟ, ᱟᱫᱚ ᱵᱟᱝ, ᱩᱱ ᱡᱚᱠᱷᱚᱱ ᱡᱟᱦᱟᱸ ᱥᱟᱵ ᱥᱟᱯᱟᱵ ᱛᱟᱦᱮᱸ ᱠᱟᱱᱟ, ᱦᱟᱛ ᱦᱟᱹᱛᱭᱟᱹᱨ ᱡᱟᱦᱟᱸ ᱛᱟᱦᱮᱸ ᱠᱟᱱᱟ, ᱚᱱᱟ ᱠᱚᱨᱮ ᱟᱹᱰᱤᱜᱟᱱ ᱫᱟᱲᱮ ᱛᱟᱦᱮᱸ ᱠᱟᱱᱟ ᱟᱭᱱᱚᱢ ᱠᱟᱡᱚᱞᱟᱜ᱾ ᱚᱱᱟ ᱠᱷᱟᱹᱛᱤᱨ ᱛᱮ ᱛᱩᱲᱩᱠ ᱨᱟᱡᱟᱣᱟᱜ ᱚᱱᱟ ᱟᱹᱠᱤᱱ ᱪᱮᱛᱟᱱ ᱨᱮ ᱱᱚᱡᱚᱨ ᱛᱟᱦᱮᱸ ᱠᱟᱱᱟ᱾ ᱡᱮᱞᱮᱠ ᱢᱤᱫᱴᱟᱝ ᱜᱟᱱ ᱦᱚᱸ ᱞᱟᱹᱲᱦᱟᱹᱭ ᱡᱟᱦᱟᱸ ᱞᱮᱠᱟ ᱵᱟᱭ ᱫᱟᱲᱮᱜ ᱠᱟᱱ ᱛᱟᱦᱮᱸᱱ ᱥᱟᱱᱛᱟᱲ ᱠᱚ ᱵᱤᱨᱩᱫᱷ ᱛᱮ, ᱩᱱ ᱡᱚᱠᱷᱚᱱ ᱛᱮ ᱚᱱᱟ ᱠᱷᱟᱹᱛᱤᱨ ᱛᱮ ᱩᱱᱠᱤᱱᱮ ᱠᱩᱢᱵᱽᱲᱩ ᱠᱟᱛᱮ ᱤᱫᱤ ᱞᱮᱫ ᱠᱤᱱ ᱛᱟᱦᱮᱱᱮ᱾ ᱯᱷᱚᱠᱤᱨ ᱪᱚᱱᱫᱨᱚ ᱢᱟᱹᱡᱷᱤ ᱜᱚᱢᱠᱮ, ᱱᱚᱣᱟ ᱛᱤᱱᱟᱹᱜ ᱫᱷᱟᱹᱵᱤᱡ ᱡᱚᱛᱷᱟᱛᱟ? ᱪᱮᱫ ᱞᱮᱠᱟ ᱥᱮ ᱱᱟᱜᱟᱢ ᱵᱷᱮᱜᱟᱨ ᱵᱷᱮᱜᱟᱨ ᱜᱮ ᱟᱸᱡᱚᱢᱚᱜ ᱠᱟᱱᱟ ᱱᱤᱛᱚᱜ ᱫᱷᱟᱹᱵᱤᱡ ᱛᱮ, ᱢᱮᱱ ᱞᱮᱠᱷᱟᱱ ᱴᱷᱟᱹᱣᱠᱟᱹ ᱥᱟᱺᱦᱤᱡ ᱛᱮ ᱟᱹᱰᱤ ᱜᱟᱱ ᱡᱟᱭᱜᱟ ᱨᱮ ᱢᱤᱫ ᱜᱮᱭᱟ, ᱢᱮᱱᱠᱷᱟᱱ ᱛᱤᱱ ᱡᱚᱠᱷᱚᱱ ᱴᱚᱴᱷᱟ ᱵᱷᱮᱜᱟᱨᱚᱜ ᱠᱟᱱᱟ, ᱢᱤᱢᱤᱫ ᱫᱷᱟᱣ ᱱᱚᱣᱟ ᱵᱟᱵᱚᱛ ᱛᱮ ᱜᱟᱞᱢᱟᱨᱟᱣ ᱦᱚᱸ ᱵᱷᱮᱜᱟᱨᱚᱜ ᱠᱟᱱᱟ᱾ ᱟᱫᱚ ᱜᱚᱢᱠᱮ, ᱡᱟᱦᱟᱸ ᱞᱮᱠᱟ ᱟᱵᱚ ᱫᱟᱸᱥᱟᱭ ᱤᱫᱤ ᱠᱟᱛᱮ ᱡᱚᱠᱷᱚᱱ ᱵᱚᱱ ᱜᱟᱞᱢᱟᱨᱟᱣ ᱠᱟᱱᱟ, ᱛᱚ ᱡᱟᱦᱟᱸ ᱢᱤᱫ ᱥᱟᱶᱛᱮ ᱚᱱᱮ ᱡᱮ ᱢᱮᱱ ᱠᱮᱫ ᱞᱮᱭᱟ, ᱢᱤᱫ ᱫᱷᱟᱣ ᱫᱚ ᱜᱩᱨᱩ ᱪᱮᱞᱟ ᱨᱮᱱᱟᱜ ᱠᱟᱛᱷᱟ ᱦᱤᱡᱩᱜ ᱠᱟᱱᱟ, ᱢᱤᱫ ᱫᱷᱟᱣ ᱫᱚ ᱟᱨᱡᱚ ᱟᱨ ᱚᱱᱟᱨᱡᱚ ᱨᱮᱱᱟᱜ ᱠᱟᱛᱷᱟ ᱦᱤᱡᱩᱜ ᱠᱟᱱᱟ, ᱮᱠᱟᱞ ᱜᱮ᱾ ᱟᱨ ᱢᱤᱫ ᱫᱷᱟᱣ ᱫᱚ ᱛᱩᱲᱩᱠ ᱨᱟᱡᱽ ᱨᱮᱱᱟᱜ ᱥᱟᱶᱛᱮ ᱠᱟᱛᱷᱟ ᱦᱤᱡᱩᱜ ᱠᱟᱱᱟ᱾ ᱪᱮᱫᱟᱜ ᱥᱮ ᱱᱚᱜᱼᱚ ᱱᱚᱣᱟ ᱵᱚᱸᱜᱟ ᱵᱩᱨᱩ ᱤᱫᱤ ᱠᱟᱛᱮ ᱦᱚᱸ ᱚᱱᱠᱟ ᱜᱮ ᱢᱮᱱᱟᱜᱼᱟ᱾ ᱚᱠᱚᱭ ᱫᱚᱠᱚ ᱢᱮᱱᱟ ᱵᱟᱝ, ᱛᱮᱦᱮᱧ ᱫᱚ ᱫᱩᱨᱜᱟᱹ ᱯᱩᱡᱟᱹ ᱦᱩᱭᱩᱜ ᱠᱟᱱᱟ, ᱚᱠᱚᱭ ᱫᱚ ᱢᱮᱱᱟ ᱫᱚᱥᱚᱨᱟ ᱦᱩᱭᱩᱜ ᱠᱟᱱᱟ, ᱟᱨ ᱚᱠᱚᱭ ᱫᱚ ᱵᱤᱡᱚᱭᱟ ᱢᱟᱱᱟᱣᱮᱫᱼᱟ᱾ ᱟᱫᱚ ᱡᱚᱠᱷᱚᱱ ᱯᱮᱱᱮ ᱵᱚᱱ ᱧᱮᱞᱟ, ᱮᱱᱠᱷᱟᱱ ᱫᱚ ᱡᱮᱛᱮ ᱫᱩᱨᱜᱟᱹ ᱯᱩᱡᱟᱹ ᱥᱟᱶ ᱫᱚ ᱡᱚᱯᱲᱟᱣ ᱫᱚ ᱵᱟᱹᱱᱩᱜᱼᱟ, ᱵᱟᱹᱠᱤ ᱫᱚ ᱢᱟᱱᱟᱣᱮᱫᱼᱟ ᱠᱚ᱾ ᱡᱚᱠᱷᱚᱱ ᱫᱩᱨᱜᱟᱹ ᱯᱩᱡᱟᱹ ᱵᱚᱱ ᱢᱮᱱᱟ, ᱱᱚᱣᱟ ᱡᱩᱫᱤ ᱱᱟᱜᱟᱢ ᱨᱮᱱᱟᱜ ᱵᱚᱱ ᱪᱟᱞᱟᱜᱼᱟ, ᱢᱮᱱᱟ ᱠᱚ ᱵᱟᱝ ᱫᱚ ᱡᱟᱦᱟᱸ ᱫᱚ ᱚᱱᱟ ᱯᱚᱨᱤᱠᱠᱷᱤᱛ ᱨᱟᱡᱟ ᱡᱟᱦᱟᱸᱭ ᱫᱚ ᱦᱟᱸᱜ ᱟᱠᱚ ᱢᱤᱫ ᱫᱷᱟᱣ ᱛᱤᱥᱮ ᱵᱚᱸᱜᱟ ᱞᱮᱜᱼᱟ, ᱛᱚ ᱩᱱ ᱚᱠᱛᱚ ᱠᱷᱚᱱ ᱫᱩᱨᱜᱟᱹ ᱯᱩᱡᱟᱹ ᱦᱮᱡ ᱟᱠᱟᱱᱟ᱾ ᱮᱱᱠᱷᱟᱱ ᱡᱚᱠᱷᱚᱱ ᱩᱱᱤ ᱵᱚᱸᱜᱟ ᱠᱮᱜᱼᱟ, ᱮᱱᱠᱷᱟᱱ ᱚᱱᱟ ᱫᱚ ᱥᱚᱠᱛᱤ ᱯᱩᱡᱟᱹ ᱢᱤᱫᱴᱟᱝ ᱪᱟᱞᱟᱜ ᱠᱟᱱᱟ, ᱴᱷᱤᱠ ᱜᱮᱭᱟ, ᱫᱟᱲᱮ ᱟᱨᱡᱟᱣ ᱨᱮᱱᱟᱜ ᱢᱤᱫᱴᱟᱝ ᱵᱚᱸᱜᱟ ᱵᱩᱨᱩ ᱪᱟᱞᱟᱜ ᱠᱟᱱᱟ᱾ ᱚᱱᱟ ᱫᱚ ᱦᱮᱡ ᱠᱟᱱᱟ ᱡᱟᱦᱟᱸ ᱢᱚᱦᱟᱞᱚᱭᱟ ᱠᱷᱚᱱ ᱫᱚᱥᱟᱨ ᱦᱤᱞᱳᱜ ᱠᱷᱚᱱ ᱡᱟᱦᱟᱸ ᱦᱩᱭᱱᱟ ᱯᱨᱚᱛᱤᱯᱚᱫ ᱠᱷᱚᱱ, ᱡᱟᱦᱟᱸ ᱱᱚᱵᱚᱨᱟᱛᱨᱤ ᱠᱚ ᱢᱟᱱᱟᱣᱟ, 9 ᱫᱤᱱ ᱡᱟᱦᱟᱸ ᱠᱚ ᱞᱟᱜᱟᱣᱟ, ᱨᱟᱛᱨᱤ ᱫᱚ 9 ᱫᱤᱱ ᱡᱟᱦᱟᱸ ᱠᱚ ᱞᱟᱜᱟᱣᱮᱜᱼᱟ᱾ ᱛᱚ ᱡᱚᱠᱷᱚᱱ 9 ᱫᱤᱱ ᱞᱟᱜᱟᱜ ᱠᱟᱱᱟ, ᱮᱱᱠᱷᱟᱱ ᱪᱮᱫ ᱩᱱᱤ ᱫᱚ 9 ᱫᱤᱱ ᱫᱷᱟᱹᱵᱤᱡ ᱚᱱᱟ ᱫᱟᱲᱮ ᱧᱟᱢ ᱞᱟᱹᱜᱤᱫ ᱛᱮ ᱚᱱᱟ ᱠᱚ ᱵᱚᱸᱜᱟ ᱵᱩᱨᱩᱭᱮᱜᱼᱟ᱾ ᱚᱱᱟ ᱫᱚ ᱦᱩᱭᱩᱜ ᱠᱟᱱᱟ ᱡᱟᱦᱟᱸ ᱞᱮᱠᱟ 9 ᱫᱤᱱ ᱨᱮᱱᱟᱜ ᱡᱟᱦᱟᱸ ᱪᱟᱞᱟᱜ ᱠᱟᱱᱟ᱾ ᱫᱚᱥᱟᱨ ᱪᱮᱫ ᱞᱮᱠᱟ ᱫᱩᱨᱜᱟᱹ ᱯᱩᱡᱟᱹ ᱦᱩᱭᱩᱜ ᱠᱟᱱᱟ, ᱡᱟᱦᱟᱸ ᱫᱩᱨᱜᱟᱹ ᱤᱫᱤ ᱠᱟᱛᱮ, ᱫᱩᱨᱜᱟᱹ ᱟᱨ ᱢᱚᱦᱤᱥᱟᱥᱩᱨᱟᱜ ᱡᱟᱦᱟᱸ ᱞᱟᱹᱲᱦᱟᱹᱭ ᱛᱟᱦᱮᱸ ᱞᱮᱱᱟ, ᱩᱱᱤᱭᱮ ᱚᱱᱮ ᱡᱮ ᱥᱚᱵᱚᱜ ᱜᱚᱡ ᱠᱟᱛᱮ ᱢᱤᱫᱴᱮᱱ ᱡᱟᱦᱟᱸ ᱠᱟᱹᱦᱱᱤ ᱢᱮᱱᱟᱜ ᱛᱟᱵᱚᱱᱟ, ᱠᱟᱹᱦᱱᱤ ᱥᱮᱫ ᱫᱚ ᱵᱟᱹᱧ ᱪᱟᱞᱟᱜ ᱠᱟᱱᱟ᱾ ᱮᱱᱠᱷᱟᱱ ᱩᱱᱤ ᱥᱟᱶ ᱨᱮᱭᱟᱜ ᱡᱟᱦᱟᱸ ᱢᱤᱫᱴᱮᱱ ᱞᱟᱹᱲᱦᱟᱹᱭ ᱠᱟᱱᱟ, ᱚᱱᱟ ᱢᱤᱫᱴᱮᱱ ᱪᱟᱞᱟᱜ ᱠᱟᱱᱟ, ᱯᱷᱤᱨ ᱪᱟᱞᱟᱜ ᱠᱟᱱᱟ ᱫᱚᱥᱨᱟ᱾ ᱠᱤᱱᱛᱩ ᱫᱚ ᱱᱚᱣᱟ ᱥᱟᱶ ᱛᱮᱜᱮ ᱢᱮᱱᱟᱜ ᱠᱷᱟᱱ ᱫᱚ ᱚᱱᱟ ᱫᱚᱥᱨᱟ ᱫᱚ ᱢᱚᱦᱤᱥᱟᱥᱩᱨ ᱫᱚ ᱥᱟᱶ ᱫᱚ ᱵᱟᱭ ᱪᱟᱞᱟᱜ ᱠᱟᱱᱟ, ᱚᱱᱟ ᱫᱚ ᱨᱟᱵᱚᱱ ᱥᱟᱶ ᱪᱟᱞᱟᱜ ᱠᱟᱱᱟ᱾ ᱨᱟᱢ ᱟᱨ ᱨᱟᱵᱚᱱᱟᱜ ᱞᱟᱹᱲᱦᱟᱹᱭ ᱨᱮ ᱡᱟᱦᱟᱸ ᱫᱚᱥᱚᱨᱟ ᱢᱟᱱᱮ 10ᱴᱤ ᱵᱚᱦᱚᱜ ᱟᱹᱱᱤᱡ ᱡᱟᱦᱟᱸᱭ ᱛᱟᱦᱮᱸᱭᱟ ᱨᱟᱵᱚᱱ, ᱛᱚ ᱚᱸᱰᱮ ᱡᱮ 10ᱴᱤ ᱵᱚᱦᱚᱜ ᱮ ᱜᱚᱡ ᱢᱟᱜ ᱜᱟᱹᱰᱤ ᱞᱮᱫ ᱫᱚᱭ, ᱛᱚ ᱚᱱᱟᱛᱮ ᱚᱱᱟ ᱯᱟᱛᱟ ᱫᱚ ᱫᱚᱥᱚᱨᱟ ᱧᱩᱛᱩᱢ ᱛᱮ ᱢᱤᱫᱴᱟᱝ ᱪᱟᱞᱟᱣ ᱮᱱᱟ᱾ ᱟᱨ ᱮᱱᱠᱷᱟᱱ ᱫᱚ ᱨᱟᱢ ᱨᱟᱵᱚᱱᱟᱜ ᱪᱟᱞᱟᱣ ᱮᱱᱟ᱾ ᱟᱨ ᱛᱮᱥᱟᱨ ᱵᱤᱡᱚᱭᱟ ᱫᱚᱥᱚᱢᱤ ᱡᱟᱦᱟᱸ ᱠᱚ ᱢᱟᱱᱟᱣᱮᱫ ᱫᱚ, ᱟᱫᱚ ᱵᱤᱡᱚᱭᱟ ᱫᱚᱥᱚᱢᱤ ᱫᱚ ᱦᱩᱭᱩᱜ ᱠᱟᱱᱟ ᱪᱮᱫ? ᱚᱱᱮ ᱡᱮ ᱨᱟᱵᱚᱱᱮ ᱜᱚᱡ ᱠᱟᱛᱮᱫ, ᱚᱠᱚᱭ ᱫᱚᱠᱚ ᱢᱮᱱᱟ ᱵᱟᱝ ᱞᱚᱝᱠᱟᱯᱩᱨᱤ, ᱚᱡᱳᱫᱽᱫᱷᱟᱯᱩᱨᱤ ᱛᱮ ᱮᱱᱟᱭ, ᱚᱲᱟᱜ ᱦᱚᱸ ᱨᱩᱣᱟᱹᱲ ᱠᱟᱱᱟᱭ᱾ ᱛᱚ ᱚᱱᱟ ᱠᱩᱥᱤ ᱛᱮ ᱱᱚᱣᱟ ᱟᱛᱟᱝ ᱫᱟᱨᱟᱢ, ᱚᱱᱟ ᱡᱮ ᱵᱤᱡᱚᱭᱟ ᱯᱨᱟᱯᱛᱚ ᱠᱮᱫᱮᱭᱟ, ᱚᱱᱟ ᱡᱮ ᱟᱡ ᱮ ᱫᱟᱲᱮᱭᱟᱜ ᱱᱟ, ᱚᱱᱟ ᱠᱩᱥᱤ ᱛᱮ ᱚᱱᱟ ᱢᱤᱫᱴᱟᱝ ᱪᱟᱞᱟᱜ ᱠᱟᱱᱟ᱾ ᱟᱨ ᱟᱛᱟᱝ ᱫᱟᱨᱟᱢ ᱠᱟᱛᱮ ᱚᱲᱟᱜ ᱪᱟᱞᱟᱜ ᱨᱮᱱᱟᱜ ᱢᱤᱫ ᱫᱤᱱ ᱦᱚᱸ ᱵᱤᱡᱚᱭᱟ ᱠᱚ ᱢᱟᱱᱟᱣᱟ᱾ ᱱᱚᱣᱟ ᱫᱚ ᱡᱟᱦᱟᱸ ᱞᱮᱠᱟ ᱟᱵᱚ ᱫᱤᱞᱞᱤ ᱥᱮᱱ ᱦᱟᱨᱤᱭᱟᱱᱟ ᱡᱟᱦᱟᱸ ᱠᱚᱠᱚ ᱢᱟᱱᱟᱣᱟ, ᱚᱱᱠᱟ ᱟᱫᱚ ᱚᱱᱟᱛᱮ ᱨᱟᱵᱚᱱ ᱫᱚᱦᱚᱱ ᱠᱚ ᱪᱟᱞᱟᱣ ᱠᱟᱜᱼᱟ᱾ ᱚᱱᱟ ᱫᱚ ᱨᱟᱢ ᱟᱨ ᱨᱟᱵᱚᱱᱟᱜ ᱤᱫᱤ ᱠᱟᱛᱮ ᱪᱟᱞᱟᱜ ᱠᱟᱱᱟ᱾ ᱟᱨ ᱡᱟᱦᱟᱸ ᱡᱮ ᱥᱯᱮᱥᱟᱞᱤ ᱫᱩᱨᱜᱟᱹ, ᱡᱟᱦᱟᱸ ᱠᱚ ᱵᱚᱸᱜᱟ ᱠᱟᱱᱟ ᱫᱩᱨᱜᱟ ᱢᱮᱱᱛᱮ, ᱚᱱᱟ ᱫᱚ ᱵᱟᱝᱜᱟᱞ ᱮᱨᱤᱭᱟ ᱨᱮᱜᱮ ᱰᱷᱮᱨ ᱫᱚ ᱯᱨᱚᱪᱚᱞᱚᱱ ᱢᱮᱱᱟᱜᱼᱟ᱾ ᱛᱚ ᱟᱠᱚᱣᱟᱜ ᱨᱮᱦᱚᱸ ᱛᱚ ᱢᱤᱫ ᱥᱟᱶᱛᱮ ᱵᱟᱨᱭᱟ ᱯᱮᱭᱟ ᱚᱱᱟ ᱥᱟᱶᱛᱮ ᱡᱚᱯᱲᱟᱣ ᱢᱮᱱᱟᱜᱼᱟ᱾ ᱛᱚ ᱮᱱᱠᱷᱟᱱ ᱢᱤᱫᱴᱟᱝ ᱫᱩᱨᱜᱟᱹ ᱵᱚᱸᱜᱟ ᱥᱟᱶᱛᱮ ᱚᱱᱟ ᱪᱟᱞᱟᱜ ᱠᱟᱱᱟ᱾ ᱟᱫᱚ ᱚᱠᱚᱭ ᱫᱚ ᱚᱠᱟ ᱞᱮᱠᱟᱭ ᱢᱟᱱᱟᱣᱮᱫᱼᱟ, ᱚᱠᱟ ᱨᱮᱫᱚ ᱨᱟᱵᱚᱱ ᱫᱚᱦᱚᱱᱮᱜᱼᱟ ᱠᱚ, ᱚᱠᱚᱭ ᱫᱚ ᱵᱤᱡᱚᱭᱟ ᱠᱚ ᱢᱟᱱᱟᱣᱮᱫᱼᱟ᱾ ᱡᱟᱦᱟᱸ ᱡᱮ ᱯᱩᱨᱟᱹ ᱛᱮᱦᱮᱧ ᱚᱡᱳᱫᱽᱫᱷᱟ ᱨᱮ ᱵᱤᱡᱚᱭᱟ ᱦᱤᱞᱳᱜ ᱯᱩᱨᱟᱹ ᱥᱟᱡᱟᱣ ᱥᱟᱯᱲᱟᱣ ᱠᱟᱛᱮ ᱯᱩᱨᱟᱹ ᱫᱤᱯ ᱠᱚ ᱡᱟᱞᱟᱣᱟ, ᱱᱚᱝᱠᱟ ᱪᱟᱞᱟᱜ ᱠᱟᱱᱟ᱾ ᱮᱠᱟᱞ ᱜᱮ ᱜᱚᱝᱠᱮ, ᱮᱠᱟᱞ ᱜᱮ, ᱱᱚᱣᱟ ᱴᱷᱤᱠ ᱠᱟᱛᱷᱟ ᱠᱟᱱ ᱜᱮᱭᱟ᱾ ᱢᱮᱱᱠᱷᱟᱱ ᱱᱚᱰᱮ ᱟᱨ ᱠᱤᱪᱷᱩᱜᱟᱱ ᱤᱧᱟᱹᱜ ᱠᱩᱠᱞᱤ ᱡᱟᱦᱟᱸ ᱢᱮᱱᱟᱜᱼᱟ, ᱚᱱᱟ ᱠᱚ ᱠᱩᱠᱞᱤ ᱮᱠᱟᱞ ᱜᱮ ᱡᱟᱹᱨᱩᱲ ᱜᱮᱭᱟ᱾ ᱱᱚᱣᱟ ᱨᱮᱱᱟᱜ ᱱᱟᱜᱟᱢ ᱠᱚ ᱵᱟᱵᱚᱫ ᱛᱮ ᱜᱟᱯᱟᱞᱢᱟᱨᱟᱣ ᱮᱱᱟ, ᱱᱚᱣᱟ ᱨᱮᱱᱟᱜ ᱛᱤᱱ ᱡᱚᱠᱷᱚᱱ ᱦᱩᱭᱩᱜᱼᱟ, ᱱᱚᱣᱟ ᱨᱮᱱᱟᱜ ᱵᱟᱵᱚᱫ ᱛᱮ ᱮᱠᱟᱞ ᱜᱮ ᱪᱟᱨᱪᱟ ᱦᱩᱭᱩᱜᱼᱟ᱾ ᱟᱭᱢᱟ ᱜᱟᱱ ᱛᱤᱱ ᱡᱚᱠᱷᱚᱱ ᱜᱟᱹᱠᱷᱩᱲᱤᱭᱟᱹ ᱠᱚ ᱛᱟᱦᱮᱱᱟ, ᱟᱹᱠᱤᱞᱟᱱ ᱦᱚᱲ ᱠᱚᱠᱚ ᱛᱟᱦᱮᱱᱟ, ᱱᱚᱣᱟ ᱵᱟᱵᱚᱫ ᱛᱮ ᱡᱟᱦᱟᱸᱭ ᱵᱟᱰᱟᱭ ᱟᱠᱟᱫ ᱠᱚ, ᱩᱱᱠᱩ ᱵᱟᱰᱟᱭᱟᱱ ᱦᱚᱲ ᱦᱚᱸᱠᱚ ᱛᱟᱦᱮᱱᱟ, ᱚᱱᱟ ᱦᱤᱥᱟᱹᱵ ᱛᱮ ᱪᱟᱨᱪᱟ ᱦᱩᱭᱩᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱚᱨᱥᱚᱝ ᱡᱟᱦᱟᱸ ᱵᱟᱡᱟᱣ ᱠᱟᱱᱟ, ᱠᱟᱹᱡ ᱛᱟᱞᱟᱝ ᱵᱟᱡᱟᱨ ᱨᱮᱱᱟᱜ ᱚᱨᱥᱚᱝ ᱜᱮ ᱟᱹᱰᱤ ᱰᱷᱮᱨ ᱵᱟᱡᱟᱣ ᱠᱟᱱᱟ᱾ ᱟᱨ ᱚᱱᱟ ᱦᱤᱥᱟᱹᱵ ᱛᱮ ᱡᱟᱦᱟᱸ ᱞᱮᱠᱟᱛᱮ ᱧᱮᱞᱚᱜ ᱠᱟᱱᱟ, ᱚᱱᱟ ᱵᱤᱦᱟ ᱵᱟᱯᱞᱟ ᱠᱚᱨᱮ ᱦᱚᱸ ᱢᱤᱫ ᱞᱮᱠᱟᱛᱮ ᱮᱥᱮᱨ ᱯᱟᱲᱟᱣ ᱜᱚᱫ ᱟᱠᱟᱱ ᱜᱮᱭᱟ, ᱚᱠᱟ ᱵᱟᱝ ᱚᱠᱟ ᱴᱚᱴᱷᱟ ᱠᱚᱨᱮ ᱫᱚ᱾ ᱱᱚᱣᱟ ᱢᱟ ᱮᱠᱟᱞ ᱜᱮ ᱧᱮᱞᱚᱜ ᱠᱟᱱᱟ᱾ ᱟᱨ ᱚᱱᱟ ᱦᱤᱥᱟᱹᱵ ᱛᱮ ᱟᱫᱷᱟᱱ ᱡᱟᱦᱟᱸ ᱟᱹᱛᱩ ᱫᱤᱥᱚᱢ ᱨᱮᱱᱟᱜ ᱟᱹᱨᱤᱪᱟᱹᱞᱤ ᱢᱮᱱᱟᱜᱼᱟ, ᱚᱱᱟ ᱵᱟᱵᱚᱫ ᱛᱮ ᱦᱚᱲ ᱵᱟᱠᱚ ᱵᱟᱲᱟᱭ ᱫᱟᱲᱮᱭᱟᱜ ᱠᱟᱱᱟ᱾ ᱱᱤᱛᱚᱜ ᱨᱮᱱ ᱡᱩᱣᱟᱹᱱ ᱡᱟᱦᱟᱸᱭ ᱯᱤᱲᱦᱤ ᱢᱮᱱᱟᱜ ᱠᱚᱣᱟ, ᱩᱱᱠᱩ ᱵᱟᱠᱚ ᱵᱟᱲᱟᱭ ᱫᱟᱲᱮᱭᱟᱜ ᱠᱟᱱᱟ᱾ ᱱᱚᱣᱟ ᱪᱮᱫ ᱞᱮᱠᱟᱱ ᱫᱤᱱ ᱟᱜᱟᱢ ᱨᱮ ᱟᱹᱜᱩᱭᱮᱫᱼᱟ ᱟᱨ ᱪᱮᱫ ᱞᱮᱠᱟᱛᱮ ᱱᱚᱜᱼᱚᱭ ᱱᱚᱣᱟ ᱡᱟᱦᱟᱸ ᱚᱨᱥᱚᱝ ᱵᱟᱡᱟᱜ ᱠᱟᱱᱟ, ᱚᱱᱟ ᱠᱚᱨᱮ ᱠᱷᱚᱱ ᱠᱟᱹᱡ ᱥᱟᱦᱟᱨ ᱨᱮ ᱛᱟᱦᱮᱸ ᱦᱩᱭᱩᱜᱼᱟ? ᱪᱮᱫᱟᱜ ᱥᱮ ᱡᱩᱫᱤ ᱩᱱ ᱡᱚᱠᱷᱚᱱ ᱥᱮᱨᱣᱟ ᱟᱹᱨᱤᱪᱟᱹᱞᱤ ᱡᱟᱦᱟᱸ ᱞᱮᱠᱟᱱᱟᱜ ᱟᱵᱚᱣᱟᱜ ᱠᱟᱹᱢᱤ ᱦᱚᱨᱟ ᱠᱚ ᱢᱮᱱᱟᱜᱼᱟ, ᱡᱟᱦᱟᱸ ᱞᱮᱠᱟ ᱱᱤᱛᱚᱜ ᱞᱟᱭᱼᱞᱟᱠᱪᱟᱨ ᱢᱮᱱᱟᱜ ᱛᱟᱵᱚᱱᱟ, ᱯᱟᱹᱨᱥᱤ ᱢᱮᱱᱟᱜ ᱛᱟᱵᱚᱱᱟ, ᱦᱚᱨᱚᱜ ᱵᱟᱸᱫᱮ, ᱮᱱᱮᱡ ᱥᱮᱨᱮᱧ ᱢᱮᱱᱟᱜᱼᱟ, ᱡᱩᱫᱤ ᱱᱚᱣᱟ ᱠᱚᱜᱮ ᱞᱚᱴᱚᱢᱚᱜᱼᱟ, ᱢᱮᱱᱠᱷᱟᱱ ᱫᱚ ᱥᱟᱱᱛᱟᱲ ᱢᱮᱱᱛᱮ ᱩᱯᱨᱩᱢ ᱠᱤ ᱛᱟᱦᱮᱱᱟ ᱜᱚᱝᱠᱮ? ᱱᱚᱣᱟ ᱫᱚ ᱱᱚᱝᱠᱟ ᱦᱩᱭᱩᱜ ᱠᱟᱱᱟ, ᱮᱠᱷᱚᱱ ᱱᱚᱜᱼᱚᱭ ᱡᱮ ᱟᱵᱚᱣᱟᱜ ᱱᱟᱜᱟᱢ ᱟᱨ ᱟᱵᱚᱣᱟᱜ ᱚᱱᱟ ᱵᱮᱥ ᱫᱷᱟᱨᱟᱛᱮ ᱢᱟᱱᱮ ᱠᱷᱚᱡᱽ ᱯᱟᱡᱽ ᱦᱩᱭᱩᱜᱼᱟ, ᱡᱟᱦᱟᱸ ᱵᱚᱱ ᱢᱮᱛᱟᱜ ᱠᱟᱱᱟ ᱥᱟᱨᱪ ᱨᱤᱥᱟᱨᱪ ᱦᱩᱭᱩᱜᱼᱟ᱾ ᱚᱠᱟ ᱚᱠᱛᱚ ᱵᱮᱲᱟ ᱨᱮᱱᱟᱜ ᱚᱠᱟᱴᱟᱜ ᱛᱟᱦᱮᱸ ᱞᱮᱱᱟ, ᱚᱠᱟ ᱜᱷᱚᱴᱚᱱᱟ ᱯᱨᱚᱵᱷᱟᱵᱽ, ᱚᱱᱟ ᱴᱷᱟᱹᱣᱠᱟᱹ ᱴᱷᱟᱹᱣᱠᱟᱹ ᱵᱩᱴᱟᱹ ᱵᱩᱴᱟᱹ, ᱱᱚᱣᱟ ᱫᱚ ᱥᱟᱶᱦᱮᱫ ᱛᱟᱞᱟ ᱛᱮᱜᱮ ᱪᱟᱞᱟᱜᱼᱟ᱾ ᱡᱩᱫᱤ ᱚᱞ ᱛᱚᱞ ᱵᱟᱵᱚᱱ, ᱚᱞ ᱛᱚᱞ ᱠᱟᱛᱮ ᱚᱱᱟ ᱥᱟᱹᱨᱤᱭᱟᱜ ᱵᱚᱱ ᱯᱟᱸᱡᱟ ᱛᱩᱫᱟ, ᱛᱚᱛᱚ ᱠᱷᱚᱱ ᱟᱵᱚ ᱵᱮᱥ ᱫᱷᱟᱨᱟ ᱵᱟᱵᱚᱱ ᱵᱟᱲᱟᱭ ᱫᱟᱲᱮᱭᱟᱜᱼᱟ᱾ ᱚᱱᱟ ᱛᱮ ᱚᱞ ᱛᱚᱞ ᱫᱚ ᱵᱚᱦᱩᱛ ᱫᱚᱨᱠᱟᱨ ᱜᱮᱭᱟ᱾ ᱮᱱᱠᱷᱟᱱ ᱚᱞ ᱟᱵᱚᱱ ᱪᱤᱠᱟᱹᱛᱮ? ᱮᱱᱠᱷᱟᱱ ᱚᱱᱟ ᱞᱟᱹᱜᱤᱫ ᱛᱮ ᱰᱤᱯᱞᱤ ᱪᱟᱞᱟᱣ ᱦᱩᱭᱩᱜᱼᱟ, ᱵᱤᱵᱷᱤᱱᱱᱚ ᱥᱚᱢᱚᱭ ᱨᱮᱱᱟᱜ ᱜᱷᱚᱴᱚᱱᱟ ᱠᱨᱚᱢ ᱠᱚ ᱧᱮᱞ ᱦᱩᱭᱩᱜᱼᱟ᱾ ᱟᱵᱚ ᱚᱱᱟ ᱡᱮ ᱢᱮᱱ ᱠᱮᱜᱼᱟ, ᱟᱵᱚᱣᱟᱜ ᱮᱱᱮᱡ, ᱟᱵᱚᱣᱟᱜ ᱥᱮᱨᱮᱧ, ᱟᱵᱚᱣᱟᱜ ᱚᱱᱟ ᱦᱚᱨᱚᱜ ᱵᱟᱸᱫᱮ, ᱟᱵᱚᱣᱟᱜ ᱥᱚᱢᱟᱡᱽ ᱨᱮᱱᱟᱜ ᱥᱤᱥᱴᱮᱢ, ᱟᱨ ᱚᱠᱟ ᱚᱠᱛᱚ ᱚᱠᱟ ᱞᱮᱠᱟ ᱦᱩᱭ ᱦᱮᱡ ᱟᱠᱟᱱᱟ, ᱱᱚᱣᱟ ᱠᱟᱹᱴᱤᱡ ᱧᱮᱞ ᱥᱟᱸᱜᱮ ᱫᱚᱨᱠᱟᱨ ᱠᱟᱱᱟ᱾ ᱟᱨ ᱚᱱᱟ ᱦᱤᱥᱟᱹᱵ ᱛᱮ ᱢᱤᱫᱴᱟᱝ ᱛᱟᱲ ᱵᱮᱱᱟᱣ ᱦᱩᱭᱩᱜᱼᱟ, ᱚᱠᱟ ᱫᱚ ᱚᱠᱟ ᱚᱠᱛᱚ ᱨᱮᱱᱟᱜ ᱮᱱᱮᱡ ᱥᱮᱨᱮᱧ ᱛᱮ ᱱᱚᱣᱟ ᱫᱷᱟᱹᱵᱤᱡ ᱦᱮᱡ ᱟᱠᱟᱱᱟ, ᱟᱨ ᱚᱠᱟ ᱫᱚ ᱛᱩᱯᱩᱫ ᱛᱟᱯᱟᱢ ᱠᱟᱛᱮ, ᱚᱱᱟ ᱡᱮ ᱫᱤᱥᱚᱢ ᱥᱟᱸᱜᱷᱟᱨ ᱨᱮᱱᱟᱜ ᱠᱟᱛᱷᱟ ᱪᱟᱞᱟᱜ ᱠᱟᱱᱟ, ᱚᱠᱟ ᱠᱚᱫᱚ ᱫᱤᱥᱚᱢ ᱥᱟᱸᱜᱷᱟᱨ ᱨᱮᱱᱟᱜ ᱚᱠᱚᱭ ᱚᱠᱚᱭ ᱥᱟᱶᱛᱮ ᱦᱩᱭ ᱞᱮᱱᱟ, ᱛᱤᱱ ᱚᱠᱛᱚ ᱦᱩᱭ ᱞᱮᱱᱟ, ᱚᱱᱟ ᱥᱟᱶᱛᱮ ᱚᱱᱟ ᱢᱤᱫᱴᱟᱝ, ᱚᱱᱟ ᱥᱟᱶᱛᱮ ᱛᱚᱸᱜᱮᱭᱟᱜ ᱫᱚᱨᱠᱟᱨ ᱠᱟᱱᱟ᱾ ᱟᱨ ᱚᱠᱟ ᱫᱚ ᱚᱱᱟ ᱛᱩᱲᱩᱠ ᱥᱟᱶ ᱠᱚ ᱱᱮᱭᱟᱣ ᱮᱱᱟ, ᱛᱚ ᱱᱚᱣᱟ ᱫᱚ ᱱᱚᱝᱠᱟ ᱠᱟᱱᱟ, ᱱᱚᱣᱟ ᱫᱟᱸᱥᱟᱭ ᱨᱮᱱᱟᱜ ᱱᱚᱣᱟ ᱯᱟᱨᱟᱵᱽ ᱨᱮ ᱥᱮ ᱱᱚᱣᱟ ᱵᱚᱸᱜᱟ ᱵᱩᱨᱩ ᱨᱮ ᱱᱚᱣᱟ ᱠᱚ ᱡᱚᱯᱲᱟᱣ ᱢᱮᱱᱟᱜᱼᱟ᱾ ᱟᱫᱚ ᱡᱮᱛᱮ ᱜᱮ ᱴᱷᱤᱠ ᱜᱮᱭᱟ, ᱚᱠᱛᱚ ᱡᱟᱹᱱᱤᱡ ᱟᱢ ᱚᱠᱟ ᱞᱮᱠᱟᱢ ᱥᱮᱵᱟ ᱫᱮᱵᱟ ᱠᱟᱱᱟ ᱟᱨ ᱚᱠᱟ ᱞᱮᱠᱟᱢ ᱢᱟᱱᱟᱣᱮᱫᱼᱟ, ᱚᱱᱟ ᱫᱚ ᱵᱟᱪᱷᱱᱤᱠ ᱴᱷᱤᱠ ᱜᱮᱛᱚ, ᱚᱱᱟ ᱤᱭᱟᱹᱛᱮ ᱟᱪᱟᱨ ᱟᱨ ᱟᱪᱚᱨᱚᱱ ᱢᱟᱱᱟᱣ ᱵᱟᱛᱟᱣ ᱦᱩᱭᱩᱜ ᱫᱚᱨᱠᱟᱨ ᱠᱟᱱᱟ᱾ ᱟᱨ ᱱᱚᱜᱼᱚᱭ ᱡᱮ ᱚᱱᱟ ᱵᱩᱴᱟᱹ ᱵᱩᱴᱟᱹ ᱵᱟᱲᱟᱭ ᱞᱮᱠᱷᱟᱱ ᱚᱱᱟ ᱫᱚᱵᱚᱱ ᱢᱤᱫᱴᱟᱝ ᱢᱟᱲᱟᱝ ᱨᱮ ᱡᱟᱦᱟᱸ ᱞᱮᱠᱟᱧ ᱞᱟᱹᱭ ᱠᱮᱭᱟ, ᱛᱮᱦᱮᱧᱟᱜ ᱫᱤᱱ ᱨᱮ ᱯᱨᱟᱭ ᱡᱮᱛᱮ ᱡᱟᱭᱜᱟ ᱨᱮᱵᱚᱱ ᱵᱟᱲᱟᱭᱟ, ᱠᱩᱲᱤ ᱦᱚᱯᱚᱱ ᱠᱚ ᱡᱩᱫᱤ ᱠᱩᱞᱤ ᱠᱚᱣᱟ, ᱛᱮᱦᱮᱧ ᱪᱮᱫ ᱠᱚᱠᱚ ᱪᱤᱠᱟᱹ, ᱩᱱᱤ ᱢᱮᱱ ᱠᱮᱫᱟ, ᱛᱮᱦᱮᱧ ᱫᱚ ᱜᱤᱨᱩ ᱦᱟᱸᱜ᱾ ᱜᱤᱨᱩ ᱪᱩᱨᱤᱡ ᱠᱟᱛᱮ ᱡᱟᱦᱟᱸ ᱠᱟᱛᱮ ᱠᱚ ᱮᱢ ᱠᱟᱛᱮ ᱵᱚᱱ ᱮᱱᱠᱷᱟᱱ ᱱᱚᱣᱟ ᱫᱚ ᱪᱮᱫ ᱥᱤᱥᱴᱮᱢ ᱠᱟᱱᱟ? ᱚᱠᱟ ᱡᱤᱱᱤᱥ ᱠᱟᱱᱟ? ᱞᱟᱹᱲᱦᱟᱹᱭ ᱨᱮᱱᱟᱜ ᱪᱟᱞᱟᱜ ᱠᱟᱱᱟ, ᱟᱛᱟᱝ ᱨᱮᱱᱟᱜ ᱫᱟᱨᱟᱢ ᱠᱟᱱᱟ, ᱪᱮᱫ ᱠᱟᱱᱟ? ᱚᱱᱟ ᱛᱚ ᱧᱮᱞ ᱦᱩᱭᱩᱜᱼᱟ᱾ ᱛᱚ ᱱᱚᱣᱟ ᱡᱩᱫᱤ ᱯᱩᱨᱟᱹ ᱵᱚᱱ ᱤᱭᱟᱹᱭᱟ, ᱮᱱᱠᱷᱟᱱ ᱫᱚ ᱱᱚᱣᱟ ᱠᱚᱫᱚ ᱥᱚᱢᱚᱭ ᱞᱟᱜᱟᱜᱼᱟ᱾ ᱛᱮᱦᱮᱧ ᱡᱟᱦᱟᱸ ᱞᱮᱠᱟ ᱤᱧ ᱦᱚᱸ ᱛᱮᱭᱟᱨᱤ ᱵᱟᱝ ᱛᱟᱦᱮᱸ ᱞᱮᱱᱟ, ᱮᱱ ᱨᱮᱦᱚᱸ ᱡᱟᱦᱟᱸ ᱛᱤᱱᱟᱹᱜ ᱠᱟᱹᱴᱤᱡ ᱤᱧ ᱵᱟᱲᱟᱭ ᱠᱮᱭᱟ, ᱠᱷᱟᱴᱚ ᱢᱟᱪᱷᱟ ᱛᱮ ᱞᱟᱹᱭ ᱨᱮᱱᱟᱜ ᱤᱧ ᱪᱮᱥᱴᱟ ᱠᱮᱭᱟ᱾ ᱱᱚᱣᱟ ᱜᱟᱹᱵᱷᱤᱨ ᱨᱩᱯ ᱛᱮ ᱚᱱᱟ ᱥᱟᱡᱟᱣ ᱥᱟᱯᱲᱟᱣ ᱠᱟᱛᱮ ᱚᱱᱟ ᱡᱩᱫᱤ ᱵᱚᱱ ᱟᱹᱜᱩᱭᱟ, ᱟᱨ ᱡᱮᱛᱮ ᱱᱚᱜᱼᱚ ᱱᱚᱝᱠᱟᱱ ᱠᱟᱞᱮᱠᱴ ᱠᱟᱛᱮ ᱡᱩᱫᱤ ᱚᱱᱟ ᱵᱚᱱ ᱛᱩᱞᱟᱹ ᱡᱚᱠᱷᱟ ᱠᱟᱛᱮ ᱢᱤᱫᱴᱮᱱ ᱟᱵᱚ ᱱᱟᱜᱟᱢ ᱟᱨᱚ ᱱᱟᱯᱟᱭ ᱛᱮ ᱚᱱᱟ ᱥᱟᱡᱟᱣ ᱜᱚᱪᱷᱟᱣ ᱠᱟᱛᱮ ᱫᱚᱦᱚ ᱨᱮᱱᱟᱜ ᱡᱩᱫᱤ ᱯᱨᱚᱭᱟᱥᱟ, ᱛᱮᱠᱷᱟᱱ ᱱᱟᱯᱟᱭᱚᱜᱼᱟ ᱢᱚᱱᱮᱭᱟ ᱱᱚᱣᱟ ᱫᱚ᱾ ᱟᱹᱰᱤ ᱠᱤᱥᱟᱹᱬᱟ ᱡᱟᱦᱟᱸ ᱞᱮᱠᱟ ᱟᱹᱨᱤᱪᱟᱹᱞᱤ ᱢᱮᱱᱟᱜᱼᱟ ᱟᱵᱚᱣᱟᱜ, ᱡᱟᱦᱟᱸ ᱞᱮᱠᱟ ᱵᱚᱸᱜᱟ ᱵᱩᱨᱩ ᱢᱮᱱᱟᱜᱼᱟ, ᱯᱟᱨᱟᱵᱽ ᱯᱩᱱᱟᱹᱭ ᱟᱨ ᱦᱚᱨᱚᱜ ᱵᱟᱸᱫᱮ ᱦᱩᱭᱮᱱ, ᱮᱱᱮᱡ ᱥᱮᱨᱮᱧ ᱦᱩᱭᱮᱱ, ᱟᱹᱰᱤ ᱠᱤᱥᱟᱹᱬ ᱟᱵᱚᱱ ᱚᱱᱟᱛᱮ᱾ ᱢᱮᱱᱠᱷᱟᱱ ᱱᱤᱛᱚᱜ ᱱᱚᱣᱟ ᱡᱟᱭᱜᱟ ᱨᱮ ᱧᱮᱞᱚᱜ ᱠᱟᱱᱟ, ᱚᱱᱟ ᱠᱚ ᱥᱟᱵ ᱫᱚᱦᱚ ᱨᱮ ᱠᱟᱹᱡ ᱛᱟᱞᱟᱝ ᱮᱴᱠᱮᱴᱚᱬᱮ ᱥᱤᱨᱡᱟᱹᱜ ᱠᱟᱱᱟ, ᱡᱟᱦᱟᱸ ᱞᱮᱠᱟ ᱦᱤᱥᱟᱹᱵ ᱛᱮ ᱵᱟᱹᱭ ᱵᱟᱹᱭ ᱛᱮ ᱱᱤᱛᱚᱜ ᱟᱹᱛᱩ ᱫᱤᱥᱚᱢ ᱨᱮᱱ ᱦᱚᱲ ᱠᱚᱦᱚᱸ ᱚᱱᱟ ᱞᱟᱹᱜᱤᱫ ᱛᱮ ᱚᱠᱛᱚ ᱵᱟᱝ ᱠᱚ ᱧᱟᱢᱮᱫ, ᱟᱨ ᱵᱟᱝ ᱠᱟᱹᱢᱤ ᱜᱮ ᱩᱱᱟᱹᱜ ᱵᱟᱹᱲᱛᱤ ᱟᱠᱟᱱᱟ, ᱟᱨ ᱵᱟᱝ ᱵᱟᱦᱨᱮ ᱠᱟᱹᱢᱤ ᱠᱚ ᱪᱟᱞᱟᱜ ᱠᱟᱱᱟ, ᱟᱨ ᱵᱟᱝ ᱡᱟᱦᱟᱸᱭ ᱠᱚ ᱪᱟᱹᱠᱨᱤ ᱵᱟᱹᱠᱨᱤ ᱠᱟᱛᱮᱫ ᱵᱟᱦᱨᱮ ᱨᱮᱠᱚ ᱛᱟᱦᱮᱸ ᱫᱚᱦᱚᱜ ᱠᱟᱱᱟ, ᱩᱱᱠᱩᱣᱟᱜ ᱚᱠᱛᱚ ᱨᱮᱫᱚ ᱱᱟᱯᱟᱭ ᱜᱮ ᱛᱟᱦᱮᱱ᱾ ᱛᱤᱱ ᱡᱚᱠᱷᱚᱱ ᱩᱱᱠᱩᱣᱟᱜ ᱱᱤᱛᱚᱜ ᱩᱱᱟᱹᱜ ᱢᱚᱱᱮ ᱨᱮ ᱥᱚᱢᱟᱡᱽ ᱞᱟᱹᱜᱤᱫ ᱛᱮ, ᱥᱟᱶᱛᱟ ᱞᱟᱹᱜᱤᱫ ᱛᱮ, ᱯᱟᱹᱨᱥᱤ ᱞᱟᱹᱜᱤᱫ ᱛᱮ ᱩᱱᱟᱹᱜ ᱜᱮ ᱜᱚᱨᱚᱡᱽ ᱢᱮᱱᱟᱜᱼᱟ, ᱚᱱᱟ ᱜᱚᱨᱚᱡᱽᱴᱟ ᱛᱤᱱ ᱡᱚᱠᱷᱚᱱ ᱱᱟᱣᱟ ᱯᱤᱲᱦᱤ ᱠᱚ ᱦᱤᱡᱩᱜ ᱠᱟᱱᱟ, ᱩᱱᱠᱩ ᱴᱷᱮᱱ ᱵᱟᱝ ᱦᱮᱡ ᱫᱟᱲᱮᱭᱟᱜ ᱠᱟᱱᱟ᱾ ᱟᱨ ᱱᱤᱛᱚᱜ ᱟᱹᱛᱩ ᱠᱚᱨᱮ ᱦᱚᱸ ᱱᱚᱣᱟ ᱠᱚᱨᱮᱱᱟᱜ ᱦᱚᱸ ᱠᱟᱹᱡ ᱛᱟᱞᱟᱝ ᱢᱮᱱ ᱦᱩᱭᱩᱜᱼᱟ, ᱱᱚᱜᱼᱚᱭ ᱱᱚᱣᱟ ᱡᱟᱦᱟᱸ ᱞᱮᱠᱟ ᱦᱤᱥᱟᱹᱵ ᱛᱮ ᱩᱱᱫᱤᱱ ᱯᱟᱹᱨᱠᱟᱹᱣ ᱦᱩᱭᱩᱜ ᱠᱟᱱ ᱛᱟᱦᱮᱸᱱ, ᱮᱱᱮᱡ ᱥᱮᱨᱮᱧ ᱦᱩᱭᱩᱜ ᱠᱟᱱ ᱛᱟᱦᱮᱸᱱ, ᱱᱚᱣᱟ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱛᱚᱸᱜᱮ ᱛᱟᱦᱮᱱ ᱠᱟᱱ ᱛᱟᱦᱮᱸᱱ, ᱱᱮᱛᱟᱨ ᱠᱚᱢ ᱧᱮᱞᱚᱜ ᱠᱟᱱᱟ᱾ ᱚᱠᱟᱨᱮ ᱛᱟᱦᱮᱱ ᱠᱟᱱᱟ ᱮᱴᱠᱮᱴᱚᱬᱮ ᱜᱚᱢᱠᱮ? ᱱᱚᱰᱮ ᱫᱚ ᱦᱩᱭ ᱠᱟᱱᱟ, ᱟᱵᱚ ᱱᱚᱜᱼᱚᱭ ᱡᱮ ᱥᱚᱢᱟᱡᱽ ᱠᱷᱚᱱ ᱵᱚᱱ ᱥᱟᱦᱟᱜ ᱠᱟᱱᱟ, ᱟᱹᱛᱩ ᱫᱤᱥᱚᱢ ᱠᱷᱚᱱ ᱱᱚᱜᱼᱚᱭ ᱡᱮ ᱥᱚᱦᱚᱨ ᱨᱮᱵᱚᱱ ᱪᱟᱞᱟᱜ ᱠᱟᱱᱟ, ᱮᱱᱠᱷᱟᱱ ᱥᱚᱦᱚᱨ ᱨᱮᱱᱟᱜ ᱨᱚᱦᱚᱱ ᱥᱚᱦᱚᱱ ᱤᱫᱤ ᱠᱟᱛᱮ ᱱᱚᱜᱼᱚᱭ ᱡᱮ ᱥᱚᱢᱟᱡᱽ ᱨᱮᱱᱟᱜ ᱵᱮᱵᱚᱥᱛᱷᱟ ᱨᱮ ᱵᱟᱝ ᱠᱷᱟᱯ ᱵᱚᱱ ᱵᱟᱹᱭᱥᱟᱹᱣ ᱫᱟᱲᱮᱭᱟᱜ ᱠᱟᱱᱟ᱾ ᱡᱟᱦᱟᱸ ᱞᱟᱭᱼᱞᱟᱠᱪᱟᱨ ᱢᱮᱱᱟᱜᱼᱟ, ᱚᱱᱟ ᱫᱚ ᱟᱹᱛᱩ ᱫᱤᱥᱚᱢ ᱨᱮ ᱢᱮᱱᱟᱜᱼᱟ, ᱚᱱᱟ ᱥᱚᱦᱚᱨ ᱨᱮ ᱵᱟᱝ ᱦᱩᱭ ᱫᱟᱲᱮᱭᱟᱜᱼᱟ᱾ ᱡᱟᱦᱟᱸ ᱞᱮᱠᱟ ᱮᱱᱮᱡ ᱥᱮᱨᱮᱧ ᱦᱚᱸ ᱚᱱᱠᱟ ᱡᱟᱛᱮ ᱟᱹᱛᱩ ᱨᱮᱱᱟᱜ ᱡᱤᱱᱤᱥ ᱪᱮᱫ ᱞᱮᱠᱟ ᱨᱳᱰ ᱨᱮᱠᱚ ᱫᱟᱸᱥᱟᱭ ᱠᱚᱠᱚ ᱮᱱᱮᱡ ᱠᱟᱱᱟ, ᱜᱟᱹᱰᱤ ᱛᱟᱞᱟ ᱨᱮᱠᱚ ᱮᱱᱮᱡ ᱠᱟᱱᱟ, ᱚᱠᱟ ᱫᱚ ᱯᱟᱱᱰᱟᱞ ᱠᱚᱨᱮ ᱠᱚ ᱮᱱᱮᱡ ᱠᱟᱱᱟ, ᱵᱟᱹᱠᱤ ᱯᱟᱱᱰᱟᱞ ᱠᱚᱨᱮ ᱟᱨ ᱥᱚᱲᱚᱠ ᱠᱚᱨᱮ ᱮᱱᱮᱡ ᱥᱮᱨᱮᱧ ᱫᱚ ᱱᱚᱣᱟ ᱫᱚ ᱵᱟᱝ ᱠᱟᱱᱟ᱾ ᱵᱟᱹᱠᱤ ᱠᱚ ᱮᱱᱮᱡ ᱠᱟᱱᱟ᱾ ᱛᱚ ᱚᱱᱠᱟ ᱜᱮ ᱟᱵᱚ ᱚᱞᱚᱜ ᱯᱟᱲᱦᱟᱣ ᱠᱚ ᱚᱱᱮ ᱡᱮ ᱚᱱᱛᱮ ᱵᱟᱝ ᱵᱚᱱ ᱞᱟᱹᱭ ᱟᱠᱟᱫ ᱠᱚᱣᱟ ᱟᱨ ᱚᱱᱛᱮ ᱨᱩᱪᱤ ᱵᱟᱝ ᱵᱚᱱ ᱤᱫᱤᱭᱮᱫ ᱠᱚᱣᱟ, ᱚᱱᱟ ᱵᱮᱥ ᱴᱷᱤᱠ ᱫᱚ ᱵᱟᱵᱚᱱ ᱞᱟᱹᱭ ᱠᱟᱜᱼᱟ, ᱮᱱᱠᱷᱟᱱ ᱱᱚᱣᱟ ᱫᱚ ᱱᱤᱛᱚᱝᱟᱜ ᱫᱤᱱ ᱨᱮ ᱱᱚᱣᱟ ᱚᱞᱚᱜ ᱯᱟᱲᱦᱟᱣ ᱦᱚᱲ ᱚᱱᱟ ᱟᱹᱛᱩ ᱨᱮ ᱥᱮᱱ ᱠᱟᱛᱮ ᱚᱲᱟᱜ ᱚᱲᱟᱜ ᱱᱚᱣᱟ ᱡᱩᱢᱤ ᱡᱚᱞᱟ ᱜᱚᱜ ᱠᱟᱛᱮ, ᱚᱱᱟ ᱵᱷᱟᱹᱞᱤᱭᱟᱹ ᱜᱚᱜ ᱠᱟᱛᱮ ᱫᱟᱬᱟ ᱫᱚ ᱵᱟᱝ ᱠᱚ, ᱮᱠᱟᱞ ᱜᱮ ᱵᱟᱝ ᱠᱚ ᱥᱟᱱᱟ ᱠᱚᱣᱟ᱾ ᱚᱱᱟᱛᱮ ᱚᱱᱛᱮ ᱫᱚ ᱦᱟᱸᱜ ᱵᱟᱝ ᱥᱟᱱᱟ ᱠᱚᱣᱟ᱾ ᱡᱩᱫᱤ ᱚᱱᱟ ᱪᱮᱫ ᱞᱟᱹᱜᱤᱫ ᱞᱮᱠᱟ ᱛᱮᱵᱚᱱ ᱵᱟᱧᱪᱟᱣᱟ, ᱚᱱᱟ ᱨᱮᱱᱟᱜ ᱫᱚ ᱟᱹᱰᱤ ᱜᱮ ᱡᱚᱛᱷᱟᱛ ᱡᱩᱠᱛᱤ ᱯᱚᱨᱟᱢᱚᱨᱥᱚ ᱦᱟᱛᱟᱣ ᱠᱟᱛᱮ ᱚᱱᱟ ᱪᱤᱱᱛᱚᱱ ᱢᱚᱱᱛᱷᱚᱱ ᱨᱮᱱᱟᱜ ᱫᱚᱨᱠᱟᱨ ᱠᱟᱱᱟ᱾ ᱡᱤᱣᱤ ᱵᱟᱧᱪᱟᱣ ᱨᱮᱱᱟᱜ ᱢᱟ ᱠᱟᱛᱷᱟ ᱠᱟᱱ ᱜᱮᱭᱟ ᱜᱚᱢᱠᱮ, ᱩᱯᱨᱩᱢ ᱵᱟᱧᱪᱟᱣ ᱨᱮᱱᱟᱜ ᱦᱚᱸ ᱢᱤᱫᱴᱟᱝ ᱞᱟᱹᱲᱦᱟᱹᱭ ᱠᱟᱱ ᱜᱮᱭᱟ᱾ ᱩᱯᱨᱩᱢ ᱵᱟᱧᱪᱟᱣ ᱞᱟᱹᱜᱤᱫ ᱛᱮ ᱛᱤᱱᱟᱹᱜ ᱠᱩᱨᱩᱢᱩᱴᱩ ᱞᱟᱹᱠᱛᱤ ᱠᱟᱱᱟ ᱱᱤᱛᱚᱜ ᱥᱟᱱᱟᱢ ᱦᱚᱲ ᱠᱚᱜᱮ? ᱡᱤᱣᱤ ᱢᱟ ᱵᱟᱧᱪᱟᱣ ᱛᱟᱦᱮᱱ ᱜᱮᱭᱟ, ᱢᱮᱱᱠᱷᱟᱱ ᱩᱯᱨᱩᱢ ᱢᱤᱫᱴᱟᱝ ᱢᱟᱨᱟᱝ ᱠᱟᱛᱷᱟ ᱠᱟᱱᱟ᱾ ᱟᱨ ᱚᱱᱟ ᱩᱯᱨᱩᱢ ᱠᱷᱟᱹᱛᱤᱨ ᱜᱮ ᱱᱤᱛᱚᱜ ᱡᱟᱦᱟᱸᱭ ᱥᱟᱱᱛᱟᱲ ᱢᱮᱱᱟᱜ ᱠᱚᱣᱟ, ᱩᱱᱠᱩ ᱠᱚᱦᱚᱸ ᱡᱷᱚᱛᱚ ᱡᱟᱦᱟᱸ ᱛᱤᱱᱟᱹᱜ ᱮᱴᱟᱜ ᱟᱹᱫᱤᱵᱟᱹᱥᱤ ᱠᱚᱦᱚᱸ ᱢᱮᱱᱟᱜ ᱠᱚᱣᱟ, ᱮᱴᱟᱜ ᱜᱟᱛᱟᱠ ᱨᱮᱱ ᱦᱚᱲ ᱠᱚ ᱢᱮᱱᱟᱜ ᱠᱚᱣᱟ, ᱩᱱᱠᱩ ᱠᱚᱨᱮ ᱠᱷᱚᱱ ᱦᱚᱸ ᱱᱤᱛᱚᱜ ᱟᱹᱰᱤᱜᱟᱱ ᱞᱟᱯᱷᱟᱝ ᱨᱮᱠᱚ ᱧᱮᱞᱚᱜᱼᱟ᱾ ᱡᱟᱦᱟᱸ ᱞᱮᱠᱟ ᱦᱤᱥᱟᱹᱵ ᱛᱮ ᱢᱮᱱᱟ ᱠᱚ ᱨᱤᱪ ᱠᱟᱞᱪᱟᱨ ᱠᱟᱱ ᱛᱟᱠᱚᱣᱟ᱾ ᱟᱨ ᱱᱚᱣᱟ ᱜᱮ ᱪᱮᱫ ᱞᱮᱠᱟᱛᱮ ᱱᱤᱛᱚᱜ ᱫᱷᱟᱹᱵᱤᱡ ᱛᱮ ᱱᱚᱣᱟ ᱩᱱᱟᱹᱜ ᱠᱤᱥᱟᱹᱬ ᱞᱟᱠᱪᱟᱨ ᱠᱟᱛᱷᱟ ᱵᱚᱱ ᱞᱟᱹᱭ ᱠᱷᱟᱱ ᱫᱚ, ᱟᱵᱚᱣᱟᱜ ᱟᱹᱨᱤᱪᱟᱹᱞᱤ ᱠᱟᱛᱷᱟ ᱵᱚᱱ ᱞᱟᱹᱭ ᱠᱷᱟᱱ ᱵᱚᱱ, ᱟᱨ ᱡᱩᱫᱤ ᱵᱚᱱ ᱞᱟᱹᱭ ᱠᱷᱟᱱ ᱫᱚ ᱥᱮᱨᱣᱟ ᱟᱵᱚᱣᱟᱜ ᱩᱱᱟᱹᱜ ᱱᱟᱯᱟᱭᱟ, ᱱᱚᱣᱟ ᱠᱚ ᱢᱤᱫᱴᱟᱝ ᱥᱟᱵ ᱫᱚᱦᱚ ᱦᱚᱸ ᱞᱟᱹᱠᱛᱤᱜ ᱠᱟᱱ ᱜᱮᱭᱟ᱾ ᱟᱨ ᱱᱚᱣᱟ ᱵᱟᱵᱚᱫ ᱛᱮ ᱡᱟᱦᱟᱸ ᱞᱮᱠᱟ ᱦᱤᱥᱟᱹᱵ ᱛᱮ ᱱᱤᱛᱚᱜ ᱠᱟᱹᱢᱤ ᱦᱚᱨᱟ ᱦᱚᱸ ᱛᱚᱸᱜᱮ ᱢᱮᱱᱟᱜᱼᱟ, ᱟᱨ ᱚᱱᱟ ᱠᱚ ᱟᱨ ᱪᱮᱫ ᱞᱮᱠᱟᱛᱮ ᱦᱩᱭᱩᱜᱼᱟ? ᱤᱧ ᱢᱮᱱᱮᱫ ᱛᱟᱦᱮᱱᱤᱧ, ᱵᱟᱡᱟᱨ ᱨᱮᱱ ᱦᱚᱲ ᱩᱛᱟᱹᱨ ᱫᱚ ᱵᱟᱝᱟ, ᱟᱫᱷᱟᱱ ᱡᱟᱭᱜᱟ ᱨᱮ ᱵᱟᱡᱟᱨ ᱠᱚᱨᱮ ᱦᱚᱸ ᱱᱚᱝᱠᱟ ᱧᱮᱞ ᱟᱠᱟᱱᱟ, ᱚᱸᱰᱮ ᱪᱟᱞᱟᱣ ᱠᱟᱛᱮ ᱥᱟᱱᱛᱟᱲ ᱴᱚᱞᱟ ᱠᱚ ᱡᱟᱦᱟᱸ ᱢᱮᱱᱟᱜᱼᱟ, ᱚᱱᱟ ᱠᱚᱨᱮ ᱱᱟᱯᱟᱭ ᱥᱟᱺᱦᱤᱡ ᱛᱮᱜᱮ ᱱᱚᱣᱟ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱥᱟᱵ ᱫᱚᱦᱚ ᱟᱠᱟᱫᱼᱟ᱾ ᱱᱚᱣᱟ ᱫᱟᱹᱭᱠᱟᱹ ᱠᱚ ᱪᱮᱫ ᱞᱮᱠᱟᱛᱮ ᱩᱱᱠᱩ ᱴᱷᱮᱱ ᱟᱨ ᱥᱮᱴᱮᱨᱚᱜ ᱞᱟᱹᱠᱛᱤ ᱠᱟᱱᱟ, ᱟᱨ ᱩᱱᱠᱩ ᱦᱚᱲ ᱫᱚ, ᱟᱨ ᱡᱟᱦᱟᱸᱭ ᱠᱚ ᱱᱚᱣᱟ ᱠᱚ ᱦᱤᱲᱤᱧ ᱤᱫᱤᱭᱮᱫᱼᱟ, ᱩᱱᱠᱩ ᱠᱚ ᱠᱮᱴᱮᱡ ᱥᱟᱺᱦᱤᱡ ᱛᱮ ᱥᱟᱵ ᱦᱚᱪᱚ ᱠᱚ ᱞᱟᱹᱜᱤᱫ ᱛᱮ ᱟᱨ ᱩᱭᱦᱟᱹᱨ ᱦᱚᱪᱚ ᱠᱚ ᱞᱟᱹᱜᱤᱫ ᱛᱮ ᱪᱮᱫ ᱞᱮᱠᱟᱱ ᱯᱟᱹᱣᱲᱤ ᱞᱟᱦᱟ ᱞᱟᱹᱠᱛᱤᱜ ᱠᱟᱱᱟ, ᱟᱠᱚ ᱯᱟᱥᱴᱟ ᱥᱮᱱ ᱠᱷᱚᱱ ᱟᱨ ᱥᱚᱢᱟᱡᱽ ᱯᱟᱥᱴᱟ ᱥᱮᱱ ᱠᱷᱚᱱ? ᱱᱚᱣᱟ ᱫᱚ ᱚᱱᱮ ᱢᱮᱱ ᱠᱮᱫᱟ ᱢᱟᱲᱟᱝ ᱨᱮ, ᱡᱟᱦᱟᱸ ᱞᱮᱠᱟ ᱟᱵᱚᱣᱟᱜ ᱫᱚ ᱞᱟᱭ ᱞᱟᱠᱪᱟᱨ ᱟᱹᱨᱤᱪᱟᱹᱞᱤ ᱫᱚ ᱚᱠᱟ ᱠᱷᱚᱱ ᱦᱤᱡᱩᱜᱼᱟ? ᱟᱹᱛᱩ ᱚᱲᱟᱜ ᱠᱷᱚᱱ ᱜᱮ ᱟᱵᱚ ᱱᱚᱛᱮ ᱫᱚ ᱦᱤᱡᱩᱜ ᱠᱟᱱᱟ᱾ ᱮᱱᱠᱷᱟᱱ ᱟᱹᱛᱩ ᱚᱲᱟᱜ ᱨᱮᱱᱟᱜ ᱢᱟᱹᱡᱷᱤ ᱠᱚ ᱯᱟᱨᱜᱟᱱᱟ ᱠᱚ ᱡᱩᱫᱤ ᱱᱚᱣᱟ ᱠᱚ ᱠᱮᱴᱮᱡᱚᱜᱼᱟ ᱟᱨ ᱟᱵᱚᱣᱟᱜ ᱵᱮᱵᱚᱥᱛᱷᱟ ᱠᱚ ᱡᱩᱫᱤ ᱠᱚ ᱠᱮᱴᱮᱡᱟ, ᱥᱚᱢᱚᱭ ᱦᱤᱥᱟᱹᱵ ᱡᱟᱦᱟᱸ ᱞᱮᱠᱟ ᱵᱚᱸᱜᱟ ᱵᱩᱨᱩ ᱠᱚ ᱢᱮᱱᱟᱜᱼᱟ, ᱞᱟᱭ ᱞᱟᱠᱪᱟᱨ ᱠᱚ ᱢᱮᱱᱟᱜᱼᱟ, ᱚᱱᱟ ᱡᱩᱫᱤ ᱠᱚ ᱛᱚᱨᱟᱣ ᱤᱫᱤᱭᱟ, ᱡᱩᱫᱤ ᱚᱱᱟ ᱨᱮᱠᱚ ᱥᱟᱹᱢᱤᱞ ᱦᱚᱪᱚ ᱠᱚᱣᱟ, ᱮᱱᱠᱷᱟᱱ ᱜᱮ ᱱᱚᱣᱟ ᱫᱚ ᱵᱟᱧᱪᱟᱜᱼᱟ᱾ ᱢᱤᱫ ᱴᱷᱮᱱ ᱡᱚᱠᱷᱚᱱ ᱜᱮᱠᱚ ᱫᱩᱲᱩᱵ ᱛᱤᱸᱜᱩᱱᱟ, ᱮᱱᱠᱷᱟᱱ ᱱᱚᱜᱼᱚᱭ ᱡᱮ ᱞᱟᱠᱪᱟᱨ ᱠᱚ ᱢᱮᱱᱟᱜᱼᱟ, ᱮᱱᱠᱷᱟᱱ ᱚᱱᱟ ᱞᱟᱠᱪᱟᱨ ᱨᱮ ᱟᱵᱚᱨᱮᱱ ᱜᱤᱫᱟᱹᱨ ᱯᱤᱫᱟᱹᱨ ᱠᱚ ᱡᱚᱛᱚ ᱠᱚ ᱥᱮᱞᱮᱫ ᱫᱟᱲᱮᱭᱟᱜᱼᱟ᱾ ᱟᱨ ᱚᱱᱟ ᱨᱮ ᱥᱚᱦᱚᱵᱷᱟᱜᱤᱛᱟ ᱡᱟᱦᱟᱸ ᱢᱮᱱᱟᱜᱼᱟ, ᱚᱱᱟ ᱠᱚ ᱦᱟᱛᱟᱣ ᱫᱟᱲᱮᱭᱟᱜᱼᱟ᱾ ᱛᱚ ᱮᱱᱠᱷᱟᱱ ᱫᱚ ᱱᱚᱣᱟ ᱨᱮᱱᱟᱜ ᱡᱮ ᱡᱤᱢᱟᱹᱵᱟᱨ ᱫᱚ ᱟᱹᱛᱩ ᱨᱮᱱᱟᱜ ᱟᱹᱛᱩ ᱢᱟᱹᱡᱷᱤ, ᱯᱟᱨᱟᱱᱤᱠ, ᱜᱚᱰᱮᱛ, ᱵᱷᱚᱫᱽᱫᱚ, ᱱᱩᱠᱩ ᱡᱟ ᱢᱮᱱᱟᱜ ᱠᱚᱣᱟ, ᱱᱩᱠᱩ ᱚᱱᱟ ᱟᱨ ᱱᱚᱣᱟ ᱨᱮᱱᱟᱜ ᱫᱟᱹᱭᱠᱟᱹ ᱫᱚ ᱚᱱᱟ ᱥᱚᱢᱚᱭ ᱚᱠᱛᱚ ᱡᱟᱹᱱᱤᱡ ᱡᱩᱫᱤ ᱚᱱᱟ ᱠᱚ ᱠᱟᱹᱢᱤ ᱤᱫᱤᱭᱟ, ᱮᱱᱠᱷᱟᱱ ᱫᱚ ᱞᱟᱠᱪᱟᱨ ᱫᱚ ᱵᱟᱧᱪᱟᱣ ᱫᱚ ᱪᱟᱵᱟ ᱫᱚ ᱵᱟᱭ ᱪᱟᱵᱟᱜᱼᱟ᱾ ᱮᱠᱟᱞ ᱜᱮ, ᱮᱠᱟᱞ ᱜᱮ᱾ ᱱᱚᱣᱟ ᱵᱟᱭ ᱪᱟᱵᱟᱜᱼᱟ᱾ ᱟᱨ ᱱᱚᱣᱟ ᱦᱤᱥᱟᱹᱵ ᱛᱮ ᱱᱤᱛᱚᱜ ᱟᱹᱰᱤ ᱠᱮᱴᱮᱡ ᱢᱮᱴᱮᱡ ᱢᱮᱱᱟᱜᱼᱟ᱾ ᱛᱤᱱ ᱡᱚᱠᱷᱚᱱ ᱧᱮᱞ ᱦᱩᱭᱩᱜᱼᱟ ᱱᱚᱜᱼᱚᱭ ᱱᱟ ᱠᱟᱹᱢᱤ ᱦᱚᱨᱟ ᱠᱚ, ᱱᱤᱛᱚᱜ ᱵᱟᱹᱭ ᱵᱟᱹᱭ ᱛᱮ ᱟᱹᱫᱤᱵᱟᱹᱥᱤ ᱠᱚ ᱩᱱᱟᱹᱜ ᱠᱚ ᱪᱤᱨᱜᱟᱹᱞ ᱟᱠᱟᱱᱟ, ᱟᱨ ᱵᱟᱝ ᱥᱟᱱᱛᱟᱲ, ᱡᱟᱦᱟᱸ ᱞᱮᱠᱟᱛᱮ ᱦᱩᱭᱩᱜᱼᱟ, ᱥᱟᱱᱛᱟᱲ ᱜᱟᱛᱟᱠ ᱨᱮᱱ ᱦᱚᱲ ᱠᱚ, ᱥᱟᱱᱟᱢ ᱥᱟᱱᱛᱟᱲ ᱠᱚ ᱱᱩᱱᱟᱹᱜ ᱪᱤᱨᱜᱟᱹᱞ ᱟᱠᱟᱱᱟ ᱠᱚ, ᱵᱟᱹᱭ ᱵᱟᱹᱭ ᱛᱮ ᱚᱱᱟ ᱰᱟᱦᱟᱨ ᱨᱮᱜᱮ ᱠᱚ ᱨᱩᱣᱟᱹᱲ ᱠᱟᱱᱟ, ᱡᱟᱦᱟᱸ ᱰᱟᱦᱟᱨ ᱨᱮ ᱢᱤᱫ ᱞᱮᱠᱟᱛᱮ ᱧᱮᱞᱚᱜ ᱠᱟᱱ ᱛᱟᱦᱮᱸᱫ, ᱱᱚᱣᱟ ᱨᱮ ᱮᱱᱮᱡ ᱥᱮᱨᱮᱧ ᱦᱩᱭᱮᱱ, ᱯᱟᱨᱟᱵᱽ ᱯᱩᱱᱟᱹᱭ ᱦᱩᱭᱮᱱ, ᱡᱟᱦᱟᱸ ᱞᱮᱠᱟ ᱦᱚᱨᱚᱜ ᱵᱟᱸᱫᱮ ᱠᱚ ᱦᱩᱭᱮᱱ, ᱵᱚᱸᱜᱟ ᱵᱩᱨᱩ ᱠᱚ ᱦᱩᱭᱮᱱ, ᱥᱟᱱᱟᱢᱟᱜ ᱱᱤᱛᱚᱜ ᱢᱟᱱᱟᱣ ᱵᱟᱛᱟᱣᱮᱫᱼᱟ ᱠᱚ᱾ ᱛᱟᱞᱟᱨᱮ ᱯᱟᱞᱮᱱ ᱠᱟᱹᱡ ᱛᱟᱞᱟᱝ ᱟᱹᱭᱠᱟᱹᱜ ᱠᱟᱱ ᱛᱟᱦᱮᱸᱫ, ᱵᱟᱹᱭ ᱵᱟᱹᱭ ᱛᱮ ᱟᱫ ᱤᱫᱤᱜ ᱠᱟᱱᱟ, ᱢᱮᱱᱠᱷᱟᱱ ᱱᱤᱛᱚᱜ ᱡᱟᱦᱟᱸ ᱞᱮᱠᱟ ᱦᱤᱥᱟᱹᱵ ᱛᱮ ᱱᱚᱣᱟ ᱠᱟᱹᱢᱤ ᱦᱚᱨᱟ ᱠᱚ ᱨᱩᱣᱟᱹᱲ ᱦᱮᱡ ᱟᱠᱟᱱᱟ ᱟᱨ ᱢᱟᱹᱡᱷᱤ ᱢᱚᱬᱮ ᱠᱚ ᱡᱟᱦᱟᱸ ᱞᱮᱠᱟ ᱦᱤᱥᱟᱹᱵ ᱛᱮ ᱠᱟᱹᱢᱤ ᱠᱚ ᱛᱚᱨᱟᱣᱮᱫᱼᱟ, ᱚᱱᱟ ᱦᱤᱥᱟᱹᱵ ᱛᱮ ᱟᱹᱭᱠᱟᱹᱜ ᱠᱟᱱᱟ ᱱᱚᱣᱟ ᱠᱚ ᱞᱚᱜᱚᱱ ᱜᱮ ᱨᱩᱣᱟᱹᱲ ᱦᱤᱡᱩᱜ ᱠᱟᱱᱟ᱾ ᱟᱭᱢᱟ ᱥᱟᱨᱦᱟᱣ ᱪᱟᱞᱟᱭᱟᱹᱧ ᱯᱷᱚᱠᱤᱨ ᱪᱚᱱᱫᱨᱚ ᱢᱟᱹᱡᱷᱤ ᱜᱚᱢᱠᱮ, ᱡᱟᱦᱟᱸᱭ ᱫᱚ ᱵᱷᱟᱨᱚᱛ ᱫᱤᱥᱚᱢ ᱥᱟᱱᱛᱟᱲ ᱢᱟᱹᱡᱷᱤ ᱥᱟᱱᱛᱟᱲ ᱢᱚᱦᱚᱞ ᱨᱤᱱᱤᱡ ᱯᱟᱨᱥᱮᱛ ᱠᱟᱱᱟᱭ᱾ ᱟᱭᱢᱟ ᱥᱟᱨᱦᱟᱣ, ᱟᱹᱰᱤᱜᱟᱱ ᱞᱟᱹᱠᱛᱤᱭᱟᱱᱟᱜ ᱠᱟᱛᱷᱟ ᱜᱚᱢᱠᱮᱢ ᱞᱟᱹᱭ ᱥᱚᱫᱚᱨ ᱠᱮᱜᱼᱟ, ᱫᱟᱢᱟᱱ ᱠᱟᱛᱷᱟᱢ ᱞᱟᱹᱭ ᱥᱚᱫᱚᱨ ᱠᱮᱜᱼᱟ᱾ ᱴᱨᱟᱭᱤᱵᱽ ᱴᱤᱵᱷᱤ ᱯᱟᱦᱴᱟ ᱥᱮᱱ ᱠᱷᱚᱱ, ᱤᱧ ᱯᱟᱦᱴᱟ ᱥᱮᱱ ᱠᱷᱚᱱ ᱦᱚᱸ ᱟᱭᱢᱟ ᱥᱟᱨᱦᱟᱣ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱡᱩᱫᱤ ᱧᱮᱞ ᱦᱩᱭᱩᱜᱼᱟ, ᱱᱚᱣᱟ ᱥᱟᱱᱟᱢ ᱞᱮᱠᱟᱱᱟᱜ ᱠᱟᱹᱢᱤ ᱦᱚᱨᱟ ᱡᱟᱦᱟᱸ ᱢᱮᱱᱟᱜᱼᱟ, ᱚᱱᱟ ᱠᱚ ᱤᱫᱤ ᱠᱟᱛᱮ ᱥᱟᱱᱟᱢ ᱠᱚᱜᱮ ᱢᱚᱱᱮᱨᱮ ᱩᱭᱦᱟᱹᱨ ᱞᱟᱹᱠᱛᱤᱜ ᱠᱟᱱᱟ᱾ ᱩᱭᱦᱟᱹᱨ ᱞᱮᱠᱷᱟᱱ ᱜᱮ ᱯᱟᱞᱮᱱ ᱩᱭᱦᱟᱹᱨ ᱥᱮᱴᱮᱨ ᱫᱟᱲᱮᱭᱟᱜ ᱜᱮᱭᱟ ᱵᱚᱱ᱾ ᱟᱨ ᱡᱟᱦᱟᱸᱭ ᱡᱩᱫᱤ ᱵᱟᱭ ᱩᱭᱦᱟᱹᱨ ᱥᱮᱴᱮᱨᱮᱜᱼᱟ, ᱡᱟᱦᱟᱸ ᱛᱤᱱᱟᱹᱜ ᱜᱮ ᱮᱱᱮᱡ ᱥᱮᱨᱮᱧ ᱢᱮᱱᱟᱜ, ᱠᱟᱹᱡ ᱛᱟᱞᱟᱝ ᱛᱩᱢᱫᱟᱜ ᱴᱟᱢᱟᱠ ᱨᱮᱱᱟᱜ ᱨᱩ ᱦᱚᱸ ᱟᱸᱡᱚᱢ ᱞᱟᱹᱠᱛᱤ ᱠᱟᱱᱟ᱾ ᱤᱧ ᱱᱤᱡᱮ ᱛᱤᱧ ᱢᱮᱱᱟ, ᱡᱩᱫᱤ ᱡᱟᱦᱟᱸᱭ ᱠᱟᱹᱡ ᱛᱟᱞᱟᱝ ᱮᱴᱠᱮᱴᱚᱬᱮ ᱥᱤᱨᱡᱟᱹᱣᱟᱭ ᱠᱟᱱᱟ, ᱤᱱᱟᱹ ᱠᱷᱟᱱ ᱫᱚ ᱚᱱᱟ ᱠᱚ ᱵᱟᱵᱚᱫ ᱛᱮ ᱡᱩᱫᱤ ᱜᱟᱹᱦᱤᱨ ᱥᱟᱺᱦᱤᱡ ᱮ ᱩᱭᱦᱟᱹᱨ ᱠᱟᱜᱼᱟ ᱟᱨ ᱚᱱᱟ ᱠᱚᱭ ᱟᱸᱡᱚᱢ ᱠᱟᱜᱼᱟ, ᱟᱨ ᱪᱮᱫ ᱞᱮᱠᱟᱨᱮ ᱱᱤᱛᱚᱜ ᱫᱷᱟᱹᱵᱤᱡ ᱛᱮ ᱵᱟᱯᱞᱟ ᱨᱮᱱᱟᱜ ᱠᱟᱹᱢᱤ ᱦᱚᱨᱟ ᱦᱩᱭᱮᱱ ᱟᱨ ᱵᱟᱝ ᱵᱚᱸᱜᱟ ᱵᱩᱨᱩ ᱠᱟᱹᱢᱤ ᱦᱚᱨᱟ ᱦᱩᱭᱮᱱ, ᱟᱨ ᱡᱟᱦᱟᱸ ᱪᱮᱫ ᱜᱮ ᱜᱩᱡᱩᱜ ᱵᱩᱨᱩ ᱟᱨ ᱡᱟᱦᱟᱸ ᱪᱮᱫ ᱠᱟᱹᱢᱤ ᱦᱚᱨᱟ ᱦᱩᱭᱮᱱ, ᱥᱟᱱᱟᱢ ᱠᱚᱜᱮ ᱱᱤᱛᱚᱜ ᱫᱷᱟᱹᱵᱤᱡ ᱛᱮ ᱱᱩᱱᱟᱹᱜ ᱵᱷᱮᱜᱟᱨᱟ ᱟᱨ ᱱᱩᱱᱟᱹᱜ ᱱᱟᱯᱟᱭᱟ, ᱱᱚᱣᱟ ᱤᱫᱤ ᱠᱟᱛᱮᱱ ᱯᱟᱞᱮᱱ ᱚᱠᱚᱭ ᱦᱚᱸ ᱢᱚᱱᱮᱨᱮ ᱦᱤᱫᱤᱡ ᱵᱟᱹᱱᱩᱜ ᱛᱟᱠᱚᱣᱟ᱾ ᱢᱮᱱᱠᱷᱟᱱ ᱢᱤᱫᱴᱟᱝ ᱠᱟᱛᱷᱟ ᱦᱩᱭᱩᱜ ᱠᱟᱱᱟ, ᱥᱟᱺᱜᱤᱧ ᱪᱟᱞᱟᱜ ᱨᱮᱱᱟᱜ ᱠᱟᱛᱷᱟ, ᱯᱟᱹᱨᱠᱟᱹᱣ ᱯᱩᱪᱩᱡᱚᱜ ᱨᱮᱱᱟᱜ ᱠᱟᱛᱷᱟ ᱠᱟᱱᱟ᱾ ᱚᱱᱠᱟᱜᱮ ᱯᱩᱪᱩᱡ ᱤᱫᱤᱜ ᱠᱟᱱᱟ, ᱱᱚᱣᱟ ᱵᱟᱝ ᱯᱩᱪᱩᱡ ᱞᱟᱹᱠᱛᱤ ᱠᱟᱱᱟ, ᱥᱟᱵ ᱫᱚᱦᱚ ᱞᱟᱹᱠᱛᱤᱜ ᱠᱟᱱᱟ ᱠᱮᱴᱮᱡ ᱢᱮᱴᱮᱡ ᱥᱟᱺᱦᱤᱡ ᱛᱮ᱾ ᱡᱟᱦᱟᱸ ᱴᱚᱴᱷᱟ ᱨᱮᱜᱮ ᱛᱟᱦᱮᱸᱭᱮᱱ, ᱚᱱᱟ ᱴᱚᱴᱷᱟ ᱨᱮ ᱩᱱᱤ ᱛᱟᱦᱮᱱ ᱠᱷᱟᱱ ᱫᱚ ᱩᱱᱤ ᱫᱚ ᱥᱟᱱᱛᱟᱲ ᱠᱟᱱ ᱜᱮᱭᱟᱭ᱾ ᱟᱨ ᱚᱱᱟ ᱦᱤᱥᱟᱹᱵ ᱛᱮ ᱱᱤᱛᱚᱜ ᱨᱮᱱᱟᱜ ᱵᱮᱲᱟ ᱨᱮ ᱡᱩᱫᱤ ᱩᱭᱦᱟᱹᱨ ᱦᱩᱭᱩᱜᱼᱟ, ᱟᱯᱱᱟᱛ ᱵᱚᱸᱜᱟ ᱵᱩᱨᱩ ᱦᱚᱸ ᱢᱮᱱᱟᱜ ᱠᱚᱜᱮᱭᱟ, ᱟᱯᱱᱟᱛ ᱨᱮᱱ ᱵᱚᱸᱜᱟ ᱵᱩᱨᱩ ᱠᱚᱦᱚᱸ ᱵᱚᱸᱜᱟ ᱵᱩᱨᱩ ᱞᱟᱹᱠᱛᱤᱜ ᱠᱟᱱ ᱜᱮᱭᱟ᱾ ᱟᱨ ᱚᱱᱟ ᱠᱷᱟᱹᱛᱤᱨ ᱛᱮ ᱩᱱᱠᱩ ᱦᱟᱸᱜ ᱡᱟᱦᱟᱸ ᱞᱮᱠᱟ ᱦᱤᱥᱟᱹᱵ ᱛᱮ ᱞᱟᱦᱟ ᱠᱷᱚᱱ ᱵᱚᱸᱜᱟ ᱵᱩᱨᱩ ᱦᱮᱡ ᱦᱩᱭ ᱠᱟᱱᱟ ᱟᱨ ᱡᱟᱦᱟᱸ ᱞᱮᱠᱟ ᱠᱟᱹᱢᱤ ᱦᱚᱨᱟ ᱛᱚᱨᱟᱣ ᱦᱩᱭ ᱠᱟᱱᱟ, ᱚᱱᱟ ᱠᱚ ᱥᱟᱱᱟᱢ ᱞᱮᱠᱟᱱᱟᱜ ᱛᱚᱨᱟᱣ ᱦᱚᱸ ᱞᱟᱹᱠᱛᱤ ᱠᱟᱱᱟ᱾ ᱢᱤᱫ ᱞᱮᱠᱟᱛᱮ ᱡᱩᱫᱤ ᱦᱚᱨᱚᱜ ᱵᱟᱸᱫᱮ ᱯᱟᱹᱨᱥᱤ, ᱡᱟᱦᱟᱸ ᱠᱟᱛᱷᱟᱧ ᱢᱮᱱᱮᱫ ᱛᱟᱦᱮᱱ, ᱦᱚᱨᱚᱜ ᱵᱟᱸᱫᱮ ᱟᱨ ᱯᱟᱹᱨᱥᱤ ᱡᱩᱫᱤ ᱛᱟᱦᱮᱱᱟ, ᱚᱱᱟ ᱵᱟᱵᱚᱫ ᱛᱮ ᱦᱚᱲ ᱢᱤᱫᱴᱟᱝ ᱡᱤᱣᱤᱫ ᱮ ᱛᱟᱦᱮᱸ ᱫᱟᱲᱮᱭᱟᱜᱼᱟ᱾ ᱡᱩᱫᱤ ᱡᱚᱠᱷᱚᱱ ᱟᱡᱟᱜ ᱥᱮᱨᱣᱟ, ᱟᱹᱨᱤᱪᱟᱹᱞᱤ ᱟᱨ ᱥᱟᱱᱟᱢ ᱞᱮᱠᱟᱱᱟᱜ ᱡᱟᱦᱟᱸ ᱠᱟᱹᱢᱤ ᱦᱚᱨᱟ ᱢᱮᱱᱟᱜᱼᱟ, ᱵᱚᱸᱜᱟ ᱵᱩᱨᱩ ᱦᱩᱭᱮᱱ, ᱮᱱᱮᱡ ᱥᱮᱨᱮᱧ ᱦᱩᱭᱮᱱ, ᱱᱚᱣᱟ ᱠᱚ ᱡᱷᱚᱛᱚᱭ ᱟᱫᱟ, ᱩᱱ ᱡᱚᱠᱷᱚᱱ ᱛᱮ ᱟᱡᱟᱜ ᱩᱯᱨᱩᱢ ᱫᱚ ᱡᱤᱣᱤᱫ ᱫᱚᱦᱚ ᱟᱹᱰᱤ ᱜᱮ ᱦᱟᱨᱠᱮᱛᱟ᱾ ᱩᱯᱨᱩᱢ ᱫᱚ ᱱᱚᱣᱟ ᱥᱟᱱᱟᱢᱟᱜ ᱵᱷᱮᱜᱟᱨ ᱡᱤᱱᱤᱥ ᱠᱚᱨᱮ ᱠᱷᱚᱱ ᱜᱮ᱾ ᱩᱯᱨᱩᱢ ᱚᱱᱟ ᱠᱷᱟᱹᱛᱤᱨ ᱡᱤᱣᱤᱫ ᱫᱚᱦᱚ ᱞᱟᱹᱠᱛᱤ ᱠᱟᱱ ᱜᱮᱭᱟ᱾ ᱟᱨ ᱩᱯᱨᱩᱢ ᱡᱤᱣᱤᱫ ᱫᱚᱦᱚ ᱞᱟᱹᱜᱤᱫ ᱥᱟᱱᱟᱢ ᱞᱮᱠᱟᱱᱟᱜ ᱡᱟᱦᱟᱸ ᱛᱤᱱᱟᱹᱜ ᱜᱮ ᱱᱚᱣᱟ ᱢᱚᱦᱚᱛ ᱠᱟᱹᱢᱤ ᱠᱚ ᱢᱮᱱᱟᱜᱼᱟ, ᱟᱨ ᱚᱱᱟ ᱥᱟᱶ ᱥᱟᱶᱛᱮ ᱥᱮᱨᱣᱟ ᱟᱹᱨᱤᱪᱟᱹᱞᱤ ᱥᱟᱶᱛᱮ ᱟᱨ ᱢᱤᱫ ᱫᱷᱟᱣ ᱤᱧ ᱞᱟᱹᱭᱟ ᱱᱚᱣᱟ ᱵᱟᱵᱚᱫ ᱛᱮ, ᱮᱱᱮᱡ ᱥᱮᱨᱮᱧ ᱦᱩᱭᱮᱱ, ᱵᱚᱸᱜᱟ ᱵᱩᱨᱩ ᱦᱩᱭᱮᱱ, ᱯᱟᱨᱟᱵᱽ ᱯᱩᱱᱟᱹᱭ ᱦᱩᱭᱮᱱ, ᱟᱨ ᱡᱟᱦᱟᱸ ᱪᱮᱫ ᱱᱚᱝᱠᱟᱱᱟᱜ ᱠᱟᱹᱢᱤ ᱦᱚᱨᱟ ᱠᱚ ᱢᱮᱱᱟᱜᱼᱟ, ᱡᱟᱦᱟᱸ ᱤᱫᱤ ᱠᱟᱛᱮᱱ ᱥᱟᱱᱛᱟᱲᱟᱜ ᱩᱯᱨᱩᱢ ᱡᱤᱣᱤᱫ ᱛᱟᱦᱮᱱᱟ, ᱚᱱᱟ ᱥᱟᱱᱟᱢᱟᱜ ᱠᱚ ᱠᱚᱨᱟᱣ ᱞᱟᱹᱠᱛᱤ ᱠᱟᱱ ᱜᱮᱭᱟ᱾ ᱟᱨ ᱜᱚᱨᱚᱵᱽ ᱦᱚᱸ ᱞᱟᱹᱠᱛᱤ ᱠᱟᱱ ᱜᱮᱭᱟ᱾ ᱟᱨ ᱚᱱᱟ ᱠᱷᱟᱹᱛᱤᱨ ᱛᱮ ᱧᱮᱞᱚᱜᱼᱟ, ᱱᱤᱛᱚᱜᱟᱜ ᱚᱠᱛᱚ ᱨᱮ ᱵᱟᱹᱭ ᱵᱟᱹᱭ ᱛᱮ ᱟᱹᱰᱤᱜᱟᱱ ᱥᱟᱱᱛᱟᱲ ᱢᱤᱢᱤᱫ ᱫᱷᱟᱣ ᱛᱟᱞᱟᱨᱮ ᱩᱭᱦᱟᱹᱨᱚᱜ ᱠᱟᱱ ᱛᱟᱦᱮᱱ, ᱚᱠᱟ ᱥᱮᱱ ᱪᱟᱞᱟᱜᱼᱟ ᱱᱤᱛᱚᱜᱟᱜ ᱥᱟᱱᱛᱟᱲ ᱨᱮᱱᱟᱜ ᱥᱚᱢᱟᱡᱽ, ᱢᱮᱱᱠᱷᱟᱱ ᱟᱨ ᱢᱤᱫ ᱫᱷᱟᱣ ᱛᱮ ᱨᱩᱣᱟᱹᱲ ᱠᱟᱱᱟ᱾ ᱟᱨ ᱢᱤᱫ ᱫᱷᱟᱣ ᱛᱮ ᱩᱱᱠᱩ ᱦᱚᱲ ᱠᱚ ᱡᱟᱦᱟᱸᱭ ᱠᱚ ᱢᱮᱱᱮᱫ ᱛᱟᱦᱮᱱ ᱫᱚ ᱢᱟ ᱵᱷᱮᱜᱟᱨ ᱰᱟᱦᱟᱨ ᱛᱮ ᱪᱟᱞᱟᱣ ᱦᱩᱭᱩᱜᱼᱟ, ᱱᱤᱛᱚᱜ ᱦᱚᱸ ᱵᱟᱦᱟ ᱵᱚᱸᱜᱟ ᱨᱮᱱᱟᱜ ᱚᱱᱟ ᱵᱷᱤᱲ ᱧᱮᱞᱛᱮ ᱵᱟᱲᱟᱭᱚᱜ ᱜᱮᱭᱟ᱾ ᱟᱨ ᱱᱤᱛᱚᱜ ᱦᱚᱸ ᱟᱭᱢᱟ ᱡᱟᱭᱜᱟ ᱨᱮ ᱛᱤᱱ ᱡᱚᱠᱷᱚᱱ ᱵᱚᱸᱜᱟ ᱵᱩᱨᱩ ᱦᱩᱭᱩᱜᱼᱟ, ᱟᱹᱛᱩ ᱫᱤᱥᱚᱢ ᱛᱮ ᱛᱤᱱ ᱡᱚᱠᱷᱚᱱ ᱦᱚᱲ ᱠᱚᱠᱚ ᱨᱩᱣᱟᱹᱲ ᱠᱟᱱᱟ, ᱱᱤᱡᱮᱨ ᱜᱤᱫᱟᱹᱨ ᱯᱤᱫᱟᱹᱨ ᱠᱚ ᱤᱫᱤᱭᱮᱫ ᱠᱚᱣᱟ ᱵᱟᱡᱟᱨ ᱠᱷᱚᱱ, ᱪᱟᱞᱟᱣ ᱠᱟᱛᱮᱫ ᱟᱠᱚᱣᱟᱜ ᱡᱟᱦᱮᱨ ᱠᱚ ᱩᱫᱩᱜ ᱟᱠᱚ ᱠᱟᱱᱟ, ᱟᱨ ᱵᱟᱝ ᱛᱤᱱ ᱡᱚᱠᱷᱚᱱ ᱚᱲᱟᱜ ᱨᱮᱱᱟᱜ ᱵᱚᱸᱜᱟ ᱵᱩᱨᱩ ᱦᱩᱭᱩᱜ ᱠᱟᱱᱟ, ᱚᱱᱟ ᱚᱠᱛᱚ ᱨᱮ ᱚᱱᱟ ᱠᱚ ᱩᱫᱩᱜ ᱟᱠᱚ ᱠᱟᱱᱟ᱾ ᱱᱤᱛᱚᱜ ᱟᱹᱭᱠᱟᱹᱜ ᱠᱟᱱᱟ ᱥᱟᱱᱛᱟᱲ ᱥᱚᱢᱟᱡᱽ ᱟᱨ ᱢᱤᱫ ᱫᱷᱟᱣ ᱛᱮ ᱟᱡᱟᱜ ᱡᱟᱦᱟᱸ ᱞᱮᱠᱟᱱᱟᱜ ᱱᱤᱛᱚᱜ ᱠᱟᱹᱢᱤ ᱦᱚᱨᱟ, ᱟᱹᱨᱤᱪᱟᱹᱞᱤ, ᱥᱮᱨᱣᱟ ᱠᱚ ᱢᱮᱱᱟᱜᱼᱟ, ᱥᱟᱱᱟᱢ ᱠᱚᱜᱮ ᱥᱟᱵ ᱠᱮᱴᱮᱡᱮᱜᱼᱟᱭ᱾ ᱫᱚᱨᱵᱟᱨ ᱧᱮᱞ ᱞᱟᱹᱜᱤᱫ ᱥᱟᱱᱟᱢ ᱠᱚᱜᱮ ᱟᱭᱢᱟ ᱥᱟᱨᱦᱟᱣ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾